ᱜᱟᱞᱢᱟᱨᱟᱣ ᱟᱸᱡᱚᱢ ᱢᱮ, ᱟᱢ ᱟᱸᱡᱚᱢ ᱢᱮ, ᱤᱧ ᱜᱟᱞᱢᱟᱨᱟᱣ ᱟᱸᱡᱚᱢ ᱢᱮ᱾ ᱤᱧ ᱡᱟᱦᱟᱸᱧ ᱢᱮᱱ ᱦᱚᱪᱚᱭᱮᱫᱟ, ᱚᱱᱟ ᱯᱨᱚᱢᱟᱱ ᱧᱟᱢ ᱠᱟᱛᱮ ᱜᱮ ᱤᱧ ᱚᱱᱟ ᱠᱟᱛᱷᱟᱧ ᱢᱮᱱ ᱦᱚᱪᱚᱭᱮᱫᱟ, ᱡᱟᱦᱟᱸᱧ ᱢᱮᱱ ᱦᱚᱪᱚ ᱞᱟᱹᱜᱤᱫᱚᱜ ᱠᱟᱱᱟ᱾ ᱯᱨᱚᱢᱟᱱ ᱯᱟᱸᱡᱟ ᱞᱟᱹᱜᱤᱫ ᱜᱮ ᱤᱧ ᱚᱱᱟ ᱠᱟᱛᱷᱟ ᱫᱚᱧ ᱢᱮᱢᱮᱱ ᱞᱟᱹᱜᱤᱫᱚᱜ ᱠᱟᱱᱟ, ᱡᱟᱦᱟᱸ ᱠᱟᱛᱷᱟᱧ ᱢᱮᱱ ᱞᱟᱹᱜᱤᱫᱚᱜᱼᱟ ᱟᱨᱠᱤ᱾ ᱟᱪᱪᱷᱟ, ᱴᱷᱤᱠ ᱜᱮᱭᱟ, ᱢᱟ ᱞᱟᱹᱭ ᱢᱮ᱾ ᱚᱱᱟ ᱟᱪᱪᱷᱟᱧ ᱟᱸᱡᱚᱢᱮᱫᱼᱟ, ᱢᱟ ᱞᱟᱹᱭ ᱞᱮᱢ᱾ ᱟᱢ ᱚᱱᱮ ᱡᱮᱢ ᱞᱟᱹᱭ ᱠᱮᱜᱼᱟ, ᱞᱟᱹᱭ ᱟᱠᱟᱫ ᱟᱢ ᱡᱮ ᱱᱤᱱᱟᱹᱜ ᱜᱟᱱ ᱯᱚᱨᱤᱵᱟᱨ ᱤᱧ ᱱᱚᱣᱟ ᱡᱟᱭᱜᱟ ᱠᱷᱚᱡ ᱫᱚ ᱚᱥᱩᱵᱤᱫᱷᱟ ᱨᱮᱠᱚ ᱛᱟᱦᱮᱸ ᱠᱟᱱᱟ, ᱚᱱᱟ ᱡᱟᱭᱜᱟ ᱠᱷᱚᱡ ᱤᱧ ᱥᱚᱨᱟᱣ ᱤᱧ ᱮᱢ ᱟᱠᱟᱣᱟᱫ ᱠᱚᱣᱟ᱾ ᱚᱱᱟ ᱠᱟᱛᱷᱟᱢ ᱞᱟᱹᱭ ᱟᱠᱟᱫᱼᱟ ᱥᱮ ᱵᱟᱝ? ᱦᱮᱸ, ᱞᱟᱹᱭ ᱠᱟᱜ ᱟᱹᱧ᱾ ᱱᱤᱛ ᱦᱚᱧ ᱞᱟᱹᱭ ᱫᱟ᱾ ᱮᱴᱠᱮᱴᱚᱬᱮ ᱨᱮᱠᱚ ᱛᱟᱦᱮᱸ ᱠᱟᱱᱟ᱾ ᱦᱚᱸ, ᱚᱱᱟ ᱨᱮᱱᱟᱜ ᱰᱚᱠᱩᱢᱮᱱᱴᱟᱨᱤ ᱤᱧ ᱴᱷᱮᱱ ᱢᱮᱱᱟᱜᱼᱟ᱾ ᱚᱱᱟ ᱨᱮᱱᱟᱜ ᱯᱨᱚᱢᱟᱱ ᱟᱨ ᱯᱨᱩᱯᱷ ᱟᱨ ᱰᱚᱠᱩᱢᱮᱱᱴᱟᱨᱤ, ᱦᱮᱸ, ᱮᱠᱵᱟᱨᱮ ᱥᱚᱨᱠᱟᱨᱤ ᱞᱮᱠᱟᱛᱮ ᱱᱚᱛᱷᱤ ᱯᱚᱛᱨᱚ ᱦᱚᱸ ᱤᱧ ᱴᱷᱮᱱ ᱢᱮᱱᱟᱜ ᱟᱠᱟᱫᱼᱟ, ᱩᱫᱩᱜ ᱫᱟᱲᱮᱭᱟᱢᱟᱹᱧ, ᱦᱤᱡᱩᱜ ᱢᱮ᱾ ᱮᱨᱯᱚᱨᱮ ᱤᱧ ᱚᱸᱰᱮ, ᱚᱱᱮ ᱚᱱᱟ ᱡᱟᱭᱜᱟ ᱨᱮ ᱰᱟᱣᱩᱴ ᱢᱮᱱᱟᱜ ᱟᱠᱟᱫ ᱛᱤᱧᱟᱹ, ᱚᱱᱟ ᱦᱚᱛᱮᱡ ᱛᱮ ᱟᱢ ᱴᱷᱮᱱ ᱤᱧ ᱞᱟᱹᱭ ᱮᱫᱟ᱾ ᱩᱱᱠᱩ ᱡᱟᱦᱟᱸ 190 ᱴᱤ ᱥᱮ 80 ᱴᱤ ᱚᱲᱟᱜ ᱨᱮ, ᱯᱨᱚᱛᱤᱴᱤ ᱚᱲᱟᱜ ᱨᱮ ᱯᱮᱭᱟ ᱠᱟᱛᱮ ᱠᱮᱢᱮᱨᱟ ᱵᱟᱹᱭᱥᱟᱹᱣ ᱢᱮ ᱟᱨ ᱚᱱᱟ 6 ᱢᱟᱥ ᱞᱟᱹᱜᱤᱫ ᱛᱮ᱾ 6 ᱢᱟᱥ ᱞᱟᱹᱜᱤᱫ ᱛᱮ ᱩᱱᱠᱩ ᱡᱮᱠᱚ ᱥᱟᱹᱨᱤ ᱜᱮᱠᱚ, ᱩᱱᱠᱩ ᱫᱤᱥᱚᱢ ᱨᱮᱱ ᱦᱚᱲ ᱢᱟᱛᱚ, ᱩᱱᱠᱩ ᱠᱚ ᱟᱹᱛᱩ ᱦᱚᱲ ᱠᱚ ᱢᱟᱛᱚ ᱞᱟᱹᱭ ᱟᱠᱟᱫ ᱠᱚᱣᱟ ᱡᱮ ᱱᱩᱠᱩ ᱫᱚᱠᱚ ᱰᱟᱹᱱ ᱜᱮᱭᱟ᱾ ᱴᱷᱤᱠ ᱜᱮᱭᱟ, ᱟᱢ ᱮᱠᱫᱚᱢ 100%, ᱤᱧ ᱚᱱᱟ ᱨᱮᱦᱚᱸ ᱥᱚᱦᱢᱚᱛ ᱢᱤᱱᱟᱹᱧᱟ, ᱚᱱᱟ ᱨᱮᱦᱚᱸ ᱥᱚᱦᱢᱚᱛ ᱢᱤᱱᱟᱹᱧᱟ᱾ ᱟᱢ ᱡᱟᱦᱟᱸ ᱠᱟᱛᱷᱟᱢ ᱞᱟᱹᱭ, ᱵᱟᱝ, ᱱᱟᱥᱮᱭᱟᱜ ᱯᱚᱭᱮᱱᱴ ᱴᱩ ᱯᱚᱭᱮᱱᱴ, ᱡᱟᱦᱟᱸ ᱠᱟᱛᱷᱟᱢ ᱞᱟᱹᱭ ᱠᱮᱫᱟ ᱵᱟᱝ, ᱴᱷᱤᱠ ᱟᱪᱷᱮ, ᱟᱸᱡᱚᱢ ᱞᱮ, ᱟᱸᱡᱚᱢ ᱵᱟᱵᱟ, ᱤᱧ ᱟᱸᱡᱚᱢ ᱞᱮ᱾ ᱵᱟᱵᱟ, ᱟᱢᱟᱜ ᱤᱧ ᱢᱩᱪᱟᱹᱫ ᱦᱚᱪᱚ, ᱯᱚᱭᱮᱱᱴ ᱴᱩ ᱯᱚᱭᱮᱱᱴ, ᱤᱧ ᱯᱚᱭᱮᱱᱴ, ᱵᱟᱵᱟ, ᱯᱚᱭᱮᱱᱴ ᱴᱩ ᱯᱚᱭᱮᱱᱴ, ᱚᱱᱟ ᱫᱚ ᱦᱤᱲᱤᱧᱚᱜᱼᱟ, ᱦᱤᱲᱤᱧᱚᱜᱼᱟ᱾ ᱟᱱᱚᱱᱫᱚ ᱫᱟ, ᱟᱢᱮᱢ ᱨᱚᱲ ᱛᱟᱞᱟᱝᱟ, ᱤᱧ ᱢᱮᱛᱟᱢ, point to point, point to point, ᱵᱟᱝ, ᱵᱟᱵᱟ, ᱵᱟᱵᱟ, ᱯᱚᱭᱮᱱᱴ ᱴᱩ ᱯᱚᱭᱮᱱᱴ᱾ ᱟᱢᱮᱢ ᱞᱟᱹᱭ ᱠᱮᱜᱼᱟ ᱡᱮ ᱚᱸᱰᱮ, ᱫᱟᱫᱟ, ᱵᱟᱝᱟ, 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 ᱚᱱᱟ ᱜᱟᱞᱢᱟᱨᱟᱣ ᱫᱚ ᱚᱱᱠᱟ ᱫᱚ ᱵᱟᱝ ᱠᱟᱱᱟ᱾ ᱤᱧ ᱢᱮᱱᱫᱟ ᱡᱮ ᱚᱸᱰᱮ ᱠᱮᱢᱮᱨᱟᱧ ᱞᱟᱜᱟᱣᱟ, ᱟᱢ ᱞᱤᱠᱷᱤᱛᱚ ᱵᱷᱟᱵᱮ ᱤᱢᱟᱹᱧ ᱢᱮ᱾ ᱟᱢ ᱞᱤᱠᱷᱤᱛᱚ ᱵᱷᱟᱵᱮ ᱱᱚᱣᱟ ᱡᱟᱦᱟᱸ ᱠᱟᱛᱷᱟᱢ ᱞᱟᱹᱭᱫᱟ, ᱞᱤᱠᱷᱤᱛᱚ ᱵᱷᱟᱵᱮ ᱤᱢᱟᱹᱧ ᱢᱮ ᱡᱮ ᱨᱚᱵᱤᱱ ᱵᱟᱹᱵᱩ, ᱟᱢ ᱡᱟᱦᱟᱸ ᱛᱤᱱᱟᱹᱜ ᱡᱟᱭᱜᱟ ᱨᱮᱢ ᱤᱭᱟᱹᱣ ᱠᱟᱜᱼᱟ, ᱠᱟᱹᱢᱤ ᱟᱠᱟᱫ ᱥᱮ ᱡᱟᱦᱟᱸᱴᱟᱜ ᱯᱷᱮᱢᱮᱞᱤ ᱨᱮᱢ ᱠᱟᱹᱢᱤ ᱟᱠᱟᱫᱼᱟ, ᱚᱸᱰᱮ ᱟᱢ ᱥᱤᱥᱤᱴᱤᱵᱷᱤ ᱞᱟᱜᱟᱣ ᱞᱟᱹᱜᱤᱫ ᱤᱧ ᱱᱮᱦᱚᱨᱟᱢ ᱠᱟᱱᱟ᱾ ᱟᱢ ᱞᱤᱠᱷᱤᱛᱚ ᱛᱤᱥᱮᱢ ᱤᱢᱟᱹᱧᱟ ᱢᱟ ᱞᱟᱹᱭ ᱢᱮ? ᱟᱪᱪᱷᱟ, ᱤᱧ ᱢᱤᱭᱩᱴ ᱫᱟ᱾ ᱟᱪᱪᱷᱟ, ᱟᱱᱚᱱᱫᱚ ᱵᱟᱹᱵᱩ ᱨᱚᱲ ᱦᱚᱪᱚᱣᱟᱭ, ᱦᱮᱸ, ᱤᱧ ᱢᱤᱭᱩᱴ ᱫᱟ, ᱨᱚᱲ ᱦᱚᱪᱚᱣᱟᱭ, ᱨᱚᱲ ᱟᱸᱡᱚᱢ ᱫᱚᱨᱠᱟᱨ ᱠᱟᱱᱟ, ᱨᱚᱲ ᱦᱚᱪᱚᱣᱟᱭ᱾ ᱴᱷᱤᱠ ᱜᱮᱭᱟ᱾ ᱦᱳᱭ, ᱟᱱᱚᱱᱫᱚ, ᱢᱟ ᱟᱢ ᱠᱚᱱᱴᱤᱱᱤᱭᱩ ᱢᱮ, ᱠᱚᱱᱴᱤᱱᱤᱭᱩ ᱢᱮ᱾ ᱟᱸᱡᱚᱢᱮᱜᱼᱟ? ᱦᱮᱸ ᱫᱟᱫᱟ, ᱟᱢ ᱠᱚᱱᱴᱤᱱᱤᱭᱩ ᱢᱮ ᱢᱟ, ᱤᱧ ᱢᱤᱭᱩᱴ ᱠᱮᱫᱟ, ᱟᱢ ᱠᱚᱱᱴᱤᱱᱤᱭᱩ ᱢᱮ, ᱯᱩᱨᱟᱹᱣ ᱞᱮ ᱢᱟ᱾ ᱤᱧᱮᱢ ᱯᱩᱨᱟᱹᱣ ᱦᱚᱪᱚᱧᱟ? ᱦᱮᱸ, ᱦᱮᱸ, ᱟᱢ ᱯᱩᱨᱟᱹᱣ ᱢᱮ, ᱯᱩᱨᱟᱹᱣ ᱢᱮ᱾ ᱯᱩᱨᱟᱹᱣ ᱢᱮ᱾ ᱟᱢᱟᱜ ᱯᱩᱨᱟᱹᱣ ᱞᱮᱱᱠᱷᱟᱱ, ᱟᱢᱟᱜ ᱯᱩᱨᱟᱹᱣ ᱞᱮᱱᱠᱷᱟᱱ ᱟᱹᱞᱤᱧ ᱞᱟᱹᱭ ᱟᱹᱞᱤᱧ ᱢᱮ ᱡᱮ ᱤᱧᱟᱹᱜ ᱫᱚ ᱯᱩᱨᱟᱹᱣ ᱮᱱᱟ᱾ ᱴᱷᱤᱠ ᱜᱮᱭᱟ, ᱢᱟ᱾ ᱤᱧᱤᱧ ᱞᱟᱹᱭ ᱦᱚᱪᱚᱭᱮᱫᱟ ᱡᱮ ᱟᱢ ᱫᱚ ᱩᱱᱟᱹᱜ ᱜᱟᱱ ᱯᱚᱨᱤᱵᱟᱨ ᱨᱮ ᱫᱤᱥᱚᱢ ᱦᱚᱲ ᱫᱚ ᱩᱱᱠᱩ ᱠᱚ ᱞᱟᱹᱭ ᱟᱠᱟᱫᱼᱟ ᱡᱮ ᱱᱚᱣᱟ ᱡᱤᱱᱤᱥ ᱫᱚ ᱱᱚᱝᱠᱟ ᱠᱟᱱᱟ, ᱟᱨ ᱟᱢᱮᱢ ᱢᱮᱱᱫᱟ ᱵᱟᱝ ᱠᱟᱱᱟ, ᱠᱤᱱᱛᱩ ᱤᱧ ᱫᱚ ᱚᱸᱰᱮ ᱚᱱᱟ ᱡᱟᱭᱜᱟ ᱨᱤᱧ ᱞᱟᱹᱭ ᱦᱚᱪᱚᱭᱮᱫᱟ ᱡᱮ ᱵᱚᱭᱦᱟ, ᱟᱢ ᱯᱨᱚᱛᱤᱴᱤ ᱚᱲᱟᱜ ᱨᱮ ᱩᱱᱠᱩ ᱡᱟᱦᱟᱸ ᱛᱤᱱᱟᱹᱜ ᱯᱚᱨᱤᱵᱟᱨ ᱢᱮᱱᱟᱜ ᱠᱚᱣᱟ, ᱯᱨᱚᱛᱤᱴᱤ ᱚᱲᱟᱜ ᱨᱮ ᱯᱮᱭᱟ ᱠᱟᱛᱮ ᱥᱤᱥᱤ ᱠᱮᱢᱮᱨᱟ ᱯᱷᱩᱴᱮᱡᱽ ᱱᱟᱭᱤᱴ ᱨᱮᱱᱟᱝ 6 ᱢᱟᱥ ᱨᱮᱱᱟᱝ ᱫᱤᱥᱚᱢ ᱦᱚᱲ ᱴᱷᱮᱱ ᱫᱮᱠᱷᱟᱣ ᱢᱮ᱾ ᱥᱟᱹᱨᱤ ᱥᱚᱴᱷᱤᱠ ᱡᱤᱱᱤᱥ ᱤᱧ ᱦᱚᱸ ᱯᱟᱸᱡᱟ ᱥᱟᱱᱟᱧ ᱠᱟᱱᱟ ᱡᱮ ᱚᱱᱟ ᱥᱚᱴᱷᱤᱠᱟ ᱥᱮ ᱵᱟᱝ ᱥᱚᱴᱷᱤᱠᱟ᱾ ᱢᱚᱪᱟ ᱞᱟᱹᱭ ᱠᱟᱛᱮ ᱫᱚ ᱚᱱᱟ ᱫᱚ ᱧᱤᱫᱟᱹ ᱥᱤᱥᱤ ᱠᱮᱢᱮᱨᱟ ᱯᱷᱩᱴᱮᱡᱽ ᱧᱮᱞ ᱠᱟᱛᱮ ᱵᱚᱱ ᱨᱚᱯᱚᱲᱟ ᱡᱮ ᱚᱱᱟ ᱫᱚ ᱥᱟᱹᱨᱤ ᱜᱮ ᱱᱩᱠᱩ ᱫᱚ ᱥᱟᱹᱨᱤ ᱛᱮᱠᱚ ᱢᱮᱱ ᱦᱚᱪᱚ ᱟᱠᱟᱫᱼᱟ ᱥᱮ ᱵᱟᱝ ᱠᱚ ᱢᱮᱱ ᱦᱚᱪᱚ ᱟᱠᱟᱫᱼᱟ, ᱚᱱᱟ ᱨᱮ ᱡᱚᱛᱚ ᱠᱤᱪᱷᱩ ᱥᱟᱵ ᱧᱟᱢᱚᱜᱼᱟ᱾ ᱪᱮᱫ ᱠᱚ ᱞᱟᱹᱭ ᱦᱚᱪᱚ ᱟᱠᱟᱫᱼᱟ? ᱠᱞᱤᱭᱟᱨ ᱞᱮᱢ᱾ ᱚᱱᱟ ᱤᱭᱟᱹ ᱢᱮ, ᱢᱮᱱᱥᱚᱱ ᱠᱟᱛᱮ ᱨᱚᱲᱟᱢ᱾ ᱪᱮᱫ ᱠᱚ ᱢᱮᱱ ᱦᱚᱪᱚᱭᱮᱫᱟ? ᱚᱠᱟ ᱢᱮ ᱢᱮᱱᱮᱢ? ᱤᱧ ᱢᱮᱱ ᱦᱚᱪᱚᱭᱮᱫᱟ, ᱩᱱᱠᱩ ᱡᱟᱦᱟᱸᱭ ᱚᱱᱟ ᱦᱟᱱᱟ ᱚᱱᱠᱟ ᱫᱚ ᱟᱞᱚᱢ ᱨᱚᱲ ᱛᱟᱵᱚᱱᱟ᱾ ᱮᱠᱵᱟᱨᱮ ᱯᱩᱨᱟᱹ ᱢᱮᱱᱥᱚᱱ ᱟᱛᱮ ᱨᱚᱲ ᱢᱮ᱾ ᱴᱷᱟᱢ ᱴᱷᱟᱢ ᱮᱠᱵᱟᱨᱮ ᱢᱮᱱᱥᱚᱱ ᱟᱛᱮ ᱨᱚᱲ ᱢᱮ᱾ ᱩᱱᱠᱩ ᱡᱩᱫᱤ ᱠᱚ ᱰᱟᱹᱱ ᱠᱟᱱᱟ, ᱦᱮᱸ ᱥᱮ? ᱱᱚᱣᱟ ᱠᱟᱛᱷᱟ ᱯᱨᱚᱢᱟᱱ ᱧᱟᱢᱚᱜᱼᱟ ᱚᱠᱟ ᱞᱮᱠᱟᱨᱮ? ᱱᱚᱣᱟ ᱠᱟᱛᱷᱟᱢ ᱞᱟᱹᱭ ᱫᱟ ᱥᱮ? ᱦᱮᱸ, ᱤᱧ ᱚᱱᱟ ᱦᱚᱛᱮᱡ ᱛᱤᱧ ᱞᱟᱹᱭ ᱦᱚᱪᱚᱭᱮᱫᱟ ᱡᱮ ᱟᱵᱟᱨ ᱚᱸᱰᱮ ᱱᱟᱥᱮ ᱥᱴᱚᱯ ᱞᱮ, ᱤᱧ ᱠᱞᱤᱭᱟᱨ ᱮᱫ ᱢᱮᱭᱟ, ᱤᱧ ᱠᱞᱤᱭᱟᱨ ᱮᱫ ᱢᱮᱭᱟ, ᱤᱧ ᱠᱞᱤᱭᱟᱨ ᱮᱫ ᱢᱮᱭᱟ᱾ ᱚᱱᱟ ᱠᱟᱛᱷᱟ ᱮᱲᱮ ᱠᱟᱛᱷᱟ ᱜᱮᱛᱚ ᱢᱟᱧ ᱵᱟᱧᱪᱟᱣ ᱟᱠᱟᱫ ᱠᱚ᱾ ᱥᱟᱹᱨᱤ ᱠᱟᱛᱷᱟ ᱠᱟᱱ ᱠᱷᱟᱱ ᱫᱚ ᱪᱮᱫ ᱧᱟᱢᱤᱧ ᱪᱟᱞᱟᱣ ᱠᱚ? ᱟᱨ ᱡᱟᱦᱟᱸᱭ ᱦᱚᱲ ᱠᱚ ᱞᱟᱹᱭᱮᱫ ᱛᱟᱦᱮᱸᱫ ᱰᱟᱹᱱ ᱠᱟᱱᱟ ᱠᱚ, ᱩᱱᱠᱩ ᱢᱟ ᱛᱮᱦᱮᱧ ᱡᱮᱞ ᱨᱮ ᱢᱮᱱᱟᱜ ᱟᱠᱟᱫ ᱠᱚᱣᱟ ᱥᱮ? ᱡᱩᱫᱤ ᱥᱟᱹᱨᱤ ᱜᱮ ᱚᱱᱟ ᱠᱟᱛᱷᱟ ᱡᱩᱫᱤ ᱱᱟᱥᱮᱭᱟᱜ, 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 ᱚᱱᱟ ᱫᱟᱫᱟ, ᱚᱱᱟ ᱯᱚᱭᱮᱱᱴ ᱴᱩ ᱯᱚᱭᱮᱱᱴ ᱵᱟᱢ ᱨᱚᱲ ᱦᱚᱪᱚᱣᱟᱜ ᱠᱷᱟᱡ᱾ ᱠᱤᱱᱛᱩ ᱩᱱᱤ ᱛᱚ ᱤᱧ ᱫᱟ, ᱟᱢ ᱛᱚ ᱯᱩᱨᱟᱹ ᱯᱨᱚᱢᱟᱱ ᱠᱟᱛᱮ ᱫᱟᱫᱟ, ᱟᱢ ᱠᱩᱠᱞᱤ ᱫᱚᱦᱚᱭ ᱢᱮᱥᱮ, ᱠᱟᱹᱴᱤᱡ ᱠᱟᱹᱴᱤᱡ ᱠᱩᱠᱞᱤ ᱫᱚᱦᱚᱭ ᱢᱮ, ᱤᱧ ᱛᱟᱦᱞᱮᱧ ᱮᱢ ᱤᱫᱤᱭᱟ᱾ ᱟᱢ ᱠᱟᱹᱴᱤᱡ ᱠᱟᱹᱴᱤᱡ ᱟᱢᱟᱜ ᱠᱩᱠᱞᱤ ᱠᱟᱱᱟ, ᱤᱧ ᱵᱟᱹᱧ ᱵᱩᱡᱽ ᱫᱟᱲᱮᱭᱟᱜ ᱠᱟᱱ ᱛᱟᱦᱮᱸᱫ, ᱚᱱᱟᱢ ᱢᱮᱱᱮᱫ ᱛᱟᱦᱮᱸᱫ᱾ ᱤᱧ ᱠᱞᱤᱭᱟᱨ ᱠᱮᱫᱟ ᱡᱮ ᱡᱟᱦᱟᱸᱭ ᱦᱚᱲ ᱠᱚ ᱰᱟᱹᱱ ᱟᱠᱟᱫ ᱠᱚᱣᱟ, ᱦᱮᱸ ᱥᱮ, ᱩᱱᱠᱩ ᱦᱚᱲᱟᱜ ᱚᱲᱟᱜ ᱨᱮ ᱥᱤᱥᱤᱴᱤᱵᱷᱤ ᱞᱟᱜᱟᱣ ᱦᱩᱭᱩᱜᱼᱟ 6 ᱢᱟᱥ ᱫᱷᱚᱨᱮ᱾ 6 ᱢᱟᱥ ᱫᱚ ᱪᱮᱫᱟᱜ ᱞᱟᱜᱟᱜᱼᱟ ᱫᱟᱫᱟ? 6 ᱢᱟᱥ ᱫᱚ ᱪᱮᱫᱟᱜ ᱞᱟᱜᱟᱜᱼᱟ? ᱩᱱᱠᱩ ᱡᱮ ᱚᱱᱟ ᱠᱟᱛᱷᱟ ᱚᱡᱮᱠᱴᱤᱵᱷ ᱜᱮᱛᱟ, ᱱᱟᱥᱮᱭᱟᱜ ᱟᱢ ᱥᱮ ᱟᱸᱡᱚᱢ ᱞᱮᱢ ᱥᱮ, ᱱᱟᱥᱮᱭᱟᱜ, ᱟᱨᱮ ᱵᱟᱵᱟ, ᱵᱚᱸᱜᱟ ᱢᱮᱱᱟᱜ ᱠᱚᱣᱟ ᱥᱮ ᱵᱷᱩᱛ ᱢᱮᱱᱟᱜ ᱠᱚᱣᱟ ᱥᱮ ᱠᱳᱱᱳ ᱵᱟᱹᱵᱩ, ᱠᱳᱱᱳ ᱵᱟᱹᱵᱩ, ᱠᱳᱱᱳ ᱵᱟᱹᱵᱩ, ᱠᱳᱱᱳ ᱵᱟᱹᱵᱩ, ᱠᱳᱱᱳ ᱵᱟᱹᱵᱩ, ᱱᱚᱰᱮ ᱠᱞᱤᱭᱟᱨ ᱨᱮᱱᱟᱜ ᱞᱟᱹᱠᱛᱤ ᱢᱮᱱᱟᱜ ᱟᱠᱟᱫ᱾ ᱠᱳᱱᱳ ᱵᱟᱹᱵᱩ, ᱱᱚᱰᱮ ᱠᱞᱤᱭᱟᱨ ᱨᱮᱱᱟᱜ ᱞᱟᱹᱠᱛᱤ ᱢᱮᱱᱟᱜ ᱟᱠᱟᱫ᱾ ᱠᱳᱱᱳ ᱵᱟᱹᱵᱩ, ᱛᱚᱵᱮ ᱛᱚ ᱫᱤᱥᱚᱢ ᱦᱚᱲ ᱠᱚ ᱵᱩᱡᱟ ᱥᱟᱹᱨᱤ ᱜᱮ ᱨᱚᱵᱤᱱ ᱵᱷᱟᱭ ᱤᱧᱤᱧ ᱞᱟᱹᱭ ᱮᱫᱟ, ᱟᱱᱚᱱᱫᱚ ᱫᱟ᱾ ᱟᱨᱮ ᱦᱮᱸ ᱫᱟᱫᱟ, ᱠᱮᱢᱮᱨᱟ ᱫᱚ ᱵᱟᱹᱭᱥᱟᱹᱣ ᱦᱩᱭᱩᱜ ᱜᱮᱭᱟ, ᱚᱥᱩᱵᱤᱫᱷᱟ ᱫᱚ ᱵᱟᱹᱱᱩᱜᱼᱟ ᱠᱮᱢᱮᱨᱟ, ᱢᱮᱱᱠᱷᱟᱱ ᱠᱮᱢᱮᱨᱟ ᱵᱟᱹᱭᱥᱟᱹᱣ ᱞᱟᱦᱟ ᱨᱮᱜᱮ ᱡᱟᱦᱟᱸ ᱠᱟᱛᱷᱟ ᱩᱱᱠᱩ ᱠᱚ ᱨᱚᱲ ᱦᱚᱪᱚᱭᱮᱫᱟ, ᱦᱮᱸ ᱥᱮ, ᱚᱱᱟ ᱨᱮᱱᱟᱜ ᱞᱚᱡᱤᱠ ᱢᱮᱱᱟᱜᱼᱟ ᱛᱚ᱾ ᱛᱤᱦᱤᱧ ᱟᱢ ᱵᱩᱡᱷᱟᱹᱣ ᱢᱮ, ᱡᱟᱦᱟᱸᱭ ᱦᱚᱲ ᱰᱟᱹᱱ ᱠᱚ ᱢᱮᱛᱟᱜ ᱠᱚ ᱛᱟᱦᱮᱱᱟ, ᱛᱚ ᱡᱟᱦᱟᱸᱭ ᱰᱟᱹᱱ ᱠᱚ ᱡᱮᱞ ᱠᱚ ᱪᱟᱞᱟᱣ ᱠᱚᱜᱼᱟ ᱥᱮ ᱡᱟᱦᱟᱸᱭ ᱰᱟᱹᱱ ᱢᱮᱢᱮᱱ ᱠᱚ ᱡᱮᱞ ᱠᱚ ᱪᱟᱞᱟᱜᱼᱟ, ᱚᱠᱟᱴᱟᱜ ᱠᱟᱱᱟ? ᱟᱢᱟᱜ ᱠᱟᱛᱷᱟ ᱚᱱᱩᱡᱟᱭᱤ ᱛᱮ ᱡᱟᱦᱟᱸᱭ ᱰᱟᱹᱱ ᱠᱟᱱᱟ ᱠᱚ ᱩᱱᱠᱩ ᱫᱚ ᱡᱮᱞ ᱠᱚ ᱠᱷᱟᱹᱲ ᱠᱮᱫ ᱠᱚᱣᱟ, ᱢᱮᱱᱠᱷᱟᱱ ᱟᱹᱭᱤᱱ ᱠᱟᱹᱱᱩᱱ ᱵᱷᱟᱨᱚᱛ ᱨᱮᱱᱟᱜ ᱥᱚᱝᱵᱤᱫᱷᱟᱱ ᱟᱢᱮᱢ ᱯᱟᱲᱦᱟᱣ ᱟᱠᱟᱫᱼᱟ, ᱟᱢ ᱞᱟᱹᱭᱫᱟ, ᱯᱩᱨᱟᱹᱢ ᱜᱷᱟᱱᱴᱟᱣ ᱟᱠᱟᱫᱼᱟ, 10 ᱵᱚᱪᱷᱚᱨ ᱨᱮᱢ ᱜᱷᱟᱱᱴᱟᱣ ᱟᱠᱟᱫᱼᱟ, ᱟᱢᱟᱜ ᱵᱚᱭᱮᱥ ᱡᱚᱠᱷᱚᱱ 10 ᱵᱚᱪᱷᱚᱨ ᱛᱚᱠᱷᱚᱱ ᱠᱷᱚᱱ ᱟᱢᱟᱜ ᱟᱹᱭᱤᱱ ᱠᱟᱹᱱᱩᱱ ᱵᱟᱲᱟᱭ ᱢᱮᱱᱟᱜ ᱟᱠᱟᱫᱼᱟ᱾ ᱟᱹᱰᱤ ᱟᱹᱰᱤ ᱚᱱᱟ ᱥᱟᱨᱦᱟᱣ᱾ ᱦᱚᱛᱮᱡ ᱛᱮᱜᱮ ᱛᱚ ᱵᱚᱭᱦᱟ ᱤᱧ ᱟᱢ ᱴᱷᱮᱱ ᱤᱧ ᱫᱚ ᱚᱱᱟᱧ ᱤᱭᱟᱹᱧ ᱮᱵᱟᱨᱮ ᱚᱱᱟ ᱠᱟᱛᱷᱟ ᱤᱧ ᱞᱟᱹᱭᱟᱹᱧ ᱢᱮᱥᱮ, ᱮᱱᱠᱷᱟᱱ ᱛᱟᱦᱞᱮ ᱟᱹᱭᱤᱱ ᱦᱚᱸ, ᱵᱟᱵᱟ, ᱮᱱᱠᱷᱟᱱ ᱥᱚᱴᱷᱤᱠ ᱠᱟᱱᱟ ᱠᱚ ᱥᱮ ᱵᱟᱝ ᱠᱟᱱᱟ ᱠᱚ, ᱚᱱᱟ ᱫᱚ, ᱚᱱᱟ ᱥᱤᱥᱤ ᱠᱮᱢᱮᱨᱟ ᱟᱨᱮ ᱫᱟᱫᱟ, ᱡᱩᱫᱤ ᱵᱟᱝ ᱠᱟᱱᱟ ᱠᱚ, ᱡᱩᱫᱤ ᱵᱟᱝ ᱠᱟᱱᱟ ᱠᱚ, ᱤᱧ ᱢᱮᱱᱫᱟ ᱟᱢ ᱡᱩᱫᱤ ᱜᱟᱯᱟ ᱫᱤᱱ ᱪᱟᱞᱟᱣ ᱠᱟᱛᱮᱢ ᱞᱟᱹᱭᱟ, ᱦᱮᱸ ᱥᱮ, ᱡᱮ ᱱᱩᱭ ᱦᱚᱲ ᱯᱚᱨᱢᱟᱥᱚᱨᱮᱢ ᱞᱟᱹᱭᱟ, ᱱᱩᱭ ᱦᱚᱲ ᱠᱩᱢᱵᱽᱲᱩ ᱠᱟᱱᱟᱭ, ᱦᱮᱸ ᱥᱮ, ᱟᱢ ᱡᱮᱢ ᱞᱟᱹᱭᱫᱟ ᱠᱩᱢᱵᱽᱲᱩ ᱠᱟᱱᱟᱭ, ᱟᱫᱚ ᱟᱢ ᱠᱚ ᱟᱫᱮᱨ ᱢᱮᱭᱟ ᱥᱮ ᱡᱟᱦᱟᱸᱭ ᱠᱩᱢᱵᱽᱲᱩ ᱠᱟᱱᱟᱭ ᱩᱱᱤ ᱠᱚ ᱟᱫᱮᱨᱮᱭᱟ? ᱚᱠᱟᱴᱟᱜ? ᱡᱟᱦᱟᱸᱭ ᱠᱩᱢᱵᱽᱲᱩ ᱠᱟᱱᱟᱭ ᱩᱱᱤ ᱠᱚ ᱥᱟᱵᱮᱭᱟ᱾ ᱮᱨᱯᱚᱨᱮ ᱟᱢ ᱡᱩᱫᱤᱢ ᱮᱨᱯᱚᱨᱮ ᱫᱚ ᱵᱟᱝ, ᱚᱱᱟ ᱠᱞᱤᱭᱟᱨ ᱢᱮ᱾ ᱳ ᱫᱟᱫᱟ, ᱱᱚᱝᱠᱟ ᱠᱟᱛᱮ ᱜᱮ ᱠᱟᱛᱷᱟᱢ ᱮᱸᱰᱟᱜ ᱮᱫᱟ᱾ ᱮᱨᱯᱚᱨᱮ ᱫᱚ ᱵᱟᱝ᱾ ᱤᱧ ᱚᱱᱟ ᱡᱟᱦᱟᱸ ᱠᱩᱠᱞᱤ ᱨᱮᱱᱟᱜ ᱤᱧ ᱢᱮᱛᱟᱫ ᱢᱮᱭᱟ, ᱚᱱᱟ ᱫᱚ ᱚᱠᱚᱭ, ᱟᱨᱮ ᱫᱟᱫᱟ, ᱠᱟᱹᱴᱤᱡ ᱜᱮᱭᱟ ᱠᱟᱛᱷᱟ ᱫᱚ᱾ ᱤᱧ ᱢᱮᱱᱫᱟ ᱠᱩᱢᱵᱽᱲᱩ ᱡᱟᱦᱟᱸᱭ ᱠᱟᱱᱟ, ᱥᱟᱭᱠᱮᱞ, ᱟᱨᱮ ᱫᱟᱫᱟ, ᱥᱟᱭᱠᱮᱞ ᱠᱩᱢᱵᱽᱲᱩ ᱦᱚᱲ, ᱥᱟᱭᱠᱮᱞ ᱠᱩᱢᱵᱽᱲᱩ ᱟᱠᱟᱫ ᱢᱤᱫ ᱦᱚᱲ, ᱦᱮᱸ ᱥᱮ, ᱟᱢᱮᱢ ᱥᱟᱵ ᱧᱟᱢ ᱟᱠᱟᱫᱮᱭᱟ, ᱟᱨ ᱩᱱᱤ ᱦᱚᱲ ᱧᱩᱛᱩᱢ ᱛᱮ ᱠᱚᱢᱯᱞᱮᱱ ᱟᱠᱟᱢ ᱛᱷᱟᱱᱟ ᱨᱮ᱾ ᱮᱵᱟᱨ ᱚᱠᱚᱭ ᱠᱚ ᱥᱟᱵᱮᱭᱟ? ᱚᱠᱚᱭ ᱠᱚ ᱥᱟᱵᱮᱭᱟ? ᱟᱢ ᱠᱚ ᱥᱟᱵ ᱥᱟᱭᱠᱮᱞ ᱠᱩᱢᱵᱽᱲᱩ ᱥᱮ ᱦᱟᱹᱵᱤ ᱡᱟᱹᱵᱤ ᱚᱱᱛᱮ ᱠᱟᱛᱷᱟ ᱫᱚ ᱟᱞᱚᱢ ᱤᱫᱤᱭᱟ, ᱡᱟᱦᱟᱸ ᱤᱧᱤᱧ ᱞᱟᱹᱭ ᱦᱚᱪᱚᱭᱮᱫᱟ ᱚᱱᱟ ᱤᱭᱟᱹᱭ ᱢᱮ᱾ ᱡᱟᱦᱟᱸ ᱤᱧᱤᱧ ᱞᱟᱹᱭ ᱦᱚᱪᱚᱭᱮᱫᱟ ᱡᱮ ᱚᱱᱟ ᱩᱱᱠᱩ ᱥᱟᱹᱨᱤ ᱜᱮᱠᱚ ᱰᱟᱹᱱᱟ ᱥᱮ ᱵᱟᱠᱚ ᱰᱟᱹᱱᱟ, ᱟᱢ ᱥᱤᱥᱤ ᱠᱮᱢᱮᱨᱟ ᱵᱟᱹᱭᱥᱟᱹᱣ ᱠᱟᱛᱮ ᱫᱤᱥᱚᱢ ᱦᱚᱲ ᱩᱫᱩᱜ ᱟᱠᱚ ᱢᱮ ᱡᱮ ᱱᱩᱠᱩ ᱫᱚ ᱤᱭᱟᱹ ᱦᱚᱲ ᱠᱟᱱᱟ ᱠᱚ᱾ ᱚᱱᱟ ᱫᱚ ᱟᱢ ᱫᱟᱭᱤᱛᱛᱚᱧ ᱮᱢᱟᱢ ᱠᱟᱱᱟ᱾ ᱦᱮᱸ, ᱪᱤᱞᱤ ᱦᱚᱲ ᱠᱟᱱᱟ ᱠᱚ? ᱟᱢ ᱯᱨᱚᱢᱟᱱ ᱢᱮ ᱡᱮ ᱩᱱᱠᱩ ᱥᱤᱥᱤ ᱠᱮᱢᱮᱨᱟ ᱯᱷᱩᱴᱮᱡᱽ ᱩᱫᱩᱜ ᱠᱟᱛᱮ ᱥᱮ ᱱᱩᱠᱩ ᱠᱚ ᱵᱟᱝ ᱠᱚ ᱰᱟᱹᱱᱟ᱾ ᱥᱤᱥᱤ ᱠᱮᱢᱮᱨᱟ ᱯᱷᱩᱴᱮᱡᱽ ᱩᱫᱩᱜ ᱠᱟᱛᱮ᱾ ᱟᱪᱪᱷᱟ, ᱦᱮᱸ, ᱴᱷᱤᱠ ᱟᱪᱷᱮ, ᱟᱢ ᱞᱤᱠᱷᱤᱛ ᱮᱢᱚᱜ ᱢᱮ ᱱᱚᱣᱟ᱾ ᱤᱧ ᱴᱷᱮᱱ ᱟᱢᱮᱢ ᱱᱮᱦᱚᱨ, ᱤᱧ ᱴᱷᱮᱱ ᱟᱢ ᱞᱤᱠᱷᱤᱛ ᱮᱢᱟᱹᱧ ᱢᱮ ᱡᱮ ᱨᱚᱵᱤᱱ ᱵᱟᱹᱵᱩ, ᱩᱱᱠᱩ ᱰᱟᱹᱱ ᱵᱟᱝ ᱠᱟᱱᱟ ᱠᱚ, ᱦᱮᱸ ᱥᱮ, ᱱᱚᱣᱟ ᱤᱫᱤ ᱠᱟᱛᱮ ᱥᱤᱥᱤᱴᱤᱵᱷᱤ ᱚᱸᱰᱮ ᱟᱢ 6 ᱢᱟᱥ ᱫᱷᱟᱹᱨᱤᱡ ᱛᱮ ᱟᱢ ᱞᱟᱜᱟᱣ ᱦᱩᱭᱩᱜ ᱛᱟᱢᱟ᱾ ᱟᱨ ᱵᱟᱝᱠᱷᱟᱱ ᱟᱞᱮ ᱞᱮ ᱩᱭᱦᱟᱹᱨᱟ ᱡᱮ ᱡᱟᱦᱟᱸ ᱛᱤᱱᱟᱹᱜ ᱟᱢ ᱱᱤᱱᱟᱹᱜ ᱦᱚᱲᱮᱢ ᱵᱟᱧᱪᱟᱣ ᱠᱟᱜ ᱠᱚᱣᱟ, ᱩᱱᱠᱩ ᱡᱚᱛᱚ ᱦᱚᱲ ᱜᱮ ᱥᱟᱹᱨᱤ ᱜᱮᱠᱚ ᱰᱟᱹᱱ ᱜᱮᱠᱚ ᱛᱟᱦᱮᱸ ᱞᱮᱱᱟ, ᱦᱮᱸ ᱥᱮ? ᱟᱢ ᱚᱱᱟ ᱚᱞᱟᱹᱧ ᱢᱮ, ᱛᱤᱥᱮᱢ ᱚᱞᱟᱹᱧᱟ? ᱴᱷᱤᱠ ᱜᱮᱭᱟ, ᱪᱚᱞᱚ, ᱟᱢᱟᱜ ᱠᱟᱛᱷᱟ ᱜᱮ ᱛᱟᱦᱮᱸᱭᱮᱱᱟ, ᱟᱢᱟᱜ ᱠᱟᱛᱷᱟ ᱜᱮ ᱥᱟᱹᱠᱷᱤ ᱥᱚᱵᱷᱟ᱾ ᱴᱷᱤᱠ ᱜᱮᱭᱟ, ᱢᱟ ᱟᱢ ᱠᱚᱢᱯᱞᱮᱱ ᱱᱚᱣᱟ ᱮᱢᱟᱹᱧ ᱢᱮ, ᱞᱤᱠᱷᱤᱛ ᱵᱷᱟᱵᱮ ᱤᱧ ᱵᱟᱲᱟᱭ ᱦᱚᱪᱚᱧ ᱢᱮ ᱡᱮ ᱨᱚᱵᱤᱱ ᱫᱟ ᱥᱮ ᱨᱚᱵᱤᱱ ᱵᱟᱹᱵᱩ, ᱟᱢ ᱡᱟᱦᱟᱸ ᱛᱤᱱᱟᱹᱜ ᱦᱚᱲᱮᱢ ᱵᱟᱧᱪᱟᱣ ᱟᱠᱟᱫ ᱠᱚᱣᱟ, ᱦᱮᱸ ᱥᱮ, ᱚᱸᱰᱮ ᱟᱢ ᱥᱤᱥᱤᱴᱤᱵᱷᱤ ᱵᱟᱹᱭᱥᱟᱹᱣ ᱢᱮ᱾ ᱡᱩᱫᱤ ᱟᱢ ᱥᱤᱥᱤᱴᱤᱵᱷᱤ ᱵᱟᱢ ᱵᱟᱹᱭᱥᱟᱹᱣᱟ, ᱛᱟᱦᱞᱮ ᱥᱟᱹᱨᱤ ᱥᱟᱹᱨᱤ ᱜᱮ ᱩᱱᱠᱩ ᱰᱟᱹᱱ ᱠᱚ ᱛᱟᱦᱮᱸ ᱞᱮᱱᱟ᱾ ᱢᱟ ᱞᱟᱹᱭ ᱢᱮ, ᱟᱢ ᱞᱤᱠᱷᱤᱛ ᱵᱷᱟᱵᱮ ᱛᱤᱥᱮᱢ ᱮᱢᱟᱹᱧ ᱠᱟᱱᱟ? ᱮᱵᱟᱨ ᱢᱮᱱᱮᱢ ᱵᱚᱛᱚᱨ ᱦᱚᱪᱚᱧ ᱠᱟᱱᱟ᱾ ᱟᱨᱮ ᱵᱷᱟᱭ, ᱪᱮᱫᱟᱜ ᱤᱧ ᱵᱚᱛᱚᱨ ᱦᱚᱪᱚ ᱢᱮᱭᱟ? ᱟᱢ ᱢᱟ ᱥᱟᱹᱨᱤᱭᱟᱜ ᱯᱟᱸᱡᱟ ᱨᱮᱱᱟᱜ ᱢᱮᱱᱟᱜᱼᱟ ᱥᱮ? ᱵᱚᱛᱚᱨ ᱨᱮᱱᱟᱜ ᱫᱚ ᱵᱟᱝ, ᱟᱫᱚ ᱮᱨᱯᱚᱨᱮ ᱵᱟᱝ ᱠᱟᱱᱟ, ᱵᱚᱛᱚᱨ ᱨᱮᱱᱟᱜ ᱵᱟᱝ ᱠᱟᱱᱟ᱾ ᱟᱢ ᱢᱟ ᱥᱟᱹᱨᱤᱭᱟᱜ ᱯᱟᱸᱡᱟ ᱥᱟᱱᱟᱭᱮᱫ ᱢᱮᱭᱟ ᱥᱮ? ᱥᱟᱹᱨᱤᱭᱟᱜ ᱯᱟᱸᱡᱟ ᱥᱟᱱᱟᱭᱮᱫ ᱢᱮᱭᱟ ᱥᱮ? ᱛᱚ ᱥᱟᱹᱨᱤᱭᱟᱜ ᱯᱟᱸᱡᱟ ᱞᱟᱹᱜᱤᱫ ᱫᱚ ᱵᱚᱛᱚᱨ ᱫᱚ ᱵᱟᱝ᱾ ᱥᱟᱹᱨᱤ ᱵᱚᱛᱚᱨ ᱚᱠᱚᱭ? ᱡᱟᱦᱟᱸᱭ ᱮᱲᱮᱭᱟ, ᱡᱟᱦᱟᱱᱟᱜ ᱪᱤᱠᱟᱹᱭᱟᱭ, ᱥᱟᱹᱨᱤᱭᱟᱜ ᱪᱤᱠᱟᱹ ᱨᱮᱫᱚ ᱵᱚᱛᱚᱨ ᱫᱚ ᱵᱟᱹᱱᱩᱜᱼᱟ, ᱦᱮᱸ ᱥᱮ? ᱥᱟᱹᱨᱤᱭᱟᱜ ᱪᱟᱞᱟᱜ, ᱥᱟᱹᱨᱤᱭᱟᱜ ᱦᱚᱸ ᱫᱩᱜ ᱥᱚᱫᱚᱨ ᱫᱚ ᱵᱚᱛᱚᱨ ᱫᱚ᱾ ᱮᱵᱟᱨ ᱟᱢ ᱞᱤᱠᱷᱤᱛ ᱵᱷᱟᱵᱮ ᱛᱤᱥᱮᱢ ᱮᱢᱟ ᱞᱮ? ᱤᱧ ᱢᱮᱱᱫᱟ, ᱟᱢᱟᱜ ᱠᱟᱛᱷᱟ ᱡᱟᱦᱟᱸᱢ ᱞᱟᱹᱭ ᱠᱮᱫᱟ, ᱠᱳᱱᱳ ᱫᱚ ᱟᱢᱟᱜ ᱠᱟᱛᱷᱟ ᱡᱟᱦᱟᱸᱢ ᱞᱟᱹᱭ ᱠᱟᱜᱼᱟ, ᱦᱮᱸ ᱥᱮ, ᱤᱧ ᱫᱚᱦᱚ ᱠᱮᱫᱟ᱾ ᱵᱟᱴ ᱟᱢ ᱢᱤᱫᱴᱮᱱ ᱯᱨᱚᱥᱮᱥ ᱟᱛᱮ ᱩᱱᱤ ᱡᱟᱦᱟᱸ ᱡᱟᱦᱟᱸ ᱡᱟᱭᱜᱟ ᱨᱤᱧ ᱠᱟᱹᱢᱤ ᱠᱟᱜᱼᱟ, ᱚᱸᱰᱮ ᱛᱚ ᱤᱧ ᱥᱤᱥᱤᱴᱤᱵᱷᱤ ᱞᱟᱜᱟᱣ ᱦᱩᱭᱩᱜ ᱛᱤᱧᱟ, ᱚᱸᱰᱮ ᱛᱚ ᱤᱧ ᱯᱩᱞᱤᱥ ᱯᱟᱨᱢᱤᱥᱚᱱ ᱦᱟᱛᱟᱣ ᱦᱩᱭᱩᱜ ᱛᱤᱧᱟ, ᱮᱢᱱᱤ ᱫᱚ ᱵᱟᱹᱧ ᱞᱟᱜᱟᱣ ᱫᱟᱲᱮᱭᱟᱜᱼᱟ ᱥᱮ, ᱤᱧᱟᱹᱜ ᱟᱹᱛᱩ ᱫᱚ ᱵᱟᱝ ᱠᱟᱱᱟ᱾ ᱟᱢ ᱞᱤᱠᱷᱤᱛ ᱵᱷᱟᱵᱮ ᱱᱚᱣᱟ ᱤᱧ ᱵᱟᱲᱟᱭ ᱦᱚᱪᱚᱧ ᱢᱮ, ᱱᱮᱦᱚᱨᱟᱹᱧ ᱢᱮ ᱡᱮ ᱨᱚᱵᱤᱱ ᱫᱟ, to the Robin Hembrom, Science and Rationalist Association of India, ᱚᱸᱰᱮ ᱵᱤᱥᱚᱭ ᱥᱮ ᱥᱟᱵᱡᱮᱠᱴ ᱚᱸᱰᱮ ᱚᱞ ᱢᱮ ᱡᱮ ᱡᱟᱦᱟᱸ ᱡᱟᱦᱟᱸ ᱡᱟᱭᱜᱟ ᱨᱮ ᱟᱢ ᱰᱟᱹᱱ ᱤᱫᱤ ᱠᱟᱛᱮ ᱮᱢ ᱠᱟᱹᱢᱤ ᱠᱟᱜᱼᱟ, ᱚᱱᱟ ᱚᱱᱟ ᱡᱟᱭᱜᱟ ᱠᱚᱨᱮ ᱥᱤᱥᱤᱴᱤᱵᱷᱤ 6 ᱢᱟᱥ ᱞᱟᱹᱜᱤᱫ ᱛᱮ ᱞᱟᱜᱟᱣ ᱨᱮᱱᱟᱜ ᱤᱧ ᱱᱮᱦᱚᱨ ᱟᱢ ᱠᱟᱱᱟ᱾ ᱤᱱᱟᱹ ᱛᱟᱭᱚᱢ ᱚᱸᱰᱮ ᱟᱢ ᱯᱷᱮᱨ ᱵᱤᱥᱛᱟᱨ ᱧᱚᱜ ᱛᱮ ᱚᱞ ᱢᱮ, ᱢᱟᱱᱚᱛᱟᱱ ᱨᱚᱵᱤᱱ ᱦᱮᱢᱵᱨᱚᱢ ᱵᱟᱹᱵᱩ ᱥᱮ ᱡᱟᱜᱮ, ᱦᱮᱸ ᱥᱮ, ᱟᱢ ᱱᱤᱱᱟᱹᱜ ᱱᱤᱱᱟᱹᱜ ᱫᱤᱱ ᱠᱷᱚᱱ ᱟᱢᱮᱢ ᱠᱟᱹᱢᱤ ᱟᱠᱟᱫ ᱛᱟᱵᱚᱱᱟ, ᱛᱚ ᱚᱱᱟ ᱚᱱᱟ ᱠᱚ ᱡᱟᱭᱜᱟ ᱨᱮ ᱥᱤᱥᱤᱴᱤᱵᱷᱤ ᱞᱟᱜᱟᱣ ᱞᱟᱹᱜᱤᱫ ᱤᱧ ᱱᱮᱦᱚᱨᱚᱜ ᱢᱮᱭᱟ᱾ ᱡᱩᱫᱤ ᱟᱢ ᱱᱚᱣᱟ ᱠᱚ ᱱᱮᱦᱚᱨ ᱠᱟᱛᱮ ᱫᱤᱥᱚᱢ ᱦᱚᱲ ᱩᱫᱩᱜ ᱨᱮᱱᱟᱜ ᱤᱧ ᱱᱮᱦᱚᱨᱟᱢ ᱠᱟᱱᱟ ᱡᱮ ᱥᱟᱹᱨᱤᱜᱮ ᱩᱱᱠᱩ ᱰᱟᱹᱱ ᱫᱚ ᱵᱟᱝ ᱠᱟᱱᱟ ᱠᱚ, ᱵᱟᱥ ᱱᱤᱱᱟᱹᱜ ᱜᱮ ᱚᱞ ᱢᱮ᱾ ᱟᱨ ᱡᱩᱫᱤ ᱵᱟᱢ ᱞᱟᱜᱟᱣᱟ, ᱞᱟᱛᱟᱨ ᱨᱮᱦᱚᱸ ᱟᱨᱦᱚᱸ ᱱᱟᱥᱮᱭᱟᱜ ᱱᱟᱥᱮᱭᱟᱜ, ᱟᱨᱦᱚᱸ ᱞᱟᱛᱟᱨ ᱨᱮ ᱢᱤᱫ ᱠᱚᱞᱚᱢ ᱜᱟᱱ ᱚᱞᱟᱢ, ᱟᱨᱦᱚᱸ ᱞᱟᱛᱟᱨ ᱨᱮ ᱢᱤᱫ ᱠᱚᱞᱚᱢ ᱜᱟᱱ ᱚᱞᱟᱢ, ᱡᱩᱫᱤ ᱟᱢ ᱵᱟᱢ ᱞᱟᱜᱟᱣᱟ, ᱛᱟᱦᱞᱮ ᱟᱞᱮ ᱞᱮ ᱢᱚᱱᱮᱭᱟ ᱡᱮ ᱩᱱᱠᱩ ᱫᱚ ᱥᱟᱹᱨᱤᱜᱮ ᱰᱟᱹᱱ ᱠᱚ ᱛᱟᱦᱮᱸ ᱞᱮᱱᱟ, ᱟᱢ ᱟᱢᱟᱜ ᱡᱳᱨ ᱛᱮ ᱩᱱᱠᱩ ᱟᱢᱮᱢ ᱵᱟᱧᱪᱟᱣ ᱟᱠᱟᱫ ᱠᱚᱣᱟ, ᱢᱟᱱᱮ ᱰᱟᱹᱱ ᱵᱟᱝ ᱠᱟᱛᱮ ᱢᱮᱱ ᱠᱟᱛᱮ᱾ ᱵᱟᱥ ᱱᱤᱱᱟᱹᱜ ᱚᱞ ᱢᱮ᱾ ᱞᱟᱛᱟᱨ ᱨᱮᱢ ᱚᱞᱟ, ᱤᱧ ᱜᱮ ᱟᱢᱨᱮᱱ ᱢᱟᱨᱟᱝ ᱫᱟᱫᱟ ᱟᱱᱚᱱᱫᱚ ᱢᱩᱨᱢᱩ, ᱵᱟᱸᱠᱩᱲᱟ, ᱩᱢᱩᱠ ᱩᱢᱩᱠ᱾ ᱴᱷᱤᱠ ᱜᱮᱭᱟ, ᱴᱷᱤᱠ ᱜᱮᱭᱟ᱾ ᱚᱞ ᱢᱮ ᱛᱟᱞᱟᱝ ᱢᱟᱥᱮ᱾ ᱤᱧ ᱫᱚᱦᱚᱭ ᱢᱮ ᱛᱟᱞᱟᱝ᱾ ᱮᱠᱫᱚᱢ ᱚᱱᱟ ᱠᱟᱛᱷᱟᱧ ᱮᱠᱥᱮᱯᱴ ᱠᱮᱫᱟ᱾ ᱦᱳᱭ, ᱵᱟᱥ ᱴᱷᱤᱠ ᱤᱧ ᱞᱟᱹᱭ ᱠᱟᱜᱼᱟ ᱛᱚ? ᱠᱟᱛᱷᱟᱧ ᱮᱠᱥᱮᱯᱴ ᱠᱮᱫᱟ᱾ ᱦᱮᱸ, ᱦᱮᱸ, ᱟᱫᱚ ᱠᱟᱛᱷᱟ ᱪᱟᱵᱟᱭᱮᱱᱟ᱾ ᱵᱟᱥ᱾ ᱠᱟᱛᱷᱟ ᱪᱟᱵᱟᱭᱮᱱᱟ᱾ ᱦᱳᱭ, ᱱᱚᱝᱠᱟ ᱠᱟᱛᱮᱢ ᱨᱚᱲ ᱦᱚᱪᱚ ᱠᱷᱟᱱ ᱫᱚ, ᱱᱚᱝᱠᱟ ᱠᱟᱛᱮ ᱨᱚᱲ ᱦᱚᱪᱚ ᱠᱷᱟᱱ ᱫᱚ ᱪᱟᱵᱟᱜ ᱜᱮᱭᱟ ᱫᱟᱫᱟ᱾ ᱟᱢ ᱯᱚᱭᱮᱱᱴ ᱴᱩ ᱯᱚᱭᱮᱱᱴ ᱨᱚᱲ ᱦᱚᱪᱚ ᱢᱮ᱾ ᱠᱟᱛᱷᱟ ᱪᱟᱵᱟᱭᱮᱱᱟ, ᱟᱫᱚ ᱮᱴᱟᱜ ᱥᱮᱫ ᱵᱟᱝ ᱪᱟᱞᱟᱜᱼᱟ᱾ ᱤᱧ ᱞᱤᱠᱷᱤᱛᱤᱧ ᱮᱢᱟ, ᱟᱢ ᱯᱨᱚᱛᱤᱴᱤ ᱚᱱᱮ 190 ᱴᱤ ᱚᱲᱟᱜ ᱨᱮ ᱯᱮᱭᱟ ᱠᱟᱛᱮ ᱥᱤᱥᱤ ᱠᱮᱢᱮᱨᱟ 6 ᱢᱟᱥ ᱞᱟᱹᱜᱤᱫ ᱛᱮ ᱱᱟᱭᱤᱴ ᱠᱮᱢᱮᱨᱟ ᱟᱢ ᱞᱟᱜᱟᱣ᱾ ᱮᱠᱵᱟᱨᱮ᱾ ᱴᱷᱤᱠ, ᱟᱢ ᱞᱤᱠᱷᱤᱛᱚ ᱮᱢᱟᱹᱧ ᱢᱮ᱾ ᱤᱧ ᱮᱢᱟᱢᱟᱹᱧ᱾ ᱴᱷᱤᱠ᱾ ᱤᱧ ᱦᱚᱸᱧ ᱮᱠᱥᱮᱯᱴ ᱠᱮᱫ ᱛᱟᱢᱟ᱾ ᱱᱚᱣᱟ ᱡᱟᱦᱟᱸ ᱯᱨᱚᱯᱳᱡᱟᱞ ᱮᱢ ᱮᱢᱟᱫᱤᱧᱟ, ᱱᱚᱣᱟ ᱡᱟᱦᱟᱸ ᱤᱧ ᱫᱤᱥ ᱦᱩᱫᱤᱥ ᱮᱢ ᱮᱢᱟᱫᱤᱧᱟ ᱵᱟᱝ, ᱱᱚᱣᱟᱧ ᱮᱠᱥᱮᱯᱴ ᱠᱮᱫ ᱛᱟᱢᱟ᱾ ᱟᱢ ᱢᱟᱲᱟᱝ ᱱᱚᱣᱟ ᱞᱤᱠᱷᱤᱛᱚ ᱵᱷᱟᱵᱮ ᱮᱢᱟᱹᱧ ᱡᱮ ᱩᱱᱠᱩ ᱫᱚ ᱰᱟᱹᱱ ᱜᱮᱠᱚ ᱛᱟᱦᱮᱸ ᱞᱮᱱᱟ, ᱟᱢ ᱡᱳᱨ ᱡᱚᱵᱚᱥᱛᱤ ᱩᱱᱠᱩ ᱫᱚᱢ ᱰᱟᱹᱱ ᱵᱟᱝ ᱠᱟᱱᱟ ᱢᱮᱱ ᱠᱟᱛᱮ ᱩᱱᱠᱩ ᱫᱚᱢ ᱵᱟᱧᱪᱟᱣ ᱟᱠᱟᱫ ᱠᱚᱣᱟ᱾ ᱵᱟᱝ, ᱚᱱᱟ ᱟᱨ ᱵᱟᱝᱠᱷᱟᱱ ᱟᱢ ᱚᱸᱰᱮ ᱥᱤᱥᱤᱴᱤᱵᱷᱤ ᱞᱟᱜᱟᱣ ᱠᱟᱛᱮ ᱫᱤᱥᱚᱢ ᱦᱚᱲ, ᱥᱤᱥᱤᱴᱤᱵᱷᱤ ᱞᱟᱜᱟᱣ ᱠᱟᱛᱮ, ᱥᱤᱥᱤᱴᱤᱵᱷᱤ, ᱱᱟᱥᱮᱭᱟᱜ, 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 ᱥᱤᱥᱤᱴᱤᱵᱷᱤ ᱞᱟᱜᱟᱣ ᱠᱟᱛᱮ ᱠᱟᱛᱷᱟ ᱯᱩᱨᱟᱹᱣ ᱦᱚᱪᱚᱣᱟᱢ ᱥᱮ ᱫᱟᱫᱟ᱾ ᱱᱟᱥᱮᱭᱟᱜ ᱠᱟᱛᱷᱟ ᱯᱩᱨᱟᱹᱣ ᱦᱚᱪᱚᱣᱟᱢ ᱥᱮ᱾ ᱥᱤᱥᱤᱴᱤᱵᱷᱤ ᱞᱟᱜᱟᱣ, ᱟᱢᱟᱜ ᱠᱟᱛᱷᱟ ᱜᱤᱧ ᱞᱟᱹᱭᱫᱟ, ᱤᱧᱟᱹᱜ ᱫᱚ ᱵᱟᱹᱧ ᱞᱟᱹᱭᱫᱟ, ᱟᱢᱟᱜ ᱜᱤᱧ ᱫᱚᱦᱲᱟᱣᱟᱜ ᱠᱟᱱᱟ᱾ ᱥᱤᱥᱤᱴᱤᱵᱷᱤ ᱞᱟᱜᱟᱣ ᱠᱟᱛᱮ ᱫᱤᱥᱚᱢ ᱦᱚᱲ ᱩᱫᱩᱜ ᱟᱠᱚ, ᱩᱱᱠᱩ ᱫᱚ ᱰᱟᱹᱱ ᱫᱚ ᱵᱟᱝ ᱠᱟᱱᱟ ᱠᱚ᱾ 6 ᱢᱟᱥ᱾ ᱤᱧ ᱞᱟᱹᱭ ᱦᱚᱪᱚ ᱠᱮᱫᱟ᱾ 6 ᱢᱟᱥ ᱨᱮ ᱡᱩᱫᱤ, ᱟᱸᱡᱚᱢ ᱢᱮ, ᱟᱱᱚᱱᱫᱚ ᱫᱟ, ᱟᱱᱚᱱᱫᱚ ᱫᱟ, ᱟᱱᱚᱱᱫᱚ ᱫᱟ, ᱟᱢ ᱛᱚ ᱟᱹᱭᱤᱱᱮᱢ ᱯᱟᱲᱦᱟᱣ ᱠᱟᱜ, ᱤᱧ ᱞᱟᱹᱭᱟᱢ ᱠᱟᱱᱟ ᱱᱤᱛᱚᱜ᱾ ᱵᱟᱹᱧ ᱵᱚᱛᱚᱨ ᱦᱚᱪᱚᱭᱮᱫ ᱢᱮᱭᱟ, ᱟᱨᱚᱢ ᱢᱮᱱᱟ ᱵᱚᱛᱚᱨ ᱦᱚᱪᱚᱧ ᱠᱟᱱᱟ, ᱤᱧ ᱞᱟᱹᱭᱟᱢ ᱠᱟᱱᱟ᱾ 6 ᱢᱟᱥ ᱵᱷᱤᱛᱟᱹᱨ ᱛᱮ ᱩᱱᱠᱩᱣᱟᱜ ᱡᱩᱫᱤ, ᱟᱸᱡᱚᱢ ᱞᱮᱢ, ᱟᱸᱡᱚᱢ ᱞᱮᱢ, 6 ᱢᱟᱥ ᱵᱷᱤᱛᱟᱹᱨ ᱨᱮ ᱡᱩᱫᱤ ᱩᱱᱠᱩ ᱡᱟᱦᱟᱸ ᱞᱮᱠᱟᱱᱟᱜ ᱚᱱᱠᱟᱱᱟᱜ ᱚᱞᱚᱠᱤᱠ ᱡᱟᱦᱟᱱᱟᱜ ᱚᱸᱰᱮ ᱜᱷᱚᱴᱱᱟ ᱵᱟᱝ ᱦᱩᱭ ᱞᱮᱱᱟ, ᱪᱮ ᱚᱸᱰᱮ 6 ᱢᱟᱥ ᱵᱷᱤᱛᱟᱹᱨ ᱛᱮ ᱡᱟᱦᱟᱱᱟᱜ ᱚᱱᱠᱟᱱᱟᱜ ᱮᱠᱴᱤᱵᱷᱤᱴᱤ ᱵᱟᱝ ᱧᱮᱞ ᱞᱮᱱᱟ, ᱛᱟᱦᱚᱞᱮ ᱪᱮᱫ ᱦᱩᱭᱩᱜᱼᱟ? ᱱᱚᱣᱟ ᱞᱟᱹᱭ᱾ ᱡᱩᱫᱤ ᱱᱚᱣᱟ ᱵᱟᱝ ᱯᱨᱚᱢᱟᱱ ᱞᱮᱱᱟ ᱡᱮ ᱥᱟᱹᱨᱤᱜᱮ ᱩᱱᱠᱩ ᱰᱟᱹᱱ ᱠᱟᱱᱟ ᱠᱚ ᱢᱮᱱᱛᱮ᱾ ᱚᱱᱟ ᱫᱚ ᱟᱞᱟᱝ ᱫᱚᱞᱟᱝ ᱡᱟᱪᱟᱭᱮᱜᱼᱟ ᱛᱚ ᱵᱚᱭᱦᱟ, ᱛᱚᱵᱮ ᱜᱮᱛᱚ, ᱦᱳᱭ, ᱚᱱᱟ ᱡᱟᱭᱜᱟ ᱨᱮ ᱦᱤᱡᱩᱜ ᱢᱮ᱾ ᱦᱳᱭ᱾ ᱛᱚ ᱚᱱᱟ ᱫᱚᱞᱟᱝ ᱡᱟᱪᱟᱭᱮᱜᱼᱟ ᱛᱚ ᱵᱟᱱᱟ ᱦᱚᱲ ᱛᱮ᱾ ᱦᱳᱭ᱾ ᱮᱵᱟᱨ ᱟᱢ ᱡᱟᱦᱟᱸᱢ ᱫᱟᱹᱵᱤ ᱟᱠᱟᱫ ᱱᱤᱛᱚᱜ ᱤᱧ ᱫᱚ ᱵᱟᱹᱧ ᱢᱮᱱᱫᱟ ᱡᱮ ᱩᱱᱠᱩ ᱮᱠᱫᱚᱢ ᱠᱚ ᱰᱟᱹᱱ ᱜᱮᱭᱟ, ᱤᱧ ᱢᱮᱱᱫᱟ ᱚᱸᱰᱮ ᱧᱮᱧᱮᱞ ᱨᱮᱱᱟᱜ ᱫᱚᱨᱠᱟᱨ ᱢᱮᱱᱟᱜ ᱟᱠᱟᱫᱼᱟ᱾ ᱟᱨ ᱤᱧ ᱫᱚ ᱵᱟᱹᱧ ᱢᱮᱱᱫᱟ ᱛᱚ, ᱤᱧ ᱫᱚ ᱚᱱᱟ ᱟᱛᱳ ᱨᱮᱱ ᱦᱚᱲ ᱠᱚ ᱢᱮᱱᱫᱟ, ᱚᱱᱟ ᱟᱛᱳ ᱨᱮᱱ ᱡᱟᱦᱟᱸᱭ ᱟᱛᱳ ᱫᱟᱫᱟ, ᱡᱟᱦᱟᱸ ᱟᱛᱳ ᱨᱮ ᱱᱚᱣᱟ ᱜᱷᱚᱴᱚᱱᱟ ᱦᱩᱭ ᱠᱟᱱᱟ ᱵᱟᱝ, ᱟᱸᱡᱚᱢ, ᱤᱧ ᱞᱟᱹᱭᱟᱢ ᱠᱟᱹᱱᱟᱹᱧ, ᱡᱟᱦᱟᱸ ᱟᱛᱳ ᱨᱮᱢ ᱢᱮᱱᱫᱟ ᱵᱟᱝ, ᱚᱸᱰᱮ ᱜᱷᱚᱴᱚᱱᱟ ᱠᱚ ᱜᱷᱚᱴᱟᱣ ᱠᱟᱱᱟ ᱵᱟᱝ, ᱩᱱᱠᱩ 6 ᱢᱟᱥ ᱫᱚ ᱪᱮᱫ, 6 ᱵᱚᱪᱷᱚᱨ ᱫᱷᱚᱨᱮ ᱚᱸᱰᱮ ᱩᱱᱠᱩ ᱟᱛᱟ ᱯᱟᱛᱟ ᱵᱟᱝ ᱛᱟᱦᱮᱸ ᱞᱮᱱᱟ, ᱵᱟᱲᱟᱭᱟᱢ? ᱟᱛᱳ ᱨᱮᱱ ᱦᱚᱲ ᱡᱟᱦᱟᱸᱭ ᱠᱚ ᱚᱱᱟ ᱠᱚ ᱠᱟᱹᱢᱤ ᱟᱠᱟᱫ ᱛᱟᱦᱮᱸᱫ, ᱡᱟᱦᱟᱸᱭ ᱚᱱᱟ ᱰᱟᱹᱱ ᱢᱮᱱᱛᱮ ᱠᱚ ᱫᱟᱞ ᱞᱮᱫᱮᱭᱟ, ᱡᱟᱦᱟᱸᱭ ᱰᱟᱹᱱ ᱢᱮᱱᱛᱮ ᱠᱚ ᱠᱤᱪᱨᱤᱡ ᱠᱚ ᱵᱷᱟᱸᱫᱩᱲ ᱞᱮᱫ ᱛᱟᱭᱟ, ᱡᱟᱦᱟᱸᱭ ᱰᱟᱹᱱ ᱢᱮᱱᱛᱮ ᱚᱱᱟ ᱥᱮᱯᱤᱝ ᱡᱟᱞᱟᱢ ᱠᱚ ᱫᱩᱲᱩᱵ ᱦᱚᱪᱚ ᱞᱮᱫᱮᱭᱟ, ᱡᱟᱦᱟᱸᱭ ᱰᱟᱹᱱ ᱢᱮᱱᱛᱮ ᱚᱱᱟ ᱤᱡ ᱫᱟᱜ ᱞᱮᱣᱦᱟ ᱠᱟᱛᱮ ᱟᱹᱰᱩ ᱥᱟᱶᱛᱮ ᱞᱮᱣᱦᱟ ᱠᱟᱛᱮ ᱠᱚ ᱧᱩ ᱦᱚᱪᱚ ᱞᱮᱫᱮᱭᱟ, ᱩᱱᱠᱩ ᱦᱚᱲ 6 ᱵᱚᱪᱷᱚᱨ ᱫᱷᱟᱹᱵᱤᱡ ᱛᱮ ᱚᱸᱰᱮ ᱯᱟᱛᱟ ᱵᱟᱹᱱᱩᱜ, ᱵᱟᱲᱟᱭᱟ? 6 ᱢᱟᱹᱦᱱᱟᱹ ᱫᱚ ᱪᱮᱫ ᱠᱚ ᱞᱟᱹᱭ? ᱤᱧ ᱫᱚ ᱵᱟᱹᱧ ᱪᱟᱞᱟᱜ ᱠᱟᱱᱟ᱾ ᱪᱮᱫᱟᱜ ᱠᱚ ᱫᱟᱹᱲ ᱠᱮᱫᱟ? ᱪᱮᱫᱟᱜ ᱠᱚ ᱫᱟᱹᱲ ᱠᱮᱫᱟ? ᱪᱮᱫᱟᱜ ᱠᱚ ᱫᱟᱹᱲ ᱠᱮᱫᱟ? ᱰᱟᱹᱱ ᱢᱮᱱᱟᱜ ᱠᱚᱣᱟ ᱛᱚ, ᱪᱮᱫᱟᱜ ᱠᱚ ᱫᱟᱹᱲ ᱠᱮᱫᱟ? ᱩᱱᱠᱩ ᱫᱚᱠᱚ ᱞᱟᱹᱭ ᱠᱮᱫᱟ, "ᱮ, ᱟᱯᱮ ᱪᱤᱞᱤ ᱟᱹᱭᱤᱱ ᱯᱨᱚᱥᱟᱥᱚᱱ? ᱪᱤᱞᱤ ᱠᱟᱱᱟ ᱯᱮ? ᱪᱮᱫ ᱛᱟᱯᱮ ᱟᱹᱭᱤᱱ? ᱛᱟᱦᱞᱮ ᱟᱞᱮ ᱠᱚ ᱡᱚᱢᱮᱫ ᱞᱮᱭᱟ, ᱟᱞᱮ ᱨᱮᱱ ᱜᱤᱫᱽᱨᱟᱹ ᱠᱚ ᱡᱚᱢ ᱠᱟᱜ ᱠᱚᱣᱟ, ᱟᱞᱮ ᱨᱮᱱ ᱵᱷᱤᱰᱤ ᱠᱚ ᱡᱚᱢ ᱠᱟᱜ ᱠᱚᱣᱟ, ᱟᱞᱮ ᱨᱮᱱ ᱢᱮᱨᱚᱢ ᱠᱚ ᱡᱚᱢᱮᱫ ᱠᱚᱣᱟ, ᱟᱞᱮ ᱨᱮᱱ ᱰᱟᱝᱨᱟ ᱠᱚ ᱡᱚᱢᱮᱫ ᱠᱚᱣᱟ, ᱟᱞᱮ ᱨᱮᱱ ᱠᱷᱟᱱᱫᱟᱱ ᱠᱚ ᱡᱚᱢ ᱪᱟᱵᱟ ᱠᱮᱜᱼᱟ, ᱦᱮᱸ ᱥᱮ? ᱟᱞᱮ ᱨᱮᱱ ᱦᱚᱲ ᱠᱚ ᱡᱚᱢ ᱪᱟᱵᱟᱭᱮᱫ ᱠᱚᱣᱟ, ᱟᱨ ᱟᱯᱮ ᱯᱩᱞᱤᱥ ᱯᱨᱚᱥᱟᱥᱚᱱ ᱯᱮ ᱩᱫᱩᱜᱚᱜ ᱠᱟᱱᱟ, ᱵᱚᱱᱫᱩᱠ ᱯᱮ ᱩᱫᱩᱜ ᱟᱞᱮ ᱠᱟᱱᱟ, ᱟᱞᱮ ᱛᱟᱦᱞᱮ ᱟᱞᱮᱭᱟᱜ ᱦᱚᱸ ᱟᱜᱼᱥᱟᱨ ᱢᱮᱱᱟᱜ ᱟᱠᱟᱫ᱾" ᱤᱧ ᱫᱚ ᱵᱟᱠᱚ ᱞᱟᱹᱭᱮᱫ ᱛᱟᱵᱚᱱ ᱫᱚ᱾ ᱥᱚᱴᱷᱤᱠ ᱡᱤᱱᱤᱥ ᱤᱧ, ᱟᱢ ᱡᱮᱢᱚᱱ ᱥᱚᱴᱷᱤᱠ ᱡᱤᱱᱤᱥ ᱮᱢ ᱯᱟᱸᱡᱟᱭᱮᱫᱟ, ᱵᱟᱝ, ᱤᱧ ᱦᱚᱸ ᱥᱚᱴᱷᱤᱠ ᱡᱤᱱᱤᱥ ᱯᱟᱸᱡᱟ ᱤᱧ ᱢᱮᱱᱫᱟ, ᱚᱱᱟ ᱟᱛᱳ ᱨᱮᱱ, ᱚᱱᱟ ᱩᱱᱟᱹᱜ ᱜᱟᱱ ᱯᱚᱨᱤᱵᱟᱨ ᱨᱮᱱ, ᱚᱱᱟ ᱟᱛᱳ ᱨᱮᱱ ᱩᱱᱠᱩ ᱦᱚᱲ ᱫᱚᱠᱚ ᱜᱟᱹᱲᱠᱩᱭᱮᱱᱟ ᱪᱮᱫᱟᱜ? ᱟᱨᱦᱚᱸ ᱧᱩᱛᱩᱢ ᱧᱩᱢ ᱠᱟᱛᱮ ᱤᱧ ᱞᱟᱹᱭᱟᱢ ᱠᱟᱱᱟ, ᱵᱟᱸᱠᱩᱲᱟ ᱨᱮᱱᱟᱜ, ᱵᱟᱸᱠᱩᱲᱟ ᱨᱮᱱ ᱠᱟᱱᱟᱢ ᱛᱚ, ᱵᱟᱸᱠᱩᱲᱟ ᱨᱮᱱᱟᱜ ᱜᱷᱚᱴᱚᱱᱟᱧ ᱞᱟᱹᱭᱟᱢ ᱠᱟᱱᱟ, ᱵᱟᱸᱠᱩᱲᱟ ᱨᱮᱱᱟᱜ ᱨᱟᱭᱯᱩᱨ ᱨᱮᱱᱟᱜ ᱜᱷᱚᱴᱚᱱᱟᱧ ᱞᱟᱹᱭᱟᱢ ᱠᱟᱱᱟ, ᱨᱟᱭᱯᱩᱨ ᱨᱮᱱᱟᱜ᱾ ᱚᱸᱰᱮᱱᱤᱡ ᱡᱟᱦᱟᱸᱭ ᱢᱟᱹᱡᱷᱤ ᱦᱟᱲᱟᱢ ᱠᱟᱱᱟ ᱵᱟᱝ, ᱢᱟᱹᱡᱷᱤ ᱦᱟᱲᱟᱢ, ᱩᱱᱤ ᱫᱚ ᱴᱤᱮᱢᱥᱤ ᱨᱮᱱ ᱩᱱ ᱚᱠᱛᱚ ᱨᱮᱫᱚ ᱵᱞᱚᱠ ᱨᱮᱱ ᱥᱚᱵᱷᱟᱯᱚᱛᱤ ᱛᱟᱦᱮᱸ ᱠᱟᱱᱟ᱾ ᱴᱤᱮᱢᱥᱤ ᱨᱮᱱ ᱵᱞᱚᱠ ᱨᱮᱱ ᱥᱚᱵᱷᱟᱯᱚᱛᱤ ᱦᱚᱸ ᱠᱟᱱᱟᱭ, ᱟᱛᱳ ᱨᱮᱱ ᱢᱟᱹᱡᱷᱤ ᱦᱚᱸ ᱠᱟᱱᱟᱭ, ᱵᱟᱲᱟᱭᱟᱢ? ᱚᱱᱟ ᱡᱚᱠᱷᱚᱱ ᱜᱷᱚᱴᱚᱱᱟ ᱜᱷᱚᱴᱟᱜ, ᱱᱟᱜᱮ ᱴᱩᱰᱩ ᱥᱟᱶᱛᱮ, ᱦᱮᱸ ᱥᱮ? ᱟᱸᱡᱚᱢ ᱞᱮᱢ, ᱩᱱᱤᱧ ᱯᱷᱳᱱ ᱟᱫᱮᱭᱟ, ᱢᱚᱡᱽ ᱛᱮᱞᱤᱧ ᱜᱟᱞᱢᱟᱨᱟᱣ ᱮᱱᱟ᱾ ᱢᱮᱱᱫᱟ, "ᱨᱚᱵᱤᱱ ᱵᱟᱹᱵᱩ, ᱱᱚᱜᱼᱚᱭ ᱱᱚᱣᱟ ᱠᱚ ᱦᱩᱭᱩᱜ ᱠᱟᱱᱟ, ᱱᱚᱣᱟ ᱛᱚ ᱥᱟᱹᱨᱤᱜᱮ ᱟᱹᱰᱤ ᱵᱟᱹᱲᱤᱡ ᱠᱟᱛᱷᱟ ᱠᱟᱱᱟ, ᱛᱚ ᱟᱢ ᱴᱷᱮᱱ ᱪᱤᱠᱟ ᱠᱷᱚᱵᱚᱨ ᱪᱟᱞᱟᱣ ᱮᱱᱟ?" ᱢᱮᱱᱫᱟ, "ᱫᱟᱫᱟ, ᱧᱮᱞ ᱢᱮ, ᱤᱧ ᱫᱚ ᱵᱤᱜᱽᱜᱟᱱ ᱢᱚᱧᱪᱚ ᱨᱮ ᱢᱤᱱᱟᱹᱧᱟ, ᱤᱧ ᱴᱷᱮᱱ ᱠᱷᱚᱵᱚᱨ ᱦᱮᱡ ᱟᱠᱟᱱᱟ, ᱠᱚᱞ ᱨᱮᱠᱚᱨᱰ ᱢᱮᱱᱟᱜ ᱠᱷᱟᱱ ᱤᱧ ᱮᱢ ᱦᱚᱸᱧ ᱫᱟᱲᱮᱭᱟᱢᱟ, ᱡᱮ ᱚᱱᱛᱮ ᱠᱷᱚᱱ ᱤᱧ ᱴᱷᱮᱱ ᱯᱷᱳᱱ ᱦᱮᱡ ᱞᱮᱱᱟ᱾ ᱟᱢ ᱵᱟᱢ ᱯᱟᱹᱛᱭᱟᱹᱜᱼᱟ, ᱦᱚᱞᱟ ᱜᱮ ᱢᱤᱫᱴᱮᱱ ᱯᱷᱳᱱ ᱦᱮᱡ ᱞᱮᱱᱟ ᱤᱧ ᱴᱷᱮᱱ, ᱦᱚᱞᱟᱱᱟᱜ ᱜᱮ, ᱵᱟᱸᱠᱩᱲᱟ ᱨᱮᱱᱟᱜ ᱜᱮ, ᱚᱱᱟ ᱦᱚᱸ᱾" ᱵᱟᱵᱟ, ᱦᱤᱡᱩᱜᱼᱟ, ᱦᱤᱡᱩᱜᱼᱟ᱾ ᱠᱩᱱᱩ ᱵᱟᱹᱵᱩᱣᱟᱜ ᱪᱮᱱᱮᱞ ᱨᱮᱜᱮ ᱦᱤᱡᱩᱜᱼᱟ᱾ ᱚᱱᱟ ᱜᱷᱚᱴᱚᱱᱟ ᱦᱚᱸ ᱠᱩᱱᱩ ᱵᱟᱹᱵᱩ, ᱱᱟᱥᱮᱭᱟᱜ ᱨᱚᱲ ᱦᱚᱪᱚᱧ ᱢᱮ᱾ ᱠᱩᱱᱩ ᱵᱟᱹᱵᱩ ᱪᱮᱱᱮᱞ ᱨᱮ ᱦᱤᱡᱩᱜᱼᱟ᱾ ᱮᱵᱟᱨᱤᱧ ᱞᱟᱹᱭᱟᱢ ᱠᱟᱱᱟ, ᱚᱸᱰᱮᱧ ᱪᱟᱞᱟᱣ ᱮᱱᱟ᱾ ᱪᱟᱞᱟᱣ ᱠᱟᱛᱮ ᱪᱮᱫ ᱠᱚ ᱢᱮᱛᱟᱫᱤᱧᱟ ᱵᱟᱲᱟᱭᱟᱢ? ᱡᱚᱠᱷᱚᱱᱤᱧ ᱪᱟᱞᱟᱣ ᱮᱱᱟ ᱨᱟᱭᱯᱩᱨ, ᱦᱮᱸ, ᱡᱚᱠᱷᱚᱱ ᱩᱱᱤ ᱢᱟᱹᱡᱷᱤ ᱦᱟᱲᱟᱢ ᱥᱟᱶᱛᱮ ᱦᱩᱭᱱᱟ, ᱢᱚᱡᱽ ᱜᱮᱭ ᱞᱟᱹᱭ ᱠᱮᱫᱟ ᱡᱮ, "ᱦᱮᱸ ᱨᱚᱵᱤᱱ ᱵᱟᱹᱵᱩ, ᱟᱢ ᱱᱚᱣᱟ ᱠᱟᱛᱷᱟ ᱡᱟᱦᱟᱸᱢ ᱞᱟᱹᱭ ᱠᱮᱫᱟ, ᱤᱧ ᱫᱷᱮᱭᱟᱱ ᱨᱮᱧ ᱫᱚᱦᱚ ᱠᱟᱜ ᱠᱟᱱᱟ, ᱡᱟᱦᱟᱱᱟᱜ ᱥᱮᱸᱜᱮᱞ ᱱᱚᱰᱮ ᱵᱟᱹᱧ ᱡᱩᱞ ᱦᱚᱪᱚᱣᱟᱜᱼᱟ, ᱵᱟᱹᱧ ᱡᱩᱞ ᱦᱚᱪᱚᱣᱟᱜᱼᱟ", ᱚᱱᱠᱟ ᱠᱮᱫᱟᱭ᱾ ᱤᱧ ᱫᱚ ᱧᱮᱞ ᱢᱮ, ᱢᱟᱹᱡᱷᱤ ᱦᱟᱲᱟᱢ ᱠᱟᱱᱟᱢ, ᱚᱸᱰᱮᱱᱤᱡ ᱠᱷᱟᱢᱠᱷᱩᱱᱴᱤ ᱠᱟᱱᱟᱢ, ᱠᱟᱹᱴᱤᱡ ᱧᱮᱞ ᱥᱟᱢᱵᱲᱟᱣ ᱢᱮ, ᱵᱩᱡᱷᱟᱹᱣ ᱠᱚ, ᱦᱮᱸ ᱥᱮ? ᱛᱤᱦᱤᱧ ᱟᱯᱮ ᱚᱸᱰᱮ ᱯᱮ ᱦᱤᱥᱟᱹ ᱥᱩᱭᱟᱹ ᱛᱩᱯᱩᱜ ᱛᱟᱯᱟᱢ ᱟᱯᱮ, ᱟᱛᱳ ᱨᱮᱱᱟᱜ ᱜᱮ ᱮᱴᱠᱮᱴᱚᱬᱮ ᱦᱩᱭᱩᱜᱼᱟ, ᱵᱚᱫᱱᱟᱢ ᱦᱩᱭᱩᱜᱼᱟ, ᱦᱮᱸ ᱥᱮ? ᱚᱸᱰᱮ ᱟᱵᱚᱨᱮᱱ ᱠᱩᱲᱤ ᱜᱤᱫᱽᱨᱟᱹ ᱠᱚ ᱢᱮᱱᱟᱜ ᱠᱚᱣᱟ, ᱩᱱᱠᱩ ᱦᱚᱸ ᱡᱟᱶᱟᱭ ᱨᱮ ᱯᱨᱚᱵᱞᱮᱢ ᱦᱩᱭᱩᱜ ᱛᱟᱵᱚᱱᱟ᱾ ᱡᱟᱦᱟᱸᱭ ᱟᱵᱚᱨᱮᱱ ᱠᱚᱲᱟ ᱠᱚ ᱢᱮᱱᱟᱜ ᱠᱚᱣᱟ, ᱦᱟᱨᱟᱜ ᱠᱟᱱᱟ ᱠᱚ, ᱜᱟᱯᱟ ᱫᱤᱱ ᱵᱚ ᱵᱟᱯᱞᱟ ᱵᱤᱦᱟᱹ ᱦᱚᱪᱚ ᱠᱚᱣᱟ, ᱦᱮᱸ ᱥᱮ? ᱚᱸᱰᱮ ᱦᱚᱸ ᱠᱩᱲᱤ ᱮᱢᱚᱜ ᱠᱚ ᱵᱚᱛᱚᱨᱚᱜᱼᱟ ᱦᱚᱲ, ᱦᱮᱸ ᱥᱮ? ᱵᱟᱹᱲᱤᱡᱚᱜ᱾ ᱛᱚ ᱚᱱᱟ ᱠᱷᱟᱹᱛᱤᱨ ᱛᱮ ᱢᱟᱹᱡᱷᱤ ᱦᱟᱲᱟᱢ ᱠᱟᱱᱟᱢ, ᱠᱟᱹᱴᱤᱡ ᱟᱢ ᱧᱮᱞ ᱛᱟᱵᱚᱱ ᱢᱮ, ᱧᱮᱞ ᱥᱟᱢᱴᱟᱣ ᱛᱟᱵᱚᱱ ᱢᱮ᱾ ᱪᱮᱫᱟᱜ ᱥᱮ ᱤᱧ ᱱᱚᱰᱮ ᱠᱷᱚᱱ ᱡᱩᱫᱤ ᱤᱧᱤᱧ ᱪᱟᱞᱟᱜᱼᱟ ᱟᱢ ᱴᱷᱮᱱ, ᱛᱚ ᱯᱷᱮᱨ ᱠᱚ ᱩᱱᱠᱩ ᱚᱲᱟᱜ, ᱚᱱᱛᱮ ᱟᱛᱳ ᱨᱮᱱ ᱦᱚᱲ ᱠᱚ ᱢᱮᱱᱟ, "ᱨᱚᱵᱤᱱ ᱵᱟᱹᱵᱩ ᱩᱱᱟᱹᱜ ᱚᱠᱚᱭ ᱠᱟᱱᱟᱭ, ᱩᱱᱟᱹᱜ ᱥᱟᱺᱜᱤᱧ ᱠᱷᱚᱱ ᱱᱚᱰᱮ ᱦᱮᱡ ᱮᱱᱟᱭ ᱪᱤᱠᱟᱹ?" ᱛᱚ ᱦᱚᱲ ᱚᱱᱟ ᱮᱴᱟᱜ ᱞᱮᱠᱟ ᱛᱮᱠᱚ ᱦᱟᱛᱟᱣᱟ᱾ ᱡᱮᱦᱮᱛᱩ ᱚᱸᱰᱮᱱᱤᱡ ᱟᱢ ᱠᱷᱟᱢ ᱠᱷᱩᱱᱴᱤ ᱠᱟᱱᱟᱢ, ᱟᱢ ᱜᱮ ᱠᱟᱹᱴᱤᱡ ᱧᱮᱞ ᱥᱤᱫᱷᱟᱹᱭ ᱛᱟᱞᱟᱝ ᱢᱮ, ᱱᱚᱣᱟᱧ ᱱᱮᱦᱚᱨᱟᱜ ᱢᱮ᱾ ᱢᱮᱱᱫᱟ, "ᱦᱮᱸ ᱨᱚᱵᱤᱱ ᱵᱟᱹᱵᱩ, ᱴᱷᱤᱠ ᱜᱮᱭᱟ, ᱟᱹᱰᱤ ᱟᱹᱰᱤ ᱥᱟᱨᱦᱟᱣ ᱱᱚᱣᱟ ᱠᱟᱛᱷᱟ ᱢᱮᱱ ᱞᱟᱹᱜᱤᱫ, ᱱᱚᱣᱟ ᱫᱤᱥ ᱦᱩᱫᱤᱥ ᱮᱢ ᱞᱟᱹᱜᱤᱫ᱾" ᱪᱮᱫ ᱪᱤᱠᱟᱹᱭᱮᱱᱟ ᱵᱟᱲᱟᱭᱟᱢ? ᱩᱱᱤ ᱟᱨᱦᱚᱸ ᱤᱧ ᱟᱨᱦᱚᱸ ᱪᱤᱠᱟᱹ ᱟᱠᱟᱫᱼᱟ, ᱩᱱᱠᱩ ᱦᱚᱲ ᱟᱨᱦᱚᱸ ᱚᱸᱰᱮ ᱵᱷᱤᱲᱟᱹᱣ ᱠᱟᱛᱮ ᱩᱱᱠᱩ ᱠᱚ ᱟᱨᱦᱚᱸ ᱫᱟᱞ ᱦᱚᱪᱚ ᱟᱠᱟᱫ ᱠᱚᱣᱟ, ᱡᱟᱦᱟᱸᱭ ᱠᱚᱠᱚ ᱯᱷᱳᱱ ᱟᱹᱫᱤᱧ ᱛᱟᱦᱮᱸᱱ᱾ ᱛᱚ ᱩᱱᱠᱩ ᱯᱷᱮᱨ ᱫᱟᱞ ᱦᱚᱪᱚ ᱟᱠᱟᱫ ᱠᱚᱣᱟ, ᱱᱤᱝᱠᱟᱹ ᱫᱟᱞ ᱦᱚᱥᱯᱤᱴᱟᱞ᱾ ᱴᱷᱤᱠ ᱟᱪᱷᱮ, ᱪᱮᱫ ᱪᱤᱠᱟᱹᱭᱮᱱᱟ? ᱤᱧ ᱯᱷᱳᱱ ᱟᱫᱮᱭᱟ᱾ ᱟᱨ ᱪᱮᱫ ᱢᱤᱛᱟᱹᱧ ᱠᱟᱱᱟ ᱵᱟᱲᱟᱭᱟᱢ? ᱢᱤᱛᱟᱹᱧ ᱠᱟᱱᱟᱭ, "ᱨᱟᱭᱯᱩᱨ ᱦᱤᱡᱩᱜ ᱢᱮ, ᱵᱟᱸᱠᱩᱲᱟ ᱨᱟᱭᱯᱩᱨ ᱦᱤᱡᱩᱜ ᱢᱮ, ᱦᱮᱸ ᱥᱮ, ᱵᱟᱧᱪᱟᱣ ᱛᱮ ᱵᱟᱢ ᱨᱩᱣᱟᱹᱲᱟ᱾" ᱤᱧ ᱢᱮᱛᱟᱭ ᱜᱟᱯᱟ ᱥᱮᱛᱟᱜ 8 ᱵᱟᱡᱮ ᱤᱧ ᱨᱟᱭᱯᱩᱨ ᱨᱮ ᱱᱟᱥᱛᱟᱧ ᱡᱚᱢᱟ᱾ ᱨᱟᱭᱯᱩᱨ ᱛᱷᱟᱱᱟ ᱨᱮ ᱱᱟᱥᱛᱟᱜ ᱤᱧ ᱜᱟᱯᱟ ᱥᱮᱛᱟᱜ 8 ᱵᱟᱡᱮ᱾ ᱵᱟᱢ ᱯᱟᱹᱛᱭᱟᱹᱜᱼᱟ, ᱱᱚᱰᱮ ᱠᱷᱚᱱ ᱛᱤᱱ ᱵᱟᱡᱮᱧ ᱩᱰᱩᱠ ᱠᱟᱱᱟ, ᱜᱟᱹᱰᱤᱧ ᱥᱟᱵ ᱟᱠᱟᱫᱼᱟ, 8 ᱵᱟᱡᱮ ᱫᱚ ᱪᱮᱫ, 7 ᱵᱟᱡᱮ ᱨᱤᱧ ᱥᱮᱴᱮᱨ ᱟᱠᱟᱱᱟ ᱨᱟᱭᱯᱩᱨ᱾ ᱡᱟᱦᱟᱸ ᱪᱚᱠ ᱨᱤᱧ ᱢᱮᱛᱟᱫᱮ ᱛᱟᱦᱮᱸᱱᱟ, ᱚᱱᱟ ᱪᱚᱠ ᱨᱮ ᱛᱤᱸᱜᱩ ᱠᱟᱛᱮ, ᱚᱸᱰᱮ ᱫᱩᱲᱩᱵ ᱠᱟᱛᱮ, ᱚᱸᱰᱮ ᱱᱟᱥᱛᱟᱧ ᱡᱚᱢᱟ, ᱚᱸᱰᱮ ᱠᱷᱚᱱ ᱟᱥᱟᱨᱤᱧ ᱯᱷᱳᱱ ᱟᱫᱮᱭᱟ ᱡᱮ, "ᱜᱚᱝᱠᱮ, ᱦᱮᱡ ᱟᱠᱟᱱᱟᱹᱧ, ᱟᱜ ᱥᱟᱨ ᱠᱚ ᱠᱟᱹᱴᱤᱡ ᱞᱟᱥᱮᱨ ᱠᱟᱛᱮ ᱟᱹᱜᱩᱭ ᱛᱟᱞᱟᱝ ᱢᱮ᱾" ᱤᱱᱟᱹ ᱛᱟᱭᱚᱢ ᱩᱱᱠᱩ ᱡᱟᱦᱟᱸᱭ ᱯᱚᱨᱤᱵᱟᱨ ᱠᱚ ᱱᱟᱦᱟᱪᱟᱨ ᱞᱮᱫ ᱠᱚ, ᱫᱟᱞ ᱞᱮᱫ ᱠᱚᱣᱟ ᱠᱚ ᱵᱟᱝ, ᱯᱩᱞᱤᱥ ᱚᱸᱰᱮ ᱚᱱᱟ ᱢᱮᱰᱤᱠᱞᱮᱢ ᱠᱚ ᱠᱚᱨᱟᱣ ᱠᱟᱛᱮ, ᱡᱟᱜᱮ ᱢᱮᱰᱤᱠᱮᱞ ᱡᱟᱜᱮ ᱛᱟᱦᱮᱸ ᱞᱮᱱᱟ, ᱢᱮᱰᱤᱠᱮᱞ ᱨᱮᱱᱟᱜ ᱯᱨᱚᱥᱮᱥ ᱠᱚ ᱡᱟᱜᱮ ᱛᱟᱦᱮᱸ ᱞᱮᱱᱟ, ᱚᱱᱟ ᱠᱚ ᱡᱚᱛᱚ ᱠᱟᱜᱚᱡᱽ ᱯᱚᱛᱨᱚ ᱥᱟᱢᱴᱟᱣ ᱠᱟᱛᱮ ᱩᱱᱠᱩ ᱯᱷᱮᱢᱤᱞᱤ ᱟᱛᱮ ᱤᱧ ᱪᱟᱞᱟᱣ ᱠᱟᱱᱟ ᱨᱟᱭᱯᱩᱨ ᱛᱷᱟᱱᱟ᱾ ᱟᱨ ᱛᱷᱟᱱᱟ ᱨᱮ ᱫᱩᱲᱩᱵ ᱠᱟᱛᱮ, ᱦᱮᱸ, ᱠᱷᱚᱵᱚᱨ ᱚᱸᱰᱮ ᱤᱧ ᱩᱱᱠᱩᱧ ᱢᱮᱛᱟᱜ ᱠᱚᱣᱟ ᱡᱮ, ᱩᱱᱠᱩ ᱠᱚ ᱢᱮᱱᱫᱟ ᱡᱮ, "ᱫᱩᱲᱩᱵ ᱢᱮ, ᱟᱞᱮ ᱠᱚᱢᱯᱞᱮᱱ ᱵᱟᱞᱮ ᱦᱟᱛᱟᱣᱟ, ᱡᱮᱦᱮᱛᱩ ᱚᱸᱰᱮᱱᱤᱡ ᱢᱤᱫᱴᱮᱱ ᱢᱟᱹᱡᱷᱤ ᱦᱟᱲᱟᱢ ᱢᱮᱱᱟᱭ ᱠᱟᱫᱮᱭᱟ, ᱢᱟᱹᱡᱷᱤ ᱦᱟᱲᱟᱢ ᱵᱟᱝ ᱦᱮᱡ ᱫᱷᱟᱹᱵᱤᱡ ᱫᱚ ᱵᱟᱞᱮ ᱠᱚᱨᱟᱣᱟ᱾" ᱢᱮᱱᱫᱟᱹᱧ, "ᱟᱹᱰᱤ ᱱᱟᱯᱟᱭ ᱠᱟᱛᱷᱟ, ᱢᱟᱹᱡᱷᱤ ᱦᱟᱲᱟᱢ ᱦᱚᱦᱚᱣᱟᱭ ᱯᱮ᱾" ᱛᱚ ᱩᱱᱤ ᱠᱚ ᱯᱷᱳᱱ ᱟᱫᱮᱭᱟ, ᱢᱟᱹᱡᱷᱤ ᱦᱟᱲᱟᱢᱮ ᱢᱮᱱᱫᱟ, "ᱵᱟᱹᱧ ᱪᱟᱞᱟᱜᱼᱟ᱾" ᱤᱧᱤᱧ ᱯᱷᱳᱱ ᱟᱫᱮᱭᱟ ᱡᱮ, "ᱜᱚᱝᱠᱮ, ᱟᱢ ᱢᱟᱢ ᱞᱟᱹᱭ ᱠᱮᱫ ᱡᱮ ᱤᱧ ᱫᱚ ᱵᱚᱞᱮ ᱡᱩᱣᱟᱹᱜ ᱤᱧ ᱪᱟᱞᱟᱜᱼᱟ, ᱢᱮᱱᱠᱷᱟᱱ ᱡᱩᱣᱟᱹᱜ ᱫᱚ ᱵᱟᱹᱧ ᱨᱩᱣᱟᱹᱲᱟ, ᱟᱫᱚ ᱛᱤᱨᱮᱢ ᱦᱤᱡᱩᱜ ᱠᱟᱱᱟ? ᱠᱟᱹᱴᱤᱡ ᱥᱟᱸᱜᱮ ᱦᱚᱲ ᱟᱹᱜᱩ ᱠᱚ ᱛᱟᱞᱟᱝ ᱢᱮ, ᱟᱨ ᱟᱜᱼᱥᱟᱨ ᱠᱚ ᱟᱹᱜᱩᱭ ᱢᱮ᱾" ᱛᱚ ᱚᱱᱮ ᱚᱱᱠᱟ ᱠᱟᱛᱮ ᱦᱩᱭᱱᱟ ᱪᱮᱫ, ᱩᱱᱤ ᱦᱮᱡ ᱜᱮ ᱵᱟᱭ ᱦᱮᱡ ᱞᱮᱱᱟ᱾ ᱴᱷᱤᱠ ᱟᱪᱷᱮ, ᱦᱩᱭᱱᱟ ᱫᱚ ᱪᱮᱫ, ᱥᱮᱛᱟᱜ ᱚᱸᱰᱮ 7 ᱵᱟᱡᱮ ᱠᱷᱚᱱ ᱢᱤᱱᱟᱹᱧᱟ, ᱧᱤᱫᱟᱹ 12 ᱫᱷᱟᱹᱨᱤᱡ, 12 ᱵᱟᱡᱮ ᱫᱷᱟᱹᱨᱤᱡ ᱚᱸᱰᱮ ᱫᱩᱲᱩᱵ ᱫᱩᱲᱩᱵ ᱛᱮ ᱚᱸᱰᱮ ᱜᱤᱧ ᱚᱞ ᱟᱠᱟᱫ ᱠᱚᱢᱯᱞᱮᱱ ᱮᱥᱯᱤ ᱥᱟᱢᱟᱝ ᱨᱮ᱾ ᱮᱥᱯᱤ ᱥᱟᱢᱟᱝ ᱨᱮ ᱴᱮᱵᱤᱞ ᱪᱟᱯᱲᱟᱣ ᱠᱟᱛᱮ ᱩᱱᱤᱧ ᱨᱚᱲ ᱟᱠᱟᱫ, ᱴᱮᱵᱤᱞ ᱪᱟᱯᱲᱟᱣ ᱠᱟᱛᱮ ᱩᱱᱤ ᱢᱮᱱᱫᱟ, "ᱵᱟᱝ, ᱵᱟᱹᱧ ᱦᱟᱛᱟᱣᱟ, ᱱᱤᱱᱟᱹᱜ ᱦᱚᱲᱟᱜ ᱵᱟᱹᱧ ᱦᱟᱛᱟᱣᱟ, ᱱᱤᱱᱟᱹᱜ ᱦᱚᱲ ᱵᱟᱹᱧ ᱠᱚᱢᱯᱞᱮᱱ ᱤᱭᱟᱹᱭᱮᱫ ᱛᱟᱦᱮᱸᱫ, ᱢᱟᱱᱮ ᱪᱮᱫ ᱤᱧ ᱢᱮᱱᱟ, ᱵᱟᱝ ᱦᱟᱛᱟᱣ ᱨᱮᱱᱟᱜ ᱤᱭᱟᱹᱭᱮᱫ ᱛᱟᱦᱮᱸᱫ, ᱠᱩᱨᱩᱢᱩᱴᱩᱭᱮᱫ ᱛᱟᱦᱮᱸᱫ᱾" ᱟᱫᱚ ᱪᱮᱠᱟ ᱦᱩᱭᱩᱜᱼᱟ ᱵᱟᱹᱵᱩ? ᱤᱱᱟᱹ ᱛᱟᱭᱚᱢ ᱯᱷᱮᱨ ᱢᱤᱰᱤᱭᱟ ᱠᱚ ᱯᱷᱳᱱ ᱦᱩᱭᱱᱟ, ᱢᱤᱰᱤᱭᱟ ᱠᱚ ᱦᱮᱡ ᱮᱱᱟ ᱠᱚ, ᱠᱚᱢᱯᱞᱮᱱ ᱮᱢ ᱠᱟᱛᱮ ᱢᱤᱛᱟᱹᱧ ᱠᱟᱱᱟ, "ᱛᱮᱦᱮᱧ ᱫᱚ ᱵᱟᱝ ᱦᱩᱭᱩᱜᱼᱟ, ᱜᱟᱯᱟᱧ ᱮᱢᱟᱢᱟ ᱨᱤᱯᱳᱨᱴ, ᱜᱟᱯᱟ ᱨᱤᱥᱤᱵᱷ ᱠᱚᱯᱤ ᱜᱟᱯᱟᱧ ᱮᱢᱟᱢᱟ, ᱱᱤᱛ ᱜᱮ ᱮᱢᱟᱹᱧ, ᱱᱤᱛ ᱜᱮ ᱮᱢᱚᱜ ᱦᱩᱭᱩᱜ ᱛᱟᱢᱟ᱾" ᱛᱚ ᱵᱟᱢ ᱯᱟᱹᱛᱭᱟᱹᱜᱼᱟ, ᱧᱤᱫᱟᱹ 12 ᱵᱟᱡᱮ ᱫᱷᱟᱹᱨᱤᱡ ᱛᱮ ᱚᱱᱟ ᱚᱸᱰᱮ ᱜᱮ ᱢᱤᱱᱟᱹᱧᱟ, ᱨᱤᱯᱳᱨᱴ, ᱨᱤᱥᱤᱵᱷ ᱠᱚᱯᱤᱧ ᱦᱟᱛᱟᱣ ᱠᱟᱜᱼᱟ᱾ ᱤᱱᱟᱹ ᱛᱟᱭᱚᱢ ᱚᱲᱟᱜ ᱤᱧ ᱦᱮᱡ ᱠᱟᱱᱟ, ᱤᱱᱟᱹ ᱛᱟᱭᱚᱢ ᱯᱷᱮᱨ ᱟᱞᱮ ᱵᱤᱜᱽᱜᱟᱱ ᱢᱚᱧᱪᱚ ᱨᱤᱧ ᱵᱷᱮᱡᱟ ᱟᱠᱟᱜᱼᱟ, ᱟᱨ ᱯᱷᱮᱨ ᱩᱱᱠᱩ ᱦᱚᱲ ᱫᱚᱥᱟᱨ ᱦᱤᱞᱳᱜ ᱜᱮᱠᱚ ᱥᱟᱵ ᱠᱟᱱᱟ ᱡᱚᱛᱚ, ᱟᱨ ᱞᱟᱦᱟ ᱫᱚ ᱩᱱᱤ ᱜᱮᱠᱚ ᱥᱟᱵ ᱠᱟᱱᱟ, ᱩᱱᱤ ᱢᱟᱹᱡᱷᱤ ᱦᱟᱲᱟᱢ ᱜᱮ᱾ ᱛᱚ ᱡᱟᱭᱦᱳᱠ, ᱩᱱ ᱢᱟᱨᱟᱝ ᱢᱟᱹᱡᱷᱤ ᱦᱟᱲᱟᱢ, ᱱᱟᱥᱮ ᱟᱸᱡᱚᱢ ᱞᱮᱢ, ᱱᱟᱥᱮ ᱟᱸᱡᱚᱢ ᱞᱮᱢ, ᱱᱟᱥᱮ ᱟᱸᱡᱚᱢ ᱞᱮᱢ, ᱱᱟᱥᱮ ᱟᱸᱡᱚᱢ ᱞᱮᱢ, ᱱᱟᱥᱮᱭᱟᱜ ᱟᱸᱡᱚᱢ ᱞᱮᱢ, ᱥᱟᱶᱛᱟ ᱨᱮᱱᱟᱜ ᱠᱟᱛᱷᱟ ᱠᱟᱱᱟ, ᱱᱟᱥᱮ ᱟᱸᱡᱚᱢ ᱞᱮᱢ, ᱱᱟᱥᱮᱭᱟᱜ ᱠᱟᱛᱷᱟ ᱟᱸᱡᱚᱢ ᱞᱮᱢ, ᱥᱟᱶᱛᱟ ᱨᱮᱱᱟᱜ ᱠᱟᱛᱷᱟ ᱠᱟᱱᱟ, ᱱᱟᱥᱮ ᱟᱸᱡᱚᱢ ᱞᱮᱢ᱾ ᱩᱱ ᱢᱟᱨᱟᱝ ᱢᱟᱹᱡᱷᱤ ᱦᱟᱲᱟᱢ, ᱩᱱ ᱢᱟᱨᱟᱝ ᱢᱟᱹᱡᱷᱤ ᱦᱟᱲᱟᱢ, ᱩᱱ ᱚᱠᱛᱚ ᱨᱮ ᱨᱟᱡᱽᱟᱹᱨᱤ ᱨᱮ ᱩᱱ ᱢᱟᱨᱟᱝ ᱫᱟᱲᱮ ᱦᱚᱲ, ᱵᱞᱚᱠ ᱨᱮᱱ ᱥᱚᱵᱷᱟᱯᱚᱛᱤ ᱢᱟᱱᱮᱢ ᱵᱩᱡᱷᱟᱹᱣ ᱧᱟᱢ ᱮᱫᱟ? ᱠᱟᱹᱴᱤᱡ ᱢᱟᱹᱴᱤᱡ ᱠᱟᱛᱷᱟ ᱫᱚ ᱵᱟᱝ ᱠᱟᱱᱟ ᱵᱚᱭᱦᱟ᱾ ᱮ ᱫᱟᱫᱟ᱾ ᱮ ᱵᱚᱭᱦᱟ, ᱤᱧ ᱫᱚ ᱚᱱᱟ ᱡᱟᱦᱟᱸ ᱤᱧ ᱠᱟᱛᱷᱟᱧ ᱞᱟᱹᱭ ᱦᱚᱪᱚᱭᱮᱫᱟ, ᱤᱧ ᱟᱢ ᱛᱟᱦᱚᱞᱮ ᱟᱢ ᱞᱟᱹᱭ ᱢᱮ, ᱩᱱᱤ ᱦᱚᱲ ᱪᱮᱫᱟᱜ ᱵᱟᱭ ᱞᱟᱹᱭ ᱞᱮᱫᱟ? ᱪᱮᱫᱟᱜ ᱥᱮ ᱟᱭᱟᱜ ᱛᱤ ᱨᱮᱜᱮ ᱛᱚᱠᱚ ᱛᱟᱦᱮᱸ ᱞᱮᱱᱟ ᱛᱷᱟᱱᱟ᱾ ᱛᱷᱟᱱᱟ ᱨᱮᱱ ᱦᱚᱲ ᱵᱷᱟᱞᱮ ᱠᱟᱛᱮ ᱠᱚ ᱩᱨᱩᱢᱮᱭᱟ, ᱮᱥᱯᱤ ᱦᱚᱸ ᱵᱷᱟᱞᱮ ᱠᱟᱛᱮ ᱩᱱᱤ ᱩᱨᱩᱢᱮᱭᱟᱭ᱾ ᱮᱥᱯᱤ ᱨᱮᱱ ᱜᱟᱛᱮ ᱞᱮᱠᱟᱱ ᱦᱚᱲ᱾ ᱤᱧ ᱫᱚ ᱮᱠᱫᱚᱢ ᱥᱚᱴᱷᱤᱠ ᱡᱤᱱᱤᱥ ᱡᱟᱪᱟᱭ ᱦᱚᱛᱮᱡ ᱛᱮ ᱱᱚᱣᱟ ᱠᱟᱛᱷᱟ ᱤᱧ ᱟᱢ ᱴᱷᱮᱱ ᱤᱧ ᱢᱮᱱ ᱦᱚᱪᱚᱭᱮᱫᱟ᱾ ᱤᱧ ᱦᱚᱸ ᱥᱚᱴᱷᱤᱠ ᱡᱤᱱᱤᱥ ᱧᱮᱧᱮᱞ ᱫᱚᱨᱠᱟᱨ ᱢᱮᱱᱟᱜ ᱟᱠᱟᱫ ᱛᱤᱧᱟᱹ᱾ ᱥᱟᱹᱨᱤᱜᱮ ᱢᱟᱹᱱᱢᱤ ᱟᱸᱫᱷᱟ ᱯᱟᱹᱛᱭᱟᱹᱣ ᱨᱮ ᱢᱮᱱᱟᱜ ᱵᱚᱱᱟ ᱥᱮ ᱵᱟᱝ, ᱚᱱᱮ ᱚᱱᱟ ᱡᱟᱪᱟᱭ ᱮᱠᱫᱚᱢ ᱯᱟᱨᱯᱷᱮᱠᱴ ᱡᱟᱪᱟᱭ ᱞᱟᱹᱜᱤᱫ ᱱᱚᱣᱟ ᱠᱟᱱᱟ ᱤᱧ᱾ ᱟᱫᱚ ᱟᱢ ᱫᱚ ᱡᱟᱪᱟᱭᱟᱢ ᱫᱚ ᱥᱟᱺᱜᱤᱧ ᱠᱷᱚᱱ, ᱟᱢ ᱡᱩᱫᱤ ᱯᱟᱭᱨᱟᱜ ᱥᱟᱱᱟᱭᱮᱫ ᱢᱮᱭᱟ ᱛᱚ ᱟᱢ ᱫᱚ ᱯᱷᱮᱰᱚᱜ ᱦᱩᱭᱩᱜ ᱛᱟᱢᱟ ᱫᱟᱜ ᱨᱮ᱾ ᱟᱢ ᱫᱚ ᱡᱩᱫᱤ ᱦᱟᱱᱮ ᱜᱷᱩᱴᱩ ᱨᱮ, ᱜᱷᱩᱴᱩ ᱨᱮ ᱛᱤᱸᱜᱩ ᱠᱟᱛᱮ, ᱱᱟᱥᱮᱭᱟᱜ ᱫᱟᱫᱟ, ᱜᱷᱩᱴᱩ ᱨᱮ ᱛᱤᱸᱜᱩ ᱠᱟᱛᱮ ᱟᱢ ᱡᱮ ᱛᱤ ᱡᱟᱸᱜᱟᱢ ᱪᱟᱯᱟᱫᱟᱢ, ᱯᱟᱭᱨᱟᱜ ᱮᱢ ᱪᱮᱫᱟ? ᱥᱮ ᱫᱟᱜ ᱨᱮ ᱯᱷᱮᱰ ᱠᱟᱛᱮ ᱛᱤ ᱡᱟᱸᱜᱟᱢ ᱪᱟᱯᱟᱫ ᱠᱷᱟᱱ ᱯᱟᱭᱨᱟᱢ ᱪᱮᱫᱟ? ᱟᱪᱪᱷᱟ, ᱛᱚ ᱤᱧᱤᱧ ᱜᱟᱞᱢᱟᱨᱟᱣ ᱟᱸᱡᱚᱢ ᱛᱤᱧ ᱯᱮ᱾ ᱤᱧ ᱡᱟᱦᱟᱸᱧ ᱞᱟᱹᱭ ᱠᱮᱫᱟ ᱡᱮ ᱟᱢ ᱱᱤᱱᱟᱹᱜ ᱜᱟᱱ ᱯᱚᱨᱤᱵᱟᱨ ᱯᱨᱚᱛᱤᱴᱤ ᱴᱷᱮᱱ ᱥᱤᱥᱤ ᱠᱮᱢᱮᱨᱟ ᱯᱷᱩᱴᱮᱡᱽ ᱚᱱᱟ ᱫᱮᱠᱷᱟᱣ ᱦᱩᱭᱩᱜᱼᱟ, ᱤᱧ ᱚᱱᱟ ᱞᱟᱹᱜᱤᱫ ᱛᱮ ᱟᱢ ᱞᱤᱠᱷᱤᱛᱚ ᱵᱷᱟᱵᱮ ᱛᱤᱥᱮᱢ ᱤᱢᱟᱹᱧ ᱠᱟᱱᱟ? ᱟᱢ ᱞᱤᱠᱷᱤᱛᱚ ᱵᱷᱟᱵᱮ ᱛᱤᱥᱮᱢ ᱤᱢᱟᱹᱧ ᱠᱟᱱᱟ? ᱞᱤᱠᱷᱤᱛᱚ ᱵᱷᱟᱵᱮ ᱛᱤᱥᱮᱢ ᱤᱢᱟᱹᱧ ᱠᱟᱱᱟ? ᱞᱤᱠᱷᱤᱛᱚ ᱵᱷᱟᱵᱮ ᱟᱢ ᱨᱮᱰᱤᱜ ᱢᱮ ᱡᱮ ᱛᱤᱥ᱾ ᱤᱧ ᱨᱮᱰᱤ ᱜᱮᱭᱟ᱾ ᱟᱢ ᱜᱟᱯᱟ, ᱤᱧ ᱞᱟᱹᱭᱟᱫ ᱢᱮᱭᱟ ᱜᱟᱯᱟ ᱠᱷᱟᱱ ᱜᱟᱯᱟᱧ ᱪᱟᱞᱟᱜᱼᱟ᱾ ᱤᱧ ᱛᱤᱦᱤᱧ ᱜᱮ ᱱᱚᱰᱮ ᱡᱟᱦᱟᱸ ᱨᱮ ᱠᱟᱹᱢᱤ ᱜᱮ, ᱞᱟᱡ ᱫᱟᱠᱟ ᱪᱟᱹᱞᱩ ᱞᱟᱹᱜᱤᱫ ᱡᱚᱛᱚ ᱦᱚᱲ ᱵᱚ ᱠᱟᱹᱢᱤ ᱜᱮᱭᱟ ᱟᱞᱟᱜᱽ ᱟᱞᱟᱜᱽ, ᱦᱮᱸ ᱥᱮ? ᱤᱧ ᱡᱟᱦᱟᱸ ᱨᱤᱧ ᱠᱟᱹᱢᱤ, ᱥᱟᱹᱨᱤ ᱠᱟᱛᱷᱟ᱾ ᱦᱮᱸ, ᱛᱚ ᱯᱷᱮᱨ, ᱛᱚ ᱤᱧ ᱫᱚᱧ ᱞᱟᱹᱭᱟ, ᱤᱧ ᱛᱤᱦᱤᱧᱤᱧ ᱚᱞᱮᱜᱼᱟ ᱪᱤᱴᱷᱤ ᱪᱷᱩᱴᱤ ᱞᱟᱹᱜᱤᱫ ᱢᱤᱫ ᱦᱚᱯᱛᱟ ᱨᱮᱱᱟᱜ, ᱦᱮᱸ ᱥᱮ? ᱛᱤᱦᱤᱧ ᱜᱤᱧ ᱮᱢᱟᱢᱟ, ᱜᱟᱯᱟ ᱠᱷᱚᱱ ᱤᱧᱟᱹᱜ ᱪᱷᱩᱴᱤ ᱠᱚ ᱮᱠᱥᱮᱯᱴᱟ᱾ ᱜᱟᱯᱟ ᱠᱷᱚᱱ ᱪᱷᱩᱴᱤ ᱤᱧ ᱠᱚ ᱮᱢ ᱫᱟᱲᱮᱭᱟᱹᱧᱟ, ᱛᱤᱦᱤᱧ ᱡᱩᱫᱤᱧ ᱚᱞ ᱠᱷᱟᱱ᱾ ᱴᱷᱤᱠ ᱜᱮᱭᱟ? ᱛᱚ ᱛᱤᱦᱤᱧ ᱜᱤᱧ ᱚᱞ ᱮᱫᱟ, ᱢᱟ ᱞᱟᱹᱭ ᱢᱮ, ᱜᱟᱯᱟ ᱟᱢ ᱥᱟᱯᱲᱟᱣ ᱢᱮᱱᱟᱢᱟ? ᱤᱧ ᱜᱟᱯᱟ ᱠᱷᱚᱱ ᱥᱟᱯᱲᱟᱣ ᱢᱮᱱᱟᱹᱧᱟ᱾ ᱮᱱᱠᱷᱟᱱ ᱱᱤᱛᱚᱜ ᱜᱤᱧ ᱚᱞᱟ᱾ ᱤᱧ ᱫᱚ ᱪᱮᱫ ᱦᱚᱸ ᱵᱟᱝ ᱠᱟᱱᱟ, ᱡᱤᱢᱮᱞ ᱦᱩᱭᱩᱜ ᱛᱤᱧᱟ᱾ ᱢᱤᱫᱴᱮᱱ ᱤᱧ ᱡᱤᱢᱮᱞ ᱟᱠᱚᱣᱟ᱾ ᱮᱱᱠᱷᱟᱱ ᱜᱮ ᱤᱧᱟᱹᱜ ᱪᱷᱩᱴᱤ ᱦᱩᱭᱩᱜᱼᱟ, ᱢᱤᱫ ᱥᱚᱯᱛᱟᱦᱚ ᱨᱮᱱᱟᱜ ᱤᱧ ᱠᱚᱭ ᱫᱟᱲᱮᱭᱟᱜᱼᱟ᱾ ᱢᱟ ᱞᱟᱹᱭ ᱢᱮ᱾ ᱟᱨ ᱱᱤᱛᱚᱜ ᱜᱮ ᱤᱧ ᱠᱚᱢᱯᱤᱭᱩᱴᱟᱨ ᱨᱤᱧ ᱫᱩᱲᱩᱵ ᱠᱟᱱᱟ, ᱠᱚᱢᱯᱤᱭᱩᱴᱟᱨ ᱪᱟᱹᱞᱩ ᱜᱮᱛᱤᱧᱟ᱾ ᱴᱷᱤᱠ ᱟᱪᱷᱮ, ᱟᱢᱮᱢ ᱯᱷᱳᱱ ᱟᱠᱟᱫᱼᱟ, ᱠᱳᱱᱳ ᱵᱳᱭ ᱯᱷᱳᱱ ᱠᱮᱜᱼᱟ, ᱜᱟᱞᱢᱟᱨᱟᱣ ᱮᱢ ᱠᱷᱚᱡᱚᱜ ᱠᱟᱱ ᱛᱟᱦᱮᱸᱫ, ᱚᱸᱰᱮ ᱠᱷᱚᱱ ᱠᱟᱹᱴᱤᱡ ᱩᱰᱩᱠ ᱠᱟᱛᱮ ᱤᱧ ᱜᱟᱞᱢᱟᱨᱟᱜ ᱠᱟᱱᱟ᱾ ᱱᱤᱛᱚᱜ ᱚᱲᱟᱜ ᱟᱹᱣᱨᱤᱧ ᱪᱟᱞᱟᱜᱼᱟ᱾ ᱴᱷᱤᱠ ᱟᱪᱷᱮ, ᱱᱚᱰᱮ ᱡᱚᱢ ᱧᱩ ᱠᱟᱹᱴᱤᱡ ᱠᱚ ᱥᱮᱯᱴᱮᱢᱵᱚᱨ ᱪᱷᱟᱲᱟ ᱤᱧ ᱵᱟᱹᱧ ᱤᱭᱟᱹ ᱫᱟᱲᱮᱭᱟᱜᱼᱟ᱾ ᱥᱮᱯᱴᱮᱢᱵᱚᱨ᱾ ᱦᱳᱭ, ᱚᱱᱠᱟ ᱞᱟᱹᱭ ᱛᱟᱞᱟᱝ ᱢᱮ᱾ ᱤᱧ ᱫᱚ ᱟᱞᱚᱢ ᱢᱮᱛᱟᱹᱧᱟ ᱡᱮ ᱛᱤᱥᱮᱢ ᱥᱟᱯᱲᱟᱜᱼᱟ᱾ ᱨᱚᱵᱤᱱ ᱦᱮᱢᱵᱨᱚᱢ ᱫᱚ ᱥᱟᱯᱲᱟᱣ ᱜᱮ ᱢᱮᱱᱟᱭᱟ᱾ ᱮᱨᱯᱚᱨᱮ ᱚᱱᱟ ᱱᱚᱣᱟ ᱜᱤᱧ ᱤᱭᱟᱹᱭᱟ ᱡᱮ ᱚᱱᱟ ᱤᱧᱟᱹᱝ ᱩᱫᱽᱫᱮᱥᱥᱚ ᱫᱚ ᱡᱮ ᱥᱚᱴᱷᱤᱠ ᱡᱤᱱᱤᱥ ᱤᱧ ᱦᱚᱸ ᱟᱢ ᱡᱚᱠᱷᱚᱱ ᱴᱷᱤᱠ ᱜᱮᱭᱟ ᱫᱟᱫᱟ, ᱴᱷᱤᱠ ᱜᱮᱭᱟ᱾ ᱤᱧ ᱡᱟᱦᱟᱸ ᱡᱟᱦᱟᱸ ᱠᱚᱨᱮᱧ ᱠᱟᱹᱢᱤ ᱟᱠᱟᱫ, ᱚᱱᱟ ᱠᱚᱦᱚᱸ ᱥᱤᱥᱤᱴᱤᱵᱷᱤᱧ ᱞᱟᱜᱟᱣᱟ᱾ ᱡᱟᱦᱟᱸ ᱨᱮ ᱟᱢᱮᱢ ᱫᱟᱹᱵᱤ ᱟᱠᱟᱫ, ᱟᱞᱮ ᱴᱤᱵᱷᱤ ᱞᱟᱜᱟᱣ ᱞᱮᱠᱷᱟᱱ ᱱᱤᱱᱟᱹᱜ ᱫᱚᱱ ᱢᱮᱱᱟᱜ ᱟᱠᱟᱫ ᱠᱚᱣᱟ ᱡᱮ ᱞᱮᱠᱷᱟᱛᱮ ᱞᱟᱸᱜᱟ ᱪᱟᱵᱟᱜᱼᱟ᱾ ᱞᱟᱦᱟᱛᱮ, ᱡᱟᱦᱟᱸᱛᱮ ᱟᱢᱟᱜ ᱟᱹᱛᱩ ᱨᱮᱜᱮ ᱞᱟᱦᱟ ᱨᱮᱧ ᱮᱦᱚᱵᱟ᱾ ᱵᱟᱵᱟ, ᱟᱢᱮᱢ ᱫᱟᱹᱵᱤ ᱟᱠᱟᱫ ᱥᱮ, ᱟᱢᱟᱜ ᱟᱹᱛᱩ ᱨᱮᱜᱮ ᱞᱟᱦᱟᱧ ᱞᱟᱜᱟᱣᱟ᱾ ᱤᱧ ᱞᱟᱹᱭ ᱫᱟ, ᱟᱢᱟᱜ ᱟᱹᱛᱩ ᱨᱮᱜᱮ᱾ ᱪᱮᱫᱟᱜ ᱵᱟᱢ ᱞᱟᱜᱟᱣ ᱦᱚᱪᱚᱧᱟ? ᱪᱮᱫᱟᱜ ᱵᱟᱢ ᱞᱟᱜᱟᱣ ᱦᱚᱪᱚᱧᱟ? ᱟᱪᱪᱷᱟ, ᱛᱚ ᱟᱢ ᱞᱟᱹᱭ ᱫᱟᱢ ᱪᱮᱫᱟᱜ? ᱞᱟᱹᱭ ᱫᱟᱢ ᱪᱮᱫᱟᱜ? ᱟᱢ ᱟᱹᱛᱩ ᱨᱮᱱ ᱵᱟᱵᱟ, ᱛᱟᱦᱞᱮ ᱞᱟᱹᱭ ᱫᱟᱢ ᱪᱮᱫᱟᱜ? ᱟᱸᱡᱚᱢ ᱢᱮ, ᱟᱸᱡᱚᱢ ᱢᱮ᱾ ᱟᱢᱟᱝ ᱞᱟᱦᱟ ᱟᱢᱮᱢ ᱞᱟᱹᱭ ᱟᱠᱟᱫ ᱡᱮ ᱤᱧᱟᱹᱝ ᱡᱚᱵᱽᱨᱟ, ᱟᱢ ᱚᱱᱟ ᱠᱚ ᱡᱟᱦᱟᱸ ᱚᱸᱰᱮ ᱡᱚᱵᱽᱨᱟ ᱧᱮᱞ ᱧᱟᱢᱮᱫ ᱛᱟᱢᱟ᱾ ᱤᱧᱟᱹᱜ ᱡᱚᱵᱽᱨᱟ ᱤᱧ ᱥᱟᱯᱷᱟ ᱟᱠᱟᱫ ᱵᱚᱭᱦᱟ, ᱟᱢ ᱡᱮᱢ ᱞᱟᱹᱭ ᱟᱠᱟᱫ, ᱟᱢᱮᱢ ᱫᱟᱹᱵᱤ ᱟᱠᱟᱫ ᱡᱮ ᱟᱢᱟᱜ ᱟᱹᱛᱩ ᱨᱮ ᱱᱤᱱᱟᱹᱜ ᱥᱟᱸᱜᱮ ᱰᱟᱹᱱ ᱢᱮᱱᱟᱜ ᱟᱠᱟᱫ ᱠᱚ, CCTV ᱞᱟᱜᱟᱣ ᱞᱮᱠᱷᱟᱡ ᱵᱟᱝ ᱢᱟ ᱠᱟᱛᱷᱟ᱾ ᱟᱢᱮᱢ ᱢᱮᱱᱫᱟ ᱥᱟᱯᱷᱟ ᱟᱠᱟᱫ, ᱤᱧ ᱧᱮᱞ ᱧᱟᱢᱮᱫ ᱛᱟᱢᱟ ᱵᱚᱭᱦᱟ ᱡᱚᱵᱽᱨᱟ, ᱤᱧ ᱧᱮᱞ ᱧᱟᱢᱮᱫ ᱛᱟᱢᱟ ᱡᱚᱵᱽᱨᱟ᱾ ᱦᱮᱸ, ᱪᱮᱫ ᱡᱚᱵᱽᱨᱟ ᱢᱮᱱᱟᱜ ᱛᱤᱧᱟ? ᱪᱮᱫ ᱡᱚᱵᱽᱨᱟ ᱢᱮᱱᱟᱜ ᱛᱤᱧᱟ? ᱪᱮᱫ ᱡᱚᱵᱽᱨᱟ ᱢᱮᱱᱟᱜ ᱛᱤᱧᱟ? ᱰᱚᱠᱩᱢᱮᱱᱴᱟᱨᱤ ᱢᱮᱱᱟᱜᱼᱟ, ᱪᱮᱫ ᱡᱚᱵᱽᱨᱟ ᱢᱮᱱᱟᱜᱼᱟ ᱞᱟᱹᱭ ᱞᱮᱢ? ᱤᱧ ᱡᱩᱫᱤ ᱚᱱᱟ ᱠᱚ ᱡᱟᱭᱜᱟ ᱨᱮ ᱡᱩᱫᱤ ᱤᱧᱟᱹᱜ ᱡᱚᱵᱽᱨᱟᱢ ᱧᱮᱞ ᱧᱟᱢ ᱮᱫᱟ, ᱤᱧᱟᱹᱜ ᱧᱩᱛᱩᱢ ᱛᱮ ᱟᱢ ᱠᱮᱥ ᱯᱷᱟᱭᱤᱞ ᱢᱮᱥᱮ ᱵᱚᱭᱦᱟ᱾ ᱟᱢᱟᱜ ᱡᱩᱫᱤ ᱤᱧᱟᱹᱜ ᱧᱩᱛᱩᱢ ᱛᱮ ᱡᱚᱵᱽᱨᱟᱢ ᱧᱮᱞ ᱧᱟᱢ ᱮᱫᱟ, ᱠᱮᱥ ᱯᱷᱟᱭᱤᱞ ᱢᱮ᱾ ᱱᱤᱨᱫᱤᱥᱴᱚ ᱥᱚᱴᱷᱤᱠ ᱡᱤᱱᱤᱥ ᱯᱟᱸᱡᱟ ᱥᱟᱱᱟᱧ ᱠᱟᱱᱟ᱾ ᱟᱢ ᱢᱮᱱᱫᱟᱢ ᱡᱚᱵᱽᱨᱟ ᱢᱮᱱᱟᱜ ᱛᱟᱢᱟ, ᱤᱧᱟᱹᱜ ᱡᱮ ᱡᱚᱵᱽᱨᱟ ᱢᱮᱱᱟᱜ ᱛᱟᱢᱟ, ᱤᱧᱟᱹᱜ ᱯᱷᱚᱞᱴ ᱢᱮᱱᱟᱜ ᱛᱤᱧᱟ, ᱤᱧᱟᱹᱜ ᱧᱩᱛᱩᱢ ᱛᱮ ᱠᱮᱥ ᱯᱷᱟᱭᱤᱞ ᱢᱮ, ᱪᱮᱫᱟᱜ ᱵᱟᱢ ᱯᱷᱟᱭᱤᱞᱮᱜᱼᱟ? ᱯᱷᱟᱭᱤᱞ ᱢᱮ ᱜᱟᱯᱟ ᱜᱮ᱾ ᱵᱟᱝ, ᱵᱟᱝ, ᱟᱹᱱᱠᱷᱟᱹᱭ ᱫᱚ ᱪᱮᱫ ᱞᱟᱹᱜᱤᱫ ᱤᱧ ᱠᱮᱥ ᱯᱷᱟᱭᱤᱞᱟ ᱵᱚᱭᱦᱟ? ᱪᱮᱫᱟᱜ ᱵᱟᱢ ᱯᱷᱟᱭᱤᱞᱟ? ᱛᱟᱦᱚᱞᱮ ᱡᱚᱵᱽᱨᱟᱢ ᱞᱟᱹᱭᱮᱫ ᱛᱤᱧᱟ, ᱚᱱᱟ ᱫᱚ ᱡᱚᱵᱽᱨᱟᱢ ᱞᱟᱹᱭᱮᱫ ᱛᱤᱧᱟ, ᱟᱨ ᱟᱢᱮᱢ ᱞᱟᱹᱭᱮᱫ ᱟᱞᱮ ᱟᱹᱛᱩ ᱨᱮ ᱱᱤᱱᱟᱹᱜ ᱟᱢᱮᱢ ᱫᱟᱹᱵᱤᱭᱮᱫᱟ᱾ ᱟᱢᱮᱢ ᱵᱟᱲᱟᱭᱟ ᱛᱤᱱ ᱢᱟᱨᱟᱝ ᱠᱟᱛᱷᱟ ᱞᱟᱹᱭ ᱫᱟ ᱱᱚᱣᱟ? ᱟᱢ ᱪᱤᱠᱟᱢ ᱵᱩᱡᱽ ᱠᱮᱫᱟ? ᱵᱟᱝ, ᱟᱢ ᱪᱤᱠᱟᱢ ᱞᱟᱹᱭ ᱫᱟᱲᱮᱭᱟᱜᱼᱟ ᱱᱚᱣᱟ ᱠᱟᱛᱷᱟ? ᱵᱚᱭᱦᱟ ᱟᱠᱟᱫ ᱠᱚᱣᱟ ᱡᱮ ᱞᱮᱠᱷᱟ ᱛᱮ ᱵᱟᱢ ᱪᱟᱵᱟ ᱠᱚᱣᱟ, CCTVᱢ ᱞᱟᱜᱟᱣ ᱞᱮᱠᱷᱟᱱ, ᱛᱚ ᱟᱢᱟᱜ ᱟᱹᱛᱩ ᱨᱮᱜᱮᱧ ᱞᱟᱜᱟᱣᱟ᱾ ᱤᱧ ᱚᱱᱟ ᱞᱟᱦᱟᱛᱮ ᱟᱢᱟᱝ ᱡᱚᱵᱽᱨᱟ ᱚᱸᱰᱮ ᱠᱷᱚᱡ ᱞᱟᱝ ᱩᱯᱟᱨ ᱥᱮᱱ ᱫᱚᱞᱟᱝ ᱮᱦᱚᱵᱟ, ᱛᱟᱨᱯᱚᱨᱮ ᱤᱧᱟᱹᱜ ᱟᱹᱛᱩ ᱫᱚᱞᱟᱝ ᱦᱤᱡᱩᱜᱼᱟ᱾ ᱵᱟᱝ, ᱟᱢ ᱞᱟᱦᱟᱢ ᱫᱟᱹᱵᱤ ᱟᱠᱟᱫ ᱫᱚ, ᱟᱢ ᱞᱟᱦᱟᱢ ᱫᱟᱹᱵᱤ, ᱤᱧ ᱵᱟᱹᱱᱩᱜ ᱠᱚ ᱛᱮ ᱪᱮᱫᱟᱜ ᱤᱧ ᱞᱟᱜᱟᱣᱟ? ᱵᱟᱹᱱᱩᱜ ᱠᱚᱣᱟ, ᱰᱟᱹᱱ ᱵᱟᱹᱱᱩᱜ ᱠᱚᱣᱟ᱾ ᱟᱢ ᱴᱷᱮᱱ ᱡᱩᱫᱤ ᱰᱟᱹᱱ ᱯᱨᱚᱢᱟᱱ ᱢᱮᱱᱟᱜ ᱠᱷᱟᱱ 50 ᱞᱟᱠᱷ ᱴᱟᱠᱟᱧ ᱮᱢᱟᱢᱟ, ᱞᱟᱹᱭ ᱢᱮ ᱛᱤᱥᱮᱢ ᱫᱩᱲᱩᱵ ᱠᱟᱱᱟ᱾ ᱤᱧ ᱡᱟᱦᱟᱸ ᱨᱮ, ᱤᱧ ᱫᱚ ᱪᱮᱫᱟᱜ ᱤᱧ ᱞᱟᱜᱟᱣᱟ? ᱤᱧ ᱡᱮ ᱚᱸᱰᱮ ᱵᱟᱹᱱᱩᱜ ᱠᱚᱣᱟ᱾ ᱤᱧ ᱡᱟᱦᱟᱸ ᱡᱟᱦᱟᱸ 190ᱴᱤ ᱛᱤᱨᱞᱟᱹ ᱦᱚᱯᱚᱱᱟᱜ ᱜᱷᱟᱨᱚᱸᱡᱽ ᱨᱮ ᱥᱮ ᱟᱹᱛᱩ ᱨᱮ ᱡᱟᱦᱟᱸ ᱡᱟᱦᱟᱸ ᱨᱮᱧ ᱠᱚᱨᱟᱣ ᱠᱟᱜ, ᱚᱸᱰᱮ ᱰᱟᱹᱱ ᱵᱟᱹᱱᱩᱜ ᱠᱟᱜ ᱠᱚᱣᱟ, ᱢᱟᱹᱱᱢᱤ ᱠᱚ ᱛᱟᱦᱮᱸ ᱞᱮᱱᱟ, ᱢᱟᱹᱱᱢᱤ ᱠᱚ ᱛᱟᱦᱮᱸ ᱞᱮᱱᱟ᱾ ᱚᱸᱰᱮ ᱫᱚ ᱪᱮᱫ ᱵᱮᱠᱟᱨ ᱨᱮᱱᱟᱜ ᱤᱧ ᱫᱩᱧ ᱞᱟᱜᱟᱣᱟ? ᱡᱟᱦᱟᱸ ᱨᱮ ᱢᱮᱱᱟᱜ ᱠᱚᱣᱟ ᱢᱮᱱᱫᱟ, ᱚᱸᱰᱮᱧ ᱞᱟᱜᱟᱣᱟ᱾ ᱟᱢᱟᱜ ᱟᱹᱛᱩ ᱨᱮᱜᱮᱧ ᱞᱟᱜᱟᱣᱟ, ᱟᱢᱟᱜ ᱟᱹᱛᱩ ᱨᱮᱜᱮᱧ ᱞᱟᱜᱟᱣᱟ ᱵᱚᱭᱦᱟ, ᱤᱧ ᱚᱸᱰᱮ ᱪᱮᱫᱟᱜ ᱤᱧ ᱞᱟᱜᱟᱣᱟ? ᱚᱸᱰᱮ ᱜᱮᱛᱚ ᱯᱨᱚᱢᱟᱱᱚᱜᱼᱟ, CC camera ᱨᱮ ᱯᱨᱚᱢᱟᱱᱚᱜᱼᱟ᱾ ᱟᱨᱮ, ᱡᱟᱦᱟᱸ ᱨᱮ ᱟᱡᱟᱨ ᱢᱮᱱᱟᱜᱼᱟ, ᱚᱸᱰᱮ, ᱡᱟᱦᱟᱸ ᱨᱮ ᱟᱡᱟᱨ ᱢᱮᱱᱟᱜᱼᱟ, ᱚᱸᱰᱮ ᱜᱮ ᱞᱟᱜᱟᱣᱟ᱾ ᱟᱢᱮᱢ ᱫᱟᱹᱵᱤ ᱟᱠᱟᱫ ᱥᱮ ᱟᱢᱟᱜ ᱟᱹᱛᱩ ᱨᱮ ᱰᱟᱹᱱ ᱢᱮᱱᱟᱜ ᱟᱠᱟᱫ ᱠᱚᱣᱟ? ᱚᱸᱰᱮ ᱤᱧ, ᱟᱢᱮᱢ ᱢᱮᱱᱫᱟ ᱚᱸᱰᱮ ᱯᱚᱨᱤᱥᱠᱟᱨ, ᱞᱟᱦᱟᱛᱮ ᱟᱢᱟᱝ ᱞᱟᱦᱟᱛᱤᱧ ᱯᱚᱨᱤᱥᱠᱟᱨᱟ, ᱟᱨᱮ, ᱤᱧ ᱫᱚ ᱚᱸᱰᱮ ᱪᱮᱫᱟᱜ ᱤᱧ ᱞᱟᱜᱟᱣᱟ? ᱤᱧ ᱚᱸᱰᱮ ᱪᱮᱫᱟᱜ ᱤᱧ ᱞᱟᱜᱟᱣᱟ? ᱟᱢᱟᱜ ᱠᱟᱛᱷᱟ ᱛᱮᱦᱚᱸ ᱡᱩᱫᱤ ᱤᱧ ᱢᱮᱱᱟ, ᱤᱧ ᱪᱮᱫᱟᱜ ᱤᱧ ᱞᱟᱜᱟᱣᱟ ᱚᱸᱰᱮ? ᱚᱸᱰᱮ ᱢᱟ ᱵᱟᱹᱱᱩᱜ ᱠᱟᱜ ᱠᱚᱣᱟ᱾ ᱚᱸᱰᱮ ᱠᱚ ᱛᱟᱦᱮᱸ ᱞᱮᱱ ᱠᱷᱟᱱ ᱢᱟᱧ ᱞᱟᱜᱟᱣ ᱠᱮᱭᱟ ᱥᱮ, ᱚᱸᱰᱮ ᱢᱟ ᱵᱟᱹᱱᱩᱜ ᱠᱚᱣᱟ᱾ ᱟᱢᱮᱢ ᱫᱟᱹᱵᱤᱭᱮᱫᱟ ᱡᱮ ᱟᱢᱟᱜ ᱚᱸᱰᱮ ᱟᱹᱛᱩ ᱨᱮ ᱵᱟᱝᱢᱟ ᱠᱟᱛᱷᱟ ᱰᱟᱹᱱ ᱢᱮᱱᱟᱜ ᱟᱠᱟᱫ ᱠᱚᱣᱟ, CCTV ᱞᱟᱜᱟᱣ ᱞᱮᱠᱷᱟᱱ ᱞᱮᱠᱷᱟ ᱛᱮ ᱵᱟᱹᱧ ᱪᱟᱵᱟ ᱠᱚᱣᱟ᱾ ᱴᱷᱤᱠ ᱜᱮᱭᱟ, ᱟᱢᱟᱜ ᱟᱹᱛᱩ ᱨᱮᱧ ᱞᱟᱜᱟᱣ ᱮᱫᱟ, ᱛᱟᱨᱯᱚᱨᱮ ᱧᱮᱞᱚᱜᱚᱜᱼᱟ ᱡᱮ ᱟᱢ ᱟᱹᱱᱠᱷᱟᱹᱭ ᱨᱮ ᱰᱟᱹᱱᱮᱢ ᱫᱳᱥᱮᱫ ᱠᱚᱣᱟ ᱥᱮ ᱥᱟᱹᱨᱤᱜᱮ ᱟᱢᱟᱜ ᱟᱹᱛᱩ ᱨᱮ ᱰᱟᱹᱱ ᱢᱮᱱᱟᱜ ᱟᱠᱟᱫ ᱠᱚᱣᱟ, ᱧᱮᱞ ᱧᱟᱢ ᱟᱠᱟᱫ ᱠᱚᱣᱟ᱾ ᱢᱟ ᱞᱟᱹᱭ ᱢᱮ, ᱟᱢ ᱞᱤᱠᱷᱤᱛ ᱮᱢᱚᱜ ᱢᱮ, ᱤᱧ ᱟᱢᱟᱜ ᱟᱹᱛᱩ ᱨᱮᱜᱮᱧ ᱞᱟᱜᱟᱣ ᱠᱚᱣᱟ᱾ ᱟᱢ, ᱤᱧ ᱞᱤᱠᱷᱤᱛ ᱤᱧ ᱮᱢᱚᱜᱼᱟ, ᱟᱢ ᱚᱱᱟ ᱡᱟᱭᱜᱟ ᱠᱚ ᱡᱟᱦᱟᱸ ᱠᱚᱨᱮᱢ ᱟᱢᱮᱢ ᱥᱩᱥᱟᱹᱨ ᱟᱠᱟᱫᱟ, ᱚᱱᱟ ᱡᱟᱭᱜᱟ ᱤᱧ ᱞᱟᱜᱟᱣᱟ, ᱤᱧ ᱞᱟᱜᱟᱣᱟ, ᱤᱧ ᱞᱟᱜᱟᱣᱟ, ᱢᱮᱱᱠᱷᱟᱱ ᱟᱢᱟᱜ ᱯᱩᱭᱞᱩ ᱟᱢᱟᱜ ᱟᱹᱛᱩ ᱨᱮᱜᱮᱧ ᱞᱟᱜᱟᱣᱟ᱾ ᱢᱟ ᱞᱟᱹᱭ ᱢᱮ᱾ ᱮᱠᱫᱚᱢ ᱜᱮ ᱵᱟᱝ, ᱡᱟᱦᱟᱸ ᱟᱢᱮᱢ ᱥᱩᱥᱟᱹᱨ ᱟᱠᱟᱫᱟ, ᱚᱠᱟᱨᱮᱧ ᱞᱟᱜᱟᱣᱟ, ᱵᱟᱹᱧ ᱞᱟᱜᱟᱣᱟ, ᱟᱸᱡᱚᱢ ᱢᱮ, ᱱᱚᱣᱟ ᱦᱚᱧ ᱞᱟᱹᱭᱟᱢ ᱠᱟᱱᱟ᱾ ᱟᱸᱡᱚᱢ ᱢᱮ, ᱵᱷᱟᱨᱚᱛᱤᱭᱚ ᱵᱤᱜᱽᱜᱟᱱ ᱡᱩᱠᱛᱤᱵᱟᱫᱤ ᱥᱚᱢᱤᱛᱤ ᱨᱤᱱᱤᱡ, ᱟᱸᱡᱚᱢ ᱢᱮ, ᱟᱱᱚᱱᱫᱚ ᱫᱟ, ᱟᱱᱚᱱᱫᱚ ᱫᱟ, ᱟᱸᱡᱚᱢ ᱢᱮ ᱢᱟᱥᱮ᱾ ᱟᱸᱡᱚᱢ ᱞᱮᱢ ᱥᱮ, ᱵᱷᱟᱨᱚᱛᱤᱭᱚ ᱵᱤᱜᱽᱜᱟᱱ, ᱟᱸᱡᱚᱢ ᱢᱮᱥᱮ ᱫᱟᱫᱟ, ᱟᱸᱡᱚᱢ ᱞᱮᱢ, ᱵᱷᱟᱨᱚᱛᱤᱭᱚ ᱵᱤᱜᱽᱜᱟᱱ ᱡᱩᱠᱛᱤᱵᱟᱫᱤ ᱥᱚᱢᱤᱛᱤ ᱥᱮᱱᱴᱨᱟᱞ ᱠᱚᱢᱤᱴᱤ ᱨᱮ ᱢᱮᱢᱵᱟᱨ ᱠᱟᱹᱱᱟᱹᱧ ᱦᱳ᱾ ᱢᱤᱫᱴᱮᱡ ᱯᱨᱚᱛᱷᱚᱢ ᱠᱟᱛᱷᱟᱢ ᱟᱸᱡᱚᱢᱟ, ᱤᱧ ᱚᱠᱟ ᱚᱠᱟᱨᱤᱧ ᱞᱟᱜᱟᱣᱟ ᱵᱟᱹᱧ ᱞᱟᱜᱟᱣᱟ, ᱚᱱᱟ ᱤᱧᱟᱹᱜ ᱠᱟᱛᱷᱟ ᱠᱟᱱᱟ᱾ ᱟᱢ ᱡᱩᱫᱤᱢ ᱢᱮᱱᱮᱜᱼᱟ, ᱞᱤᱠᱷᱤᱛ ᱛᱮ ᱡᱩᱫᱤᱢ ᱤᱢᱟᱹᱧᱟ, ᱤᱧ ᱡᱟᱹᱨᱩᱲ ᱤᱧ ᱞᱟᱜᱟᱣᱟ᱾ ᱟᱸᱡᱚᱢ ᱞᱮᱢ, ᱟᱸᱡᱚᱢ ᱞᱮᱢ, ᱟᱸᱡᱚᱢ ᱞᱮᱢ, ᱟᱸᱡᱚᱢ ᱞᱮᱢ, ᱟᱸᱡᱚᱢ ᱞᱮᱢ, ᱟᱢ ᱡᱩᱫᱤ ᱞᱤᱠᱷᱤᱛ ᱵᱷᱟᱵᱮᱢ ᱤᱢᱟᱹᱧᱟ, ᱦᱮᱸ ᱥᱮ, ᱤᱧ ᱡᱟᱹᱨᱩᱲ ᱤᱧ ᱞᱟᱜᱟᱣᱟ᱾ ᱤᱧ ᱱᱚᱣᱟ ᱠᱟᱛᱷᱟᱧ ᱮᱢᱟᱢ ᱠᱟᱱᱟ, ᱡᱟᱹᱨᱩᱲ ᱤᱧ ᱞᱟᱜᱟᱣᱟ᱾ ᱢᱮᱱᱠᱷᱟᱱ ᱟᱢ ᱡᱟᱦᱟᱸᱢ ᱫᱟᱹᱵᱤ ᱠᱟᱜᱼᱟ, ᱟᱢᱟᱜ ᱟᱹᱛᱩ ᱨᱮ ᱥᱤᱥᱤᱴᱤᱵᱷᱤ ᱞᱟᱜᱟᱣ ᱞᱮᱠᱷᱟᱱ ᱡᱟᱭᱜᱟ ᱨᱮᱞᱟᱝ ᱦᱤᱡᱩᱜᱼᱟ᱾ ᱛᱟᱨᱯᱚᱨ ᱤᱧ ᱜᱤᱧ ᱢᱮᱛᱟᱢᱟ ᱡᱮ ᱯᱩᱭᱞᱩ ᱟᱢ ᱴᱷᱮᱱ ᱠᱷᱚᱱ ᱜᱤᱧ ᱮᱦᱚᱵᱟ᱾ ᱫᱟᱫᱟ, ᱤᱧ ᱫᱚ ᱟᱢ ᱴᱷᱮᱱ ᱠᱷᱚᱱ, ᱟᱢ ᱧᱮᱞ ᱢᱮᱥᱮ, ᱟᱢ ᱞᱤᱠᱷᱤᱛ ᱤᱢᱟᱹᱧ ᱢᱮ, ᱛᱟᱨᱯᱚᱨᱮ ᱧᱮᱞ ᱢᱮ, ᱟᱢ ᱞᱤᱠᱷᱤᱛ ᱤᱢᱟᱹᱧ ᱢᱮ, ᱛᱤᱥᱮᱢ ᱤᱢᱟᱹᱧᱟ ᱢᱟ ᱞᱟᱹᱭ ᱢᱮ᱾ ᱴᱷᱤᱠ ᱜᱮᱭᱟ, ᱤᱧ ᱟᱢ ᱴᱷᱮᱱ ᱠᱷᱚᱱ ᱜᱤᱧ ᱪᱟᱞᱟᱜᱼᱟ᱾ ᱤᱧ ᱫᱚᱨᱠᱟᱨ ᱦᱩᱭᱩᱜᱼᱟ ᱰᱤᱮᱢ ᱤᱧ ᱯᱷᱳᱱ ᱟᱭᱟ, ᱵᱟᱸᱠᱩᱲᱟ ᱨᱮᱱ ᱰᱤᱮᱢ ᱤᱧ ᱯᱷᱳᱱ ᱟᱭᱟ, ᱱᱟᱢᱵᱟᱨ ᱢᱮᱱᱟᱜ ᱟᱠᱟᱫᱟ᱾ ᱡᱤᱢᱮᱞ ᱟᱭ, ᱯᱷᱮᱠᱥ ᱟᱭ, ᱪᱤᱴᱷᱤ ᱟᱭ, ᱪᱟᱞᱟᱣ ᱦᱩᱭᱩᱜᱼᱟ, ᱤᱧ ᱚᱸᱰᱮ ᱥᱚᱨᱡᱚᱢᱤᱱ ᱨᱮ ᱪᱟᱞᱟᱣ ᱠᱟᱛᱮ ᱥᱚᱯᱷᱴ ᱠᱚᱯᱤᱧ ᱮᱢ ᱦᱚᱴᱚ ᱟᱭᱟ, ᱞᱤᱠᱷᱤᱛ ᱵᱷᱟᱵᱮ ᱤᱧᱟᱹᱜ ᱛᱤ ᱛᱤᱧ ᱮᱢ ᱦᱚᱴᱚ ᱟᱭᱟ ᱡᱮ ᱱᱚᱣᱟ ᱟᱹᱛᱩ ᱨᱮ ᱰᱟᱹᱱ ᱢᱮᱱᱟᱜ ᱠᱟᱜ ᱠᱚᱣᱟ, ᱥᱤᱥᱤᱴᱤᱵᱷᱤ ᱞᱟᱜᱟᱣ ᱞᱟᱹᱠᱛᱤ ᱢᱮᱱᱟᱜ ᱠᱟᱜᱼᱟ᱾ ᱴᱷᱤᱠ ᱜᱮᱭᱟ, ᱟᱢ ᱞᱤᱠᱷᱤᱛ ᱵᱷᱟᱵᱮ ᱠᱷᱟᱹᱞᱤ ᱤᱢᱟᱹᱧ ᱢᱮ᱾ ᱢᱟ, ᱛᱤᱥᱮᱢ ᱤᱢᱟᱹᱧ ᱠᱟᱱᱟ? ᱢᱟ, ᱯᱨᱚᱢᱟᱱ ᱜᱮ ᱦᱩᱭ ᱦᱚᱪᱚ᱾ ᱚᱱᱟᱛᱮ ᱤᱧ ᱜᱟᱞᱢᱟᱨᱟᱣ, ᱤᱧ ᱡᱟᱦᱟᱸᱢ, ᱚᱱᱟᱢ ᱟᱢ ᱤᱭᱟᱹ ᱠᱮᱫᱟᱢ ᱡᱮ ᱚᱸᱰᱮᱢ ᱞᱟᱜᱟᱣᱟ, ᱤᱱᱟᱹ ᱠᱷᱟᱡ ᱤᱧ ᱡᱟᱹᱨᱩᱲᱤᱧ ᱞᱟᱜᱟᱣᱟ᱾ ᱤᱧ ᱡᱟᱦᱟᱸ ᱡᱟᱦᱟᱸ ᱨᱤᱧ ᱠᱟᱹᱢᱤ ᱠᱟᱱᱟ, ᱚᱸᱰᱮ ᱦᱚᱸᱧ ᱞᱟᱜᱟᱣᱟ᱾ ᱛᱚ ᱯᱩᱭᱞᱩ ᱫᱚ ᱟᱢ ᱴᱷᱮᱡ ᱠᱷᱚᱡ ᱜᱤᱧ ᱞᱟᱜᱟᱣᱟ᱾ ᱤᱧ ᱡᱟᱦᱟᱸ ᱡᱟᱦᱟᱸ ᱨᱤᱧ ᱠᱟᱹᱢᱤ ᱠᱟᱜᱼᱟ, ᱚᱸᱰᱮ ᱫᱚ ᱰᱟᱹᱱ ᱵᱟᱹᱱᱩᱜ ᱠᱟᱜ ᱠᱚᱣᱟ, ᱴᱷᱤᱠ ᱟᱪᱷᱮ? ᱤᱧ ᱚᱱᱟ ᱵᱤᱵᱮᱪᱪᱚ ᱵᱤᱥᱚᱭ ᱠᱟᱱᱟ, ᱚᱸᱰᱮᱧ ᱞᱟᱜᱟᱣᱟ, ᱵᱟᱹᱧ ᱞᱟᱜᱟᱣᱟ᱾ ᱦᱮᱸ? ᱚᱸᱰᱮ ᱞᱟᱜᱟᱣ ᱦᱩᱭᱩᱜ ᱛᱟᱢᱟᱧ ᱞᱟᱹᱭᱟᱫ ᱢᱮᱭᱟ᱾ ᱦᱮᱸ, ᱞᱟᱜᱟᱣᱤᱧ ᱛᱚ, ᱟᱢᱟᱜ ᱟᱹᱛᱩ ᱨᱮ ᱯᱩᱭᱞᱩᱧ ᱞᱟᱜᱟᱣᱟ᱾ ᱮᱨᱯᱚᱨᱮ ᱟᱢ ᱫᱚᱢ ᱢᱮᱱᱟ ᱟᱢᱟᱜ ᱟᱹᱛᱩ ᱨᱮ ᱯᱩᱭᱞᱩᱧ ᱞᱟᱜᱟᱣᱟ᱾ ᱵᱟᱵᱟ, ᱵᱟᱵᱟ, ᱟᱱᱚᱱᱫᱚ ᱢᱩᱨᱢᱩ, ᱟᱱᱚᱱᱫᱚ ᱢᱩᱨᱢᱩ ᱫᱟᱫᱟ, ᱟᱱᱚᱱᱫᱚ ᱢᱩᱨᱢᱩ ᱫᱟᱫᱟ, ᱟᱢᱟᱜ ᱡᱩᱫᱤ ᱦᱤᱢᱢᱚᱛ ᱢᱮᱱᱟᱜᱼᱟ ᱵᱟᱝ, ᱛᱚ ᱟᱹᱛᱩ ᱮᱰᱨᱮᱥ ᱞᱟᱹᱭ ᱞᱮ᱾ ᱧᱮᱞ ᱢᱮ, ᱢᱟ, ᱞᱟᱜᱟᱣ ᱞᱟᱹᱭ ᱢᱮ, ᱤᱧ ᱚᱞ ᱫᱟ, ᱤᱧ ᱚᱞ ᱫᱟ, ᱢᱟ᱾ ᱵᱟᱝ, ᱤᱧ ᱡᱟᱦᱟᱸ ᱟᱢ ᱟᱹᱛᱩ ᱧᱩᱛᱩᱢ ᱞᱟᱹᱭ ᱛᱟᱢ, ᱟᱹᱛᱩ ᱧᱩᱛᱩᱢ ᱞᱟᱹᱭ ᱛᱟᱢ᱾ ᱟᱢ ᱡᱮ ᱟᱹᱛᱩ ᱧᱩᱛᱩᱢ ᱵᱟᱢ ᱞᱟᱹᱭᱟ, ᱛᱚ ᱤᱧ ᱞᱟᱹᱭ ᱟᱢᱟ ᱡᱮ ᱟᱢ ᱜᱮ ᱯᱷᱚᱞᱥ ᱦᱚᱲ ᱠᱟᱱᱟᱢ᱾ ᱯᱷᱚᱞᱥ ᱦᱚᱲ ᱠᱟᱱᱟᱢ᱾ ᱵᱟᱝ, ᱤᱧ ᱚᱱᱟ ᱡᱟᱭᱜᱟ ᱨᱮ ᱤᱭᱟᱹ ᱟᱢᱟᱜ ᱟᱹᱛᱩ ᱧᱩᱛᱩᱢ ᱞᱟᱹᱭ ᱢᱮᱥᱮ᱾ ᱟᱢᱟᱜ ᱟᱹᱛᱩ ᱧᱩᱛᱩᱢ ᱞᱟᱹᱭ ᱢᱮ᱾ ᱤᱧ ᱮᱢᱟᱢᱟᱧ ᱞᱟᱹᱭᱟᱫ ᱢᱮᱭᱟ᱾ ᱟᱨᱮ, ᱟᱢᱟᱜ ᱟᱹᱛᱩ ᱧᱩᱛᱩᱢ ᱞᱟᱹᱭ ᱢᱮᱥᱮ, ᱞᱟᱹᱭ ᱨᱮ ᱪᱮᱫ ᱪᱤᱠᱟᱹᱜ ᱠᱟᱱᱟ? ᱪᱮᱫ ᱚᱵᱚᱥᱛᱷᱟ, ᱪᱮᱫ ᱚᱥᱩᱵᱤᱫᱷᱟ ᱢᱮᱱᱟᱜ ᱛᱟᱢᱟ? ᱤᱧᱟᱹᱜ ᱮᱰᱨᱮᱥ, ᱤᱧᱟᱹᱜ ᱱᱳᱴ ᱢᱮ, ᱤᱧᱟᱹᱜ ᱮᱢᱟᱢ ᱠᱟᱱᱟ, ᱤᱧᱟᱹᱜ ᱮᱢᱟᱢ ᱠᱟᱱᱟ, ᱱᱳᱴ ᱢᱮ ᱟᱢ, ᱚᱞ ᱢᱮ ᱢᱟ, ᱤᱧ ᱮᱢᱟᱢ ᱠᱟᱱᱟ᱾ ᱤᱧ ᱵᱟᱹᱧ ᱱᱳᱴᱟ, ᱠᱤᱱᱛᱩ ᱟᱢ ᱡᱚᱠᱷᱚᱱ ᱡᱟᱦᱟᱸ ᱚᱱᱟ ᱟᱢ ᱱᱳᱴ ᱢᱮ, ᱞᱳᱰ ᱫᱚ ᱵᱟᱹᱧ ᱢᱮᱛᱟᱢ ᱠᱟᱱᱟ, ᱞᱳᱰ ᱫᱚ ᱵᱟᱹᱧ ᱢᱮᱛᱟᱢ, ᱞᱳᱰ ᱫᱚ ᱵᱟᱹᱧ ᱢᱮᱛᱟᱢ ᱠᱟᱱᱟ, ᱱᱳᱴ ᱤᱧ ᱢᱮᱛᱟᱢ ᱠᱟᱱᱟ, ᱚᱞ ᱢᱮ, ᱚᱞ ᱢᱮ, ᱤᱧᱟᱹᱜ ᱮᱰᱨᱮᱥ ᱤᱧ ᱞᱟᱹᱭ ᱟᱢ ᱠᱟᱱᱟ᱾ ᱟᱢ ᱡᱩᱫᱤ ᱦᱤᱢᱢᱚᱛ ᱢᱮᱱᱟᱜ ᱛᱟᱢᱟ ᱫᱟᱫᱟ, ᱛᱟᱦᱞᱮ ᱟᱢ ᱱᱤᱛᱚᱜ ᱜᱮ ᱮᱰᱨᱮᱥ ᱞᱟᱹᱭ ᱛᱟᱢ᱾ ᱢᱟ, ᱞᱟᱹᱭ ᱢᱮ, ᱵᱷᱤᱞᱮᱡᱽ, ᱟᱹᱛᱩ ᱞᱟᱹᱭ ᱛᱟᱢ᱾ ᱡᱟᱦᱟᱸᱧ, ᱟᱢ ᱚᱱᱟ ᱨᱮ ᱨᱮᱰᱤ ᱢᱮᱱᱟᱜ ᱢᱮᱭᱟ? ᱟᱨᱮ, ᱦᱩᱭᱩᱜᱼᱟ ᱫᱟᱫᱟ᱾ ᱚᱱᱟ ᱞᱟᱦᱟ ᱞᱟᱝ ᱚᱯᱟᱨᱮᱥᱚᱱᱟ, ᱚᱱᱟ ᱨᱮᱰᱤ ᱢᱮᱱᱟᱜ ᱢᱮᱭᱟ? ᱟᱨᱮ, ᱚᱯᱟᱨᱮᱥᱚᱱ ᱟᱢ ᱞᱟᱦᱟ ᱱᱤᱛᱚᱜ ᱰᱮᱴ, ᱱᱤᱛᱚᱜ ᱟᱢ ᱮᱰᱨᱮᱥ ᱵᱟᱢ ᱮᱢ ᱞᱟᱹᱜᱤᱫᱚᱜ ᱠᱟᱱᱟ, ᱟᱢᱟᱜ ᱩᱯᱨᱩᱢ ᱵᱟᱢ ᱮᱢ ᱫᱟᱲᱮᱭᱟᱜ ᱠᱟᱱᱟ, ᱚᱠᱟ ᱨᱤᱱᱤᱡ ᱠᱟᱱᱟᱢ? ᱟᱢ ᱚᱠᱟ ᱨᱤᱱᱤᱡ ᱠᱟᱱᱟᱢ? ᱵᱟᱵᱟ, ᱟᱢ ᱚᱠᱟ ᱨᱤᱱᱤᱡ ᱠᱟᱱᱟᱢ? ᱟᱢ ᱚᱠᱟ ᱨᱤᱱᱤᱡ ᱠᱟᱱᱟᱢ? ᱟᱱᱚᱱᱫᱚ ᱢᱩᱨᱢᱩ ᱫᱟᱫᱟ, ᱢᱟᱱᱚᱛᱟᱱ ᱟᱱᱚᱱᱫᱚ ᱢᱩᱨᱢᱩ ᱫᱟᱫᱟ, ᱟᱢ ᱚᱠᱟ ᱨᱤᱱᱤᱡ ᱠᱟᱱᱟᱢ? ᱟᱢᱟᱜ ᱟᱹᱛᱩ ᱧᱩᱛᱩᱢ ᱪᱮᱫ ᱛᱟᱢ? ᱩᱯᱨᱩᱢ ᱞᱟᱦᱟ ᱞᱟᱹᱭ ᱞᱮᱢ ᱢᱟᱥᱮ᱾ ᱵᱟᱝ, ᱵᱟᱝ, ᱤᱧ ᱫᱚ ᱚᱱᱟ ᱤᱧ ᱮᱢᱟᱜ ᱠᱟᱱᱟ, ᱤᱧ ᱮᱢᱟᱜ ᱠᱟᱱᱟ, ᱤᱧ ᱮᱢᱟᱜ ᱠᱟᱱᱟ, ᱱᱟᱥᱮ, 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 ᱤᱧ ᱮᱢᱟᱜ ᱠᱟᱱᱟ᱾ ᱮᱢᱚᱜ ᱫᱚ ᱵᱟᱝ ᱦᱩᱭᱩᱜᱼᱟ᱾ ᱟᱢᱟᱜ ᱛᱚ ᱫᱟᱫᱟ, ᱮᱢᱚᱜ ᱫᱚ ᱵᱟᱝ ᱦᱩᱭᱩᱜᱼᱟ, ᱟᱢᱤᱧ ᱯᱟᱸᱡᱟ ᱧᱟᱢ ᱫᱟᱲᱮᱭᱟᱢᱟ᱾ ᱴᱷᱤᱠ ᱜᱮᱭᱟ, ᱴᱷᱤᱠ ᱜᱮᱭᱟ᱾ ᱛᱚ ᱟᱢᱟᱜ ᱞᱟᱹᱭ ᱞᱮᱢ, ᱟᱢᱟᱜ ᱩᱯᱨᱩᱢ ᱞᱟᱹᱭ ᱢᱮᱥᱮ ᱢᱟ, ᱟᱨ ᱚᱠᱟ ᱨᱤᱱᱤᱡ ᱠᱟᱱᱟᱢ? ᱤᱧ ᱡᱟᱦᱟᱸᱧ ᱢᱮᱛᱟᱢ ᱠᱟᱱᱟ, ᱚᱱᱟᱨᱮ ᱟᱢ ᱮᱜᱽᱨᱤ ᱟᱢᱟᱜ ᱩᱯᱨᱩᱢ ᱞᱟᱦᱟ ᱞᱟᱹᱭ ᱞᱮᱢ᱾ ᱟᱢᱟᱜ ᱟᱱᱚᱱᱫᱚ ᱢᱩᱨᱢᱩ ᱫᱟᱫᱟ, ᱟᱱᱚᱱᱫᱚ ᱢᱩᱨᱢᱩ ᱫᱟᱫᱟ, ᱟᱢᱟᱜ ᱵᱟᱸᱠᱩᱲᱟ ᱨᱤᱱᱤᱡ ᱚᱠᱟ ᱨᱤᱱᱤᱡ ᱠᱟᱱᱟᱢ? ᱤᱧ ᱢᱮᱱᱮᱫ ᱚᱠᱟ ᱨᱤᱱᱤᱡ ᱠᱟᱱᱟᱢ? ᱡᱟᱦᱟᱸ ᱨᱮ ᱮᱜᱽᱨᱤ ᱢᱮᱱᱟᱜ ᱢᱮᱭᱟ, ᱚᱠᱟ ᱨᱤᱱᱤᱡ ᱠᱟᱱᱟᱢ? ᱞᱟᱦᱟ ᱩᱯᱨᱩᱢ ᱞᱟᱹᱭ ᱞᱮᱢ ᱥᱮ ᱫᱟᱫᱟ᱾ ᱟᱢ ᱚᱠᱟ ᱨᱤᱱᱤᱡ ᱠᱟᱱᱟᱢ? ᱟᱢ ᱡᱟᱦᱟᱸ ᱞᱤᱠᱷᱤᱛ ᱵᱷᱟᱵᱮᱢ ᱤᱢᱟᱹᱧᱟ, ᱤᱧ 100 ᱨᱮ 100% ᱤᱧ ᱠᱚᱨᱟᱣᱟ᱾ ᱡᱟᱦᱟᱸ ᱡᱟᱦᱟᱸ ᱯᱷᱤᱞᱰ ᱨᱤᱧ ᱠᱟᱹᱢᱤ ᱠᱟᱜ, ᱚᱸᱰᱮ ᱤᱧ ᱥᱟᱥᱟᱴᱤᱝ ᱤᱧ ᱞᱟᱜᱟᱣᱟ᱾ ᱴᱷᱤᱠ ᱟᱪᱷᱮ? ᱟᱢᱟᱜ ᱠᱟᱛᱷᱟ ᱟᱫᱷᱟᱨ ᱛᱮ ᱞᱟᱜᱟᱣᱤᱧ 100%᱾ ᱱᱚᱣᱟ ᱠᱚᱞ ᱨᱮᱠᱚᱨᱰ ᱨᱮ ᱤᱧ ᱱᱚᱰᱮ ᱫᱟᱹᱵᱤᱭᱮᱫᱤᱧ, ᱞᱟᱜᱟᱣᱤᱧ᱾ ᱟᱨ 100% ᱤᱧ ᱞᱟᱜᱟᱣᱟ᱾ ᱱᱤᱛᱚᱜ ᱤᱧᱟᱹᱜ ᱟᱢ ᱴᱷᱮᱱ ᱠᱟᱛᱷᱟ ᱠᱟᱱᱟ, ᱟᱸᱡᱚᱢ ᱢᱮ, ᱟᱸᱡᱚᱢ ᱢᱮ᱾ ᱱᱤᱛᱚᱜ ᱤᱧᱟᱹᱜ ᱢᱤᱫᱴᱮᱱ ᱠᱟᱛᱷᱟ ᱠᱟᱱᱟ, ᱱᱚᱣᱟ ᱨᱮᱱᱟᱜ ᱛᱮᱞᱟ ᱢᱟᱲᱟᱝ ᱮᱢᱚᱜ ᱢᱮ᱾ ᱟᱱᱚᱱᱫᱚ ᱢᱩᱨᱢᱩ ᱫᱚ ᱵᱟᱸᱠᱩᱲᱟ ᱨᱤᱱᱤᱡ ᱚᱠᱟ ᱡᱟᱭᱜᱟ ᱨᱮᱱ ᱠᱟᱱᱟᱭ? ᱟᱹᱛᱩ ᱧᱩᱛᱩᱢ ᱚᱠᱟ ᱠᱟᱱ ᱛᱟᱭᱟ? ᱯᱳᱥᱴ ᱚᱠᱟ ᱠᱟᱱᱟ? ᱛᱷᱟᱱᱟ ᱚᱠᱟ ᱠᱟᱱᱟ? ᱤᱧ ᱢᱮᱱᱮᱫ ᱪᱚᱧ, ᱥᱚᱢᱚᱭ ᱟᱱᱚᱱᱫᱚ ᱢᱩᱨᱢᱩᱣᱟᱜ ᱟᱹᱛᱩ ᱧᱩᱛᱩᱢ ᱪᱮᱫ ᱛᱟᱭ? ᱯᱳᱥᱴ ᱪᱮᱫ ᱠᱟᱱ ᱛᱟᱭᱟ? ᱛᱷᱟᱱᱟ ᱪᱮᱫ ᱠᱟᱱ ᱛᱟᱭᱟ? ᱡᱚᱛᱚᱧ ᱮᱢᱟᱢᱟ᱾ ᱤᱧ ᱢᱮᱛᱟᱢ ᱠᱟᱱᱟ ᱡᱮ ᱞᱟᱹᱞᱟᱹᱭ ᱱᱤᱛᱚᱜ ᱪᱮᱫ ᱚᱥᱩᱵᱤᱫᱷᱟᱭ ᱵᱩᱡᱷᱟᱹᱣ ᱮᱫᱟ? ᱟᱱᱚᱱᱫᱚ ᱢᱩᱨᱢᱩ ᱟᱹᱛᱩ ᱧᱩᱛᱩᱢ ᱪᱮᱫ ᱠᱟᱱᱟ? ᱯᱳᱥᱴ ᱪᱮᱫ ᱠᱟᱱᱟ? ᱛᱷᱟᱱᱟ ᱪᱮᱫ ᱠᱟᱱᱟ? ᱵᱟᱝ, ᱵᱟᱝ, ᱤᱧ ᱛᱚᱧ ᱞᱟᱹᱭᱟᱫ ᱢᱮᱭᱟ, ᱟᱢ ᱡᱚᱛᱚ ᱟᱨᱮ ᱵᱟᱵᱟ, ᱟᱢ ᱞᱟᱦᱟ ᱱᱚᱣᱟ ᱮᱢ ᱢᱮᱥᱮ ᱫᱟᱫᱟ, ᱩᱯᱨᱩᱢ ᱞᱟᱦᱟ ᱮᱢ ᱞᱮᱢ, ᱢᱟᱥᱮ ᱮᱢ ᱞᱮᱢ ᱥᱮ᱾ ᱤᱧ ᱞᱟᱹᱭ ᱠᱮᱫᱟ ᱛᱚ᱾ ᱢᱮᱛᱟᱢ ᱠᱟᱱᱟ, ᱟᱢ ᱡᱚᱛᱚᱧ ᱮᱢᱟᱢᱟ᱾ ᱟᱨᱮ ᱫᱟᱫᱟ, ᱟᱢ ᱞᱟᱹᱭ ᱨᱮ ᱪᱮᱫ ᱚᱥᱩᱵᱤᱫᱷᱟ ᱵᱩᱡᱷᱟᱹᱣ? ᱟᱢᱟᱜ ᱟᱹᱛᱩᱢ ᱦᱤᱲᱤᱧ ᱠᱮᱫᱟ ᱠᱤ? ᱤᱧ ᱱᱤᱛᱚᱜ ᱵᱟᱹᱧ ᱞᱟᱹᱭᱟᱢᱟ, ᱠᱤᱱᱛᱩ ᱚᱠᱛᱚ ᱨᱮ ᱪᱮᱫᱟᱜ ᱵᱟᱢ ᱞᱟᱹᱭᱟᱹᱧᱟ? ᱵᱚᱛᱚᱨ ᱨᱮᱱᱟᱜ, ᱢᱟᱱᱮ ᱵᱚᱛᱚᱨᱮᱱᱟ᱾ ᱮᱠ ᱛᱚ ᱟᱹᱛᱩ ᱦᱚᱲᱮᱢ ᱵᱚᱛᱚᱨ ᱠᱚ ᱠᱟᱱᱟ, ᱰᱟᱹᱱᱮᱢ ᱵᱚᱛᱚᱨ ᱠᱚ ᱠᱟᱱᱟ, ᱵᱟᱝᱠᱷᱟᱱ ᱨᱚᱵᱤᱱ ᱦᱮᱢᱵᱨᱚᱢᱮᱢ ᱵᱚᱛᱚᱨᱟᱭ ᱠᱟᱱᱟ᱾ ᱤᱧ ᱫᱚ ᱵᱟᱹᱧ ᱵᱚᱛᱚᱨᱚᱜ ᱠᱟᱱᱟ, ᱠᱤᱱᱛᱩ ᱤᱧ ᱵᱟᱢ ᱵᱚᱛᱚᱨᱚᱜ ᱠᱟᱱᱟ, ᱞᱟᱹᱭ ᱢᱮᱥᱮ, ᱟᱹᱛᱩ ᱧᱩᱛᱩᱢ ᱤᱧ ᱦᱤᱲᱤᱧ ᱠᱮᱫᱟᱢ ᱠᱤ? ᱚᱱᱟ ᱞᱟᱹᱭ ᱢᱮ᱾ ᱟᱹᱛᱩ ᱧᱩᱛᱩᱢ ᱠᱤᱧ ᱦᱤᱲᱤᱧ ᱠᱮᱫ ᱛᱟᱢᱟ? ᱤᱧ ᱢᱮᱛᱟᱢ ᱠᱟᱱᱟ, ᱵᱟᱹᱧ ᱦᱤᱲᱤᱧ ᱠᱟᱫᱟ᱾ ᱟᱨᱮ ᱫᱟᱫᱟ, ᱟᱹᱛᱩ ᱧᱩᱛᱩᱢ ᱧᱮᱞ ᱨᱮ ᱪᱮᱫᱟᱜ ᱮᱢ ᱞᱟᱡᱟᱜ ᱠᱟᱱᱟ ᱫᱟᱫᱟ? ᱟᱢ ᱪᱮᱫᱟᱜ ᱮᱢ ᱞᱟᱡᱟᱜ? ᱟᱢ ᱢᱟ ᱟᱹᱛᱩ ᱧᱩᱛᱩᱢ ᱞᱟᱹᱞᱟᱹᱭ ᱨᱮ ᱟᱱᱚᱱᱫᱚ ᱢᱩᱨᱢᱩ ᱵᱚᱛᱚᱨ ᱮᱱᱟᱢ ᱫᱟᱫᱟ? ᱤᱧ ᱵᱟᱹᱧ ᱵᱚᱛᱚᱨ ᱠᱟᱱᱟ᱾ ᱟᱨ ᱛᱚ ᱞᱟᱹᱭ ᱢᱮ ᱥᱮ ᱫᱟᱫᱟ, ᱟᱹᱛᱩ ᱧᱩᱛᱩᱢ ᱪᱮᱫ ᱢᱟᱨᱟᱝ ᱠᱟᱛᱷᱟ ᱠᱟᱱᱟ? ᱟᱹᱛᱩ ᱧᱩᱛᱩᱢ ᱞᱟᱹᱭ ᱨᱮ ᱪᱮᱫ ᱵᱚᱛᱚᱨ? ᱟᱹᱛᱩ ᱧᱩᱛᱩᱢ ᱞᱟᱹᱭ ᱨᱮ ᱪᱮᱫ ᱵᱚᱛᱚᱨ? ᱵᱟᱝ, ᱤᱧ ᱛᱚᱧ ᱞᱟᱹᱭᱫᱟ᱾ ᱟᱨᱮ ᱫᱟᱫᱟ, ᱞᱟᱹᱭ ᱞᱮᱢ ᱥᱮ, ᱞᱟᱹᱭ ᱜᱚᱫ ᱠᱟᱢ ᱥᱮ᱾ ᱟᱸᱡᱚᱢ ᱦᱚᱲ ᱠᱚ ᱧᱟᱢ ᱠᱚ, ᱩᱱᱠᱩ ᱦᱚᱸᱠᱚ ᱢᱟᱱᱮ ᱪᱮᱫ ᱤᱧ ᱢᱮᱱᱟ? ᱵᱚᱭᱦᱟ᱾ ᱟᱨᱮ ᱟᱸᱡᱚᱢ ᱦᱚᱲ ᱠᱚ ᱠᱟᱹᱣᱞᱟᱹᱜ ᱠᱟᱱᱟ, ᱟᱱᱚᱱᱫᱚ ᱢᱩᱨᱢᱩ ᱟᱹᱛᱩ ᱧᱩᱛᱩᱢ ᱵᱟᱭ ᱞᱟᱹᱭ ᱫᱟᱲᱮᱭᱟᱜ ᱠᱟᱱᱟ, ᱵᱟᱭ ᱵᱟᱲᱟᱭᱟ᱾ ᱚᱠᱛᱚ ᱨᱤᱧ ᱞᱟᱹᱭᱟ ᱛᱚ᱾ ᱵᱟᱭ ᱵᱟᱲᱟᱭᱟ᱾ ᱮᱨᱯᱚᱨᱮ ᱟᱢ ᱡᱮ ᱵᱟᱭ ᱵᱟᱲᱟᱭᱟ, ᱟᱱᱚᱱᱫᱚ ᱢᱩᱨᱢᱩ ᱠᱤ ᱟᱭᱟᱜ ᱟᱹᱛᱩ ᱧᱩᱛᱩᱢ ᱵᱟᱭ ᱵᱟᱲᱟᱭᱟ? ᱤᱧ ᱢᱮᱱᱟ ᱟᱱᱚᱱᱫᱚ ᱢᱩᱨᱢᱩ ᱠᱤ ᱟᱡ, ᱵᱟᱹᱧ ᱞᱟᱹᱭ ᱦᱚᱪᱚᱣᱟᱢᱟ, ᱵᱟᱹᱧ ᱞᱟᱹᱭ ᱦᱚᱪᱚᱣᱟᱢᱟ ᱫᱟᱫᱟ᱾ ᱚᱱᱠᱟ ᱫᱚ ᱵᱟᱝ᱾ ᱟᱸᱡᱚᱢ ᱢᱮ᱾ ᱟᱱᱚᱱᱫᱚ ᱢᱩᱨᱢᱩ ᱠᱤ ᱟᱭᱟᱜ ᱟᱹᱛᱩ ᱧᱩᱛᱩᱢ ᱵᱟᱭ ᱵᱟᱲᱟᱭᱟ? ᱦᱤᱲᱤᱧ ᱠᱟᱭ? ᱟᱨ ᱛᱟᱭᱱᱚᱢ ᱛᱮᱫᱚ ᱤᱧ ᱫᱚ ᱟᱱᱚᱱᱫᱚ ᱢᱩᱨᱢᱩ ᱠᱤ ᱟᱭᱟᱜ ᱟᱹᱛᱩ ᱧᱩᱛᱩᱢ ᱵᱟᱭ ᱵᱟᱲᱟᱭᱟ? ᱟᱱᱚᱱᱫᱚ ᱢᱩᱨᱢᱩ ᱠᱤ ᱟᱭᱟᱜ ᱟᱹᱛᱩ ᱧᱩᱛᱩᱢ ᱵᱟᱭ ᱵᱟᱲᱟᱭᱟ? ᱟᱱᱚᱱᱫᱚ ᱢᱩᱨᱢᱩ ᱠᱤ ᱟᱭᱟᱜ ᱟᱹᱛᱩ ᱧᱩᱛᱩᱢ ᱵᱟᱭ ᱵᱟᱲᱟᱭᱟ? ᱵᱟᱲᱟᱭᱟᱹᱧ᱾ ᱦᱮᱸ ᱛᱚ ᱞᱟᱹᱭ ᱢᱮ᱾ ᱦᱮᱸ ᱛᱚ ᱚᱱᱟ ᱜᱮᱛᱚᱧ ᱞᱟᱹᱭᱟᱢ ᱠᱟᱱᱟ, ᱤᱧ ᱡᱟ ᱟᱢ ᱦᱮᱸ ᱛᱚ ᱞᱟᱹᱭ ᱢᱮ ᱫᱟᱫᱟ᱾ ᱟᱨᱮ ᱫᱟᱫᱟ, ᱱᱤᱛ ᱛᱮ ᱵᱟᱝ, ᱟᱹᱛᱩ ᱧᱩᱛᱩᱢ ᱛᱮᱜᱮ ᱯᱩᱨᱟᱹ ᱰᱤᱴᱮᱞᱥ᱾ ᱟᱨᱮ ᱫᱟᱫᱟ, ᱱᱤᱛ ᱛᱮᱢᱟ ᱞᱟᱹᱭ ᱜᱤᱧ ᱞᱟᱹᱭ ᱠᱮᱫ, ᱩᱱ ᱜᱷᱟᱹᱲᱤᱡ ᱞᱟᱜᱟᱜ ᱠᱟᱱ ᱛᱟᱢᱟ᱾ ᱤᱧ ᱯᱷᱚᱭᱥᱟᱞᱟ ᱥᱮᱫ ᱤᱧ ᱪᱟᱞᱟᱜ ᱠᱟᱱᱟ, ᱟᱹᱛᱩ ᱧᱩᱛᱩᱢ ᱞᱟᱦᱟ ᱞᱟᱹᱭ ᱢᱮ ᱥᱮ ᱫᱟᱫᱟ᱾ ᱟᱢᱟᱜ ᱮᱰᱨᱮᱥ ᱞᱟᱦᱟ ᱞᱟᱹᱭ ᱢᱮ᱾ ᱯᱷᱚᱭᱥᱟᱞᱟ ᱥᱮᱫ ᱞᱟᱦᱟ ᱛᱮ ᱦᱮᱡ ᱞᱮᱢ, ᱡᱚᱛᱚᱧ ᱟᱨᱮ ᱫᱟᱫᱟ, ᱤᱧ ᱢᱟ ᱪᱮᱫ ᱮᱢ ᱚᱞ ᱤᱧᱟ ᱚᱱᱟ ᱦᱚᱸᱧ ᱞᱟᱹᱭᱟᱫ ᱢᱮᱭᱟ᱾ ᱠᱚᱞ ᱨᱮᱠᱚᱨᱰ ᱨᱮ ᱪᱮᱫ ᱮᱢ ᱚᱞᱟ ᱚᱱᱟ ᱦᱚᱸᱧ ᱞᱟᱹᱭᱟᱫ ᱢᱮᱭᱟ᱾ ᱪᱮᱫ ᱞᱮᱠᱟ ᱪᱤᱴᱷᱤᱢ ᱚᱞ ᱤᱧᱟ ᱚᱱᱟ ᱦᱚᱸᱧ ᱞᱟᱹᱭᱟᱫ ᱢᱮᱭᱟ᱾ ᱤᱧ ᱢᱟ ᱡᱚᱛᱚᱧ ᱞᱟᱹᱭᱟᱢ ᱠᱟᱱᱟ, ᱤᱧᱟᱹᱜ ᱦᱚᱸᱧ ᱞᱟᱹᱭᱟᱢᱟ᱾ ᱚᱞᱟ, ᱤᱧᱟᱹᱜ ᱮᱰᱨᱮᱥ ᱛᱮᱜᱮ ᱟᱢ ᱴᱷᱮᱱ ᱮᱜᱨᱤᱢᱮᱱᱴ ᱮᱢᱟᱹᱧ ᱥᱮ ᱪᱮᱫᱟᱜ? ᱦᱮᱸ, ᱪᱮᱫᱟᱜ ᱵᱟᱝ ᱮᱜᱨᱤᱢᱮᱱᱴ? ᱤ ᱵᱟᱵᱟ, ᱡᱟᱹᱨᱩᱲ ᱮᱜᱨᱤᱢᱮᱱᱴ ᱦᱩᱭᱩᱜᱼᱟ᱾ ᱡᱚᱠᱷᱚᱱ ᱡᱩᱫᱤ ᱟᱢ ᱴᱷᱮᱱ ᱮᱜᱨᱤᱢᱮᱱᱴᱚᱜᱼᱟ, ᱵᱤᱱᱟᱹ ᱮᱰᱨᱮᱥ ᱛᱮᱜᱮ ᱟᱢ ᱴᱷᱮᱱ ᱫᱚᱧ ᱮᱜᱨᱤᱢᱮᱱᱴᱚᱜᱼᱟ ᱥᱮ ᱪᱮᱫᱟᱜ? ᱪᱮᱫᱟᱜ ᱵᱟᱢ ᱮᱜᱨᱤᱢᱮᱱᱴᱚᱜᱼᱟ? ᱟᱞᱟᱝ ᱛᱟᱞᱟ ᱨᱮᱞᱟᱝ ᱠᱟᱛᱷᱟᱭᱮᱫᱟ, ᱢᱤᱫᱴᱮᱱ ᱞᱟᱝ ᱠᱟᱹᱢᱤ ᱞᱟᱹᱜᱤᱫᱚᱜ, ᱵᱟᱢ ᱮᱜᱨᱤᱢᱮᱱᱴᱚᱜᱼᱟ? ᱟᱨᱮ ᱵᱟᱵᱟ, ᱯᱟᱥᱮ ᱜᱟᱯᱟ ᱫᱤᱱ ᱟᱢᱮᱢ, ᱤᱧ ᱥᱤᱥᱤᱴᱤᱵᱷᱤᱢ ᱞᱟᱜᱟᱣ ᱦᱚᱪᱚ ᱠᱤᱫᱤᱧᱟ, ᱯᱷᱮᱨ ᱟᱢᱟᱜ ᱟᱛᱟ ᱯᱟᱛᱟ ᱵᱟᱹᱱᱩᱜᱼᱟ, ᱯᱟᱸᱡᱟ ᱛᱮ ᱵᱟᱢ ᱧᱟᱢᱚᱜ ᱠᱟᱱᱟ᱾ ᱚᱱᱟ ᱦᱚᱛᱮᱡ ᱛᱮᱜᱮ ᱛᱚᱧ ᱢᱮᱛᱟᱢ ᱠᱟᱱᱟ, ᱞᱟᱦᱟᱛᱮ ᱟᱢ ᱠᱚᱱᱯᱷᱟᱨᱢᱚᱜ ᱢᱮ ᱡᱮ ᱩᱱᱠᱩ ᱡᱟᱦᱟᱸ ᱫᱚ ᱟᱨᱮ, ᱤᱧ ᱠᱚᱱᱯᱷᱟᱨᱢ ᱜᱮᱭᱟ, ᱤᱧ ᱜᱟᱯᱟ ᱜᱮ ᱥᱩᱴᱤᱝ ᱦᱟᱛᱟᱣᱟ, ᱟᱢᱟᱜ ᱥᱚᱢᱚᱭ ᱢᱮᱱᱟᱜᱼᱟ ᱪᱮ? ᱟᱨᱮ, ᱤᱧ ᱥᱟᱯᱲᱟᱣ ᱜᱮ, ᱤᱧ ᱜᱟᱯᱟ ᱜᱮ ᱥᱩᱴᱤᱝ ᱦᱟᱛᱟᱣ ᱫᱟ, ᱢᱟ ᱞᱟᱹᱭ ᱢᱮ, ᱟᱢ ᱜᱟᱯᱟ ᱥᱚᱢᱚᱭ ᱛᱟᱭᱱᱚᱢ ᱛᱮ ᱟᱢ ᱢᱮᱱᱟ ᱜᱟᱹᱰᱤ ᱪᱟᱞᱟᱣ ᱠᱟᱛᱮ ᱢᱮᱱᱟ, ᱵᱟᱝ, ᱟᱢᱟᱜ ᱚᱲᱟᱜ ᱨᱮ ᱵᱟᱹᱭᱥᱟᱹᱣ ᱦᱩᱭᱩᱜᱼᱟ᱾ ᱱᱟᱥᱮᱭᱟᱜ ᱤᱧ ᱞᱟᱹᱭᱟᱢ ᱠᱟᱱᱟ, ᱟᱢ ᱥᱤᱱᱤᱭᱟᱨ ᱦᱚᱲ ᱠᱟᱱᱟᱢ᱾ ᱫᱟᱫᱟ, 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 ᱥᱤᱱᱤᱭᱟᱨ ᱦᱚᱲ ᱠᱟᱱᱟᱢ᱾ ᱫᱟᱫᱟ, ᱟᱱᱚᱱᱫ ᱫᱟᱫᱟ, ᱟᱱᱚᱱᱫ ᱫᱟᱫᱟ, ᱟᱸᱡᱚᱢ ᱞᱮᱢ ᱱᱟᱥᱮ᱾ ᱦᱮᱸ, ᱞᱟᱹᱭ ᱢᱮ, ᱞᱟᱹᱭ ᱢᱮ᱾ ᱠᱩᱞ ᱰᱟᱣᱩᱱ᱾ ᱦᱮᱸ᱾ ᱥᱤᱱᱤᱭᱟᱨ ᱦᱚᱲ ᱠᱟᱱᱟᱢ, ᱠᱚᱢ ᱥᱮ ᱠᱚᱢ ᱵᱟᱹᱲᱤᱡ ᱥᱮ ᱵᱟᱠᱚᱞ ᱠᱟᱛᱷᱟ ᱫᱚ ᱟᱞᱚᱢ ᱨᱚᱲ ᱛᱟᱵᱚᱱᱟ, ᱪᱮᱫᱟᱜ ᱥᱮ ᱱᱚᱣᱟ ᱠᱚ ᱠᱚᱞ ᱨᱮᱠᱚᱨᱰ ᱠᱚ ᱵᱷᱟᱞᱮ ᱵᱷᱟᱞᱮ ᱦᱚᱲ ᱠᱚ ᱟᱸᱡᱚᱢ ᱛᱟᱵᱚᱱᱟ᱾ ᱦᱮᱸ ᱥᱮ? ᱚᱱᱟᱛᱮ ᱵᱟᱹᱲᱤᱡ ᱡᱟᱦᱟᱱᱟᱜ ᱵᱷᱟᱥᱟ ᱟᱞᱚᱢ ᱞᱟᱹᱭ ᱛᱟᱵᱚᱱᱟ᱾ ᱵᱟᱹᱲᱤᱡ ᱵᱷᱟᱥᱟ ᱫᱚ ᱵᱟᱹᱧ ᱵᱮᱵᱚᱦᱟᱨ ᱟᱠᱟᱫᱼᱟ, ᱮᱠᱷᱚᱱᱳ ᱟᱹᱣᱨᱤᱧ ᱵᱮᱵᱚᱦᱟᱨᱟ᱾ ᱵᱟ, ᱵᱮᱵᱚᱦᱟᱨ ᱟᱠᱟᱫ ᱟᱢ᱾ ᱢᱚᱡᱽ ᱛᱮ ᱦᱟᱸᱜ ᱠᱚᱞ ᱨᱮᱠᱚᱨᱰ ᱟᱸᱡᱚᱢ ᱢᱮ, ᱱᱚᱜᱼᱚᱭ ᱢᱤᱫ ᱜᱷᱟᱹᱲᱤ ᱞᱟᱦᱟ ᱨᱮᱜᱮᱢ ᱵᱮᱵᱚᱦᱟᱨ ᱠᱮᱫᱟ᱾ ᱵᱟᱹᱲᱤᱡ ᱵᱷᱟᱥᱟ ᱫᱚ ᱵᱟᱹᱧ ᱵᱮᱵᱚᱦᱟᱨ ᱟᱠᱟᱫᱼᱟ᱾ ᱵᱟᱝ, ᱵᱮᱵᱚᱦᱟᱨ ᱟᱠᱟᱫ ᱟᱢ᱾ ᱤᱧ ᱚᱱᱟ ᱫᱚᱦᱲᱟ ᱵᱟᱝ ᱥᱟᱱᱟᱧ ᱠᱟᱱᱟ, ᱟᱢ ᱠᱚᱞ ᱨᱮᱠᱚᱨᱰ ᱦᱟᱸᱜ ᱫᱚᱦᱲᱟ ᱟᱸᱡᱚᱢ ᱢᱮ᱾ ᱵᱟᱹᱲᱤᱡ ᱮᱢ ᱨᱚᱲ ᱠᱮᱫᱟ ᱢᱤᱫᱴᱮᱱ ᱣᱟᱨᱰ᱾ ᱵᱟ, ᱟᱞᱚᱢ ᱵᱟᱹᱲᱤᱡᱟ᱾ ᱢᱟᱱᱮ ᱟᱢ ᱫᱚ ᱥᱤᱱᱤᱭᱟᱨ ᱦᱚᱲ ᱠᱟᱱᱟᱢ ᱥᱮ, ᱟᱢ ᱡᱩᱫᱤ ᱚᱱᱠᱟᱢ ᱨᱚᱲᱟ ᱛᱚ ᱟᱞᱮ ᱪᱮᱫᱟᱜ ᱟᱢ ᱴᱷᱮᱱ ᱠᱷᱚᱱ? ᱵᱟᱝ, ᱤᱧ ᱛᱤᱧ ᱢᱚᱱᱮᱭᱮᱫᱟ ᱡᱮ, ᱮᱢᱚᱱ ᱟᱞᱮ ᱫᱚ ᱵᱚᱭᱦᱟ ᱠᱟᱱᱟᱞᱮ ᱥᱮ, ᱟᱢ ᱠᱷᱚᱱ ᱠᱟᱹᱴᱤᱡ ᱜᱮᱭᱟᱞᱮ, ᱟᱢ ᱠᱷᱚᱱ ᱠᱟᱹᱴᱤᱡ ᱜᱮᱭᱟᱞᱮ, ᱟᱢ ᱠᱳᱱᱳ ᱠᱟᱛᱷᱟ ᱫᱚ ᱵᱟᱹᱱᱩᱜ ᱟᱠᱟᱫᱟ᱾ ᱤᱧ ᱢᱮᱱᱫᱟ ᱟᱢ ᱨᱚᱲ ᱟᱠᱟᱫ, ᱢᱤᱫ ᱜᱷᱟᱹᱲᱤ ᱞᱟᱦᱟ ᱨᱮᱜᱮᱢ ᱨᱚᱲ ᱠᱮᱫᱟ᱾ ᱡᱟᱭᱦᱳᱠ, ᱩᱱᱟᱹᱜ ᱫᱚ ᱤᱧ ᱵᱟᱹᱧ ᱫᱷᱮᱭᱟᱱ ᱠᱟᱣᱫᱟ᱾ ᱦᱳᱭ, ᱵᱟᱝ, ᱚᱱᱟ ᱞᱟᱹᱜᱤᱫ ᱫᱚ ᱟᱢ ᱫᱚ ᱤᱠᱟᱹ ᱠᱷᱚᱡᱽ ᱞᱟᱹᱠᱛᱤ ᱠᱟᱱᱟ ᱡᱮ ᱵᱟᱝ, ᱡᱟᱦᱟᱸ ᱜᱮ ᱢᱤᱫ ᱜᱷᱟᱹᱲᱤ ᱞᱟᱦᱟᱨᱮ ᱯᱟᱪᱮᱫ ᱵᱟᱹᱲᱤᱡ ᱠᱟᱛᱷᱟ ᱢᱚᱪᱟ ᱠᱷᱚᱱ ᱩᱰᱩᱠ ᱠᱟᱱᱟ, ᱵᱟᱝ ᱩᱰᱩᱠ ᱫᱟᱲᱮᱭᱟᱜᱼᱟ, ᱤᱧ ᱚᱱᱟᱧ ᱢᱮᱱᱫᱟ᱾ ᱟᱢ ᱵᱚᱨᱚᱝ ᱚᱱᱟ ᱤᱠᱟᱹ ᱠᱷᱚᱡᱽ ᱞᱟᱹᱠᱛᱤ ᱠᱟᱱᱟ ᱡᱮ ᱢᱤᱫ ᱜᱷᱟᱹᱲᱤ ᱢᱟᱲᱟᱝ ᱨᱮ ᱡᱟᱦᱟᱸ ᱢᱤᱫᱴᱮᱱ ᱵᱟᱹᱲᱤᱡ ᱠᱟᱛᱷᱟᱧ ᱨᱚᱲ ᱮᱫᱟ, ᱚᱱᱟ ᱞᱟᱹᱜᱤᱫ ᱫᱤᱥᱚᱢ ᱦᱚᱲ ᱴᱷᱮᱱ ᱤᱠᱟᱹᱧ ᱠᱷᱚᱡᱚᱜ ᱠᱟᱱᱟ᱾ ᱢᱮᱱᱠᱷᱟᱱ ᱨᱚᱲ ᱠᱟᱜ ᱟᱢ᱾ ᱤᱧ ᱵᱟᱹᱲᱤᱡ ᱩᱰᱩᱠ ᱟᱠᱟᱱ ᱛᱤᱧᱟᱹ, ᱚᱱᱟᱛᱮ ᱫᱤᱥᱚᱢ ᱦᱚᱲ ᱴᱷᱮᱱ ᱤᱠᱟᱹᱧ ᱠᱷᱚᱡᱚᱜᱼᱟ, ᱚᱱᱟ ᱫᱚ ᱥᱟᱹᱨᱤ ᱠᱟᱛᱷᱟ᱾ ᱦᱚᱸ, ᱵᱟᱥ, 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 ᱤᱱᱟᱹᱜ ᱜᱮ᱾ ᱦᱮᱸ, ᱤᱠᱟᱹᱧ ᱠᱷᱚᱡᱚᱜ ᱠᱟᱱᱟ, ᱵᱟᱥ, ᱴᱷᱤᱠ ᱜᱮᱭᱟ᱾ ᱵᱟᱥ, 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 ᱫᱟᱫᱟ᱾ ᱵᱟᱥ, ᱴᱷᱤᱠ ᱜᱮᱭᱟ, ᱚᱱᱟ ᱵᱟᱹᱲᱤᱡ ᱠᱟᱛᱷᱟᱢ ᱨᱚᱲ ᱟᱠᱟᱫ ᱢᱤᱫᱴᱮᱱ, ᱚᱱᱟ ᱫᱚ ᱟᱞᱚᱢ ᱨᱚᱲᱟ᱾ ᱤᱧ ᱢᱮᱛᱟᱢ ᱠᱟᱱᱟ, ᱪᱮᱫᱟᱜ ᱥᱮ ᱟᱞᱮ ᱫᱚ ᱟᱢ ᱠᱷᱚᱱ ᱫᱚ ᱡᱩᱱᱤᱭᱟᱨ ᱜᱮᱭᱟ, ᱟᱢ ᱫᱚ ᱥᱤᱱᱤᱭᱟᱨ ᱦᱚᱲ ᱠᱟᱱᱟᱢ᱾ ᱟᱢ ᱡᱩᱫᱤ ᱚᱱᱠᱟᱢ ᱨᱚᱲᱟ, ᱛᱚ ᱟᱞᱮ ᱦᱚᱸ ᱚᱱᱠᱟ ᱜᱮᱞᱮ ᱦᱮᱣᱟ᱾ ᱡᱟᱦᱟᱸᱭ ᱟᱢ ᱞᱮᱠᱟᱱ ᱢᱟᱨᱟᱝ ᱦᱚᱲ ᱥᱟᱶᱛᱮ ᱞᱮ ᱨᱚᱲᱟ ᱵᱟᱝ, ᱟᱞᱮ ᱦᱚᱸ ᱚᱱᱠᱟ ᱜᱮ ᱢᱟᱱᱮ ᱵᱟᱹᱲᱤᱡ ᱞᱮ ᱨᱚᱲ ᱜᱚᱫ ᱠᱟᱜᱼᱟ᱾ ᱩᱰᱩᱠ ᱟᱠᱟᱱ ᱛᱤᱧᱟᱹ ᱢᱚᱪᱟ ᱠᱷᱚᱡ, ᱚᱱᱟ ᱫᱚ ᱤᱧ ᱫᱚ ᱵᱟᱹᱧ ᱵᱩᱡᱽ ᱫᱟᱲᱮ ᱠᱟᱣᱫᱟ᱾ ᱡᱩᱫᱤ ᱚᱱᱟ ᱵᱟᱹᱲᱤᱡ ᱠᱟᱛᱷᱟ ᱩᱰᱩᱠ ᱟᱠᱟᱱᱟ, ᱚᱱᱟ ᱫᱚ ᱫᱤᱥᱚᱢ ᱦᱚᱲ ᱴᱷᱮᱱ ᱠᱷᱚᱡ ᱤᱠᱟᱹᱧ ᱠᱷᱚᱡᱚᱜᱼᱟ, ᱚᱱᱟ ᱫᱚ ᱮᱠᱫᱚᱢ 100 ᱨᱮᱱᱟᱜ 100 ᱜᱮ ᱜᱮᱨᱮᱱᱴᱤ᱾ ᱮᱠᱟᱞ, ᱮᱠᱟᱞ, ᱟᱹᱰᱤ ᱟᱹᱰᱤ ᱥᱟᱨᱦᱟᱣ᱾ ᱱᱤᱛ ᱜᱤᱧ ᱠᱷᱚᱡ ᱠᱟᱱᱟ ᱫᱟᱫᱟ, ᱟᱹᱰᱤ ᱟᱹᱰᱤ ᱥᱟᱨᱦᱟᱣ᱾ ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱤᱧ ᱯᱟᱦᱴᱟ ᱥᱮᱫ ᱠᱷᱚᱱ᱾ ᱦᱳᱭ᱾ ᱨᱚᱲ ᱜᱚᱫ ᱠᱮᱜᱼᱟ, ᱚᱸᱰᱮᱢ ᱨᱚᱲ ᱜᱚᱫ ᱠᱮᱜᱼᱟ, ᱡᱟᱦᱟᱱᱟᱜ ᱜᱮ ᱦᱩᱭ ᱫᱟᱲᱮᱭᱟᱜᱼᱟ, ᱠᱟᱛᱷᱟ ᱫᱚ ᱡᱟᱦᱟᱱᱟᱜ ᱜᱮ, ᱟᱵᱚ ᱵᱚ ᱠᱟᱛᱷᱟ ᱵᱚ ᱛᱟᱯᱟᱢ ᱠᱟᱱᱟ᱾ ᱤᱧ ᱢᱮᱱᱫᱟ, ᱠᱤᱱᱛᱩ ᱤᱧ ᱡᱟᱦᱟᱸᱧ ᱢᱮᱛᱟᱢ ᱠᱟᱱᱟ ᱡᱮ ᱟᱢ ᱵᱚᱭᱦᱟ, ᱤᱧ ᱵᱚᱭᱦᱟ ᱞᱤᱭᱮ ᱛᱤᱧ ᱢᱮᱛᱟᱢ ᱠᱟᱱᱟ ᱡᱮ ᱡᱟᱦᱟᱸ ᱴᱷᱮᱡ ᱯᱳᱭᱞᱳ ᱚᱸᱰᱮ ᱠᱷᱚᱡ ᱜᱮᱞᱟᱝ ᱟᱨᱟᱢᱵᱷᱚᱭᱟ᱾ ᱤᱧ ᱦᱚᱸ ᱱᱤᱨᱫᱤᱥᱴᱚ ᱚᱱᱟ ᱡᱤᱱᱤᱥ ᱯᱟᱸᱡᱟ᱾ ᱟᱪᱪᱷᱟ, ᱴᱷᱤᱠ ᱟᱪᱷᱮ, ᱟᱸᱡᱚᱢ ᱢᱮ᱾ ᱛᱟᱦᱞᱮ ᱱᱚᱝᱠᱟ ᱞᱮᱠᱷᱟᱱ ᱵᱟᱝ ᱦᱩᱭᱩᱜᱼᱟ? ᱵᱟᱱᱟ ᱦᱚᱲ ᱛᱮ ᱢᱮᱥᱟ ᱠᱟᱛᱮ, ᱵᱟᱱᱟ ᱦᱚᱲ ᱛᱮ ᱛᱟᱦᱮᱸ ᱠᱟᱛᱮ ᱞᱟᱝ ᱞᱟᱜᱟᱣᱟ, ᱜᱟᱱᱚᱜᱼᱟ ᱥᱮ ᱵᱟᱝ? ᱦᱮᱸ, ᱦᱮᱸ, ᱦᱮᱸ᱾ ᱦᱳᱭ, ᱴᱷᱤᱠ᱾ ᱮᱵᱟᱨ ᱟᱢ ᱞᱟᱹᱭ ᱛᱟᱞᱟᱝ ᱢᱮ, ᱛᱟᱦᱞᱮ ᱢᱤᱫᱴᱮᱱ ᱥᱤᱰᱩᱞ ᱞᱟᱜᱟᱣ ᱛᱟᱞᱟᱝ ᱢᱮ, ᱴᱷᱤᱠ ᱟᱪᱷᱮ? ᱢᱤᱫᱴᱮᱱ ᱞᱤᱠᱷᱤᱛ ᱦᱚᱸ ᱮᱢᱟᱹᱧ ᱢᱮ, ᱟᱨ ᱢᱤᱫᱴᱮᱱ ᱥᱤᱰᱩᱞ ᱵᱮᱱᱟᱣ ᱛᱟᱞᱟᱝ ᱢᱮ, ᱟᱢ ᱜᱮ ᱵᱮᱱᱟᱣ ᱢᱮ, ᱤᱧ ᱴᱷᱮᱱ ᱫᱚ ᱥᱚᱢᱚᱭ ᱢᱮᱱᱟᱜ ᱟᱠᱟᱫᱟ, ᱤᱧ ᱡᱚᱠᱷᱚᱱ ᱛᱚᱠᱷᱚᱱ ᱪᱷᱩᱴᱤᱧ ᱦᱟᱛᱟᱣ ᱫᱟᱲᱮᱭᱟᱜᱼᱟ᱾ ᱴᱷᱤᱠ ᱜᱮᱭᱟ? ᱟᱪᱪᱷᱟ᱾ ᱮᱢᱟᱨᱡᱮᱱᱥᱤ ᱨᱮ ᱡᱚᱠᱷᱚᱱ ᱛᱚᱠᱷᱚᱱ ᱜᱮ ᱪᱷᱩᱴᱤᱧ ᱦᱟᱛᱟᱣ ᱫᱟᱲᱮᱭᱟᱜᱼᱟ, ᱠᱟᱹᱴᱤᱡ ᱟᱢ ᱥᱚᱢᱚᱭᱚᱜ ᱛᱟᱞᱟᱝ ᱢᱮ, ᱟᱢ ᱚᱯᱥᱚᱨᱚᱜ ᱛᱟᱞᱟᱝ ᱢᱮ, ᱟᱨ ᱦᱤᱡᱩᱜ ᱛᱟᱞᱟᱝ ᱢᱮ᱾ ᱟᱨ ᱡᱟᱦᱟᱸ ᱴᱷᱮᱡ ᱠᱷᱚᱱ ᱠᱟᱹᱢᱤᱧ ᱮᱦᱚᱵ ᱞᱮᱭᱟ, ᱚᱸᱰᱮ ᱵᱟᱱᱟ ᱦᱚᱲ ᱞᱟᱝ ᱪᱟᱞᱟᱜᱼᱟ, ᱟᱨ ᱵᱟᱱᱟ ᱦᱚᱲ ᱛᱮ ᱢᱮᱥᱟ ᱠᱟᱛᱮ ᱚᱸᱰᱮ ᱞᱟᱝ ᱞᱟᱜᱟᱣᱟ᱾ ᱪᱮᱫ ᱮᱢ ᱞᱟᱹᱭᱫᱟ? ᱨᱮᱵᱮᱱ ᱢᱮᱱᱟᱢᱟ? ᱵᱟᱝ, ᱮᱨᱯᱚᱨᱮ ᱚᱱᱟ ᱫᱚ ᱟᱢ ᱫᱟᱭᱤᱛᱛᱚ᱾ ᱵᱟᱝ ᱫᱚ ᱵᱟᱝ᱾ ᱫᱟᱫᱟ, ᱛᱟᱭᱚᱢ ᱫᱚ ᱟᱞᱚᱢ ᱛᱟᱭᱚᱢᱚᱜᱼᱟ᱾ ᱵᱟᱝᱠᱷᱟᱱ ᱤᱧ ᱫᱚᱢ ᱛᱟᱭᱚᱢ᱾ ᱟᱪᱪᱷᱟ, ᱫᱟᱫᱟ, ᱱᱚᱝᱠᱟ ᱫᱚ ᱵᱟᱝ ᱦᱩᱭᱩᱜ ᱢᱟ᱾ ᱤᱧ ᱫᱟᱨᱮ ᱨᱮᱢ ᱫᱮᱡ ᱠᱤᱧᱟ ᱟᱨ ᱜᱚᱸᱰᱟ ᱨᱮᱢ ᱢᱟᱜ ᱛᱟᱞᱟᱝᱟ᱾ ᱫᱟᱫᱟ, ᱟᱸᱡᱚᱢ ᱢᱮ, ᱟᱸᱡᱚᱢ ᱢᱮ᱾ 26 ᱵᱚᱪᱷᱚᱨ᱾ ᱦᱚᱭᱛᱳ ᱟᱢ ᱴᱷᱮᱱ ᱤᱧ ᱪᱟᱞᱟᱣ ᱫᱟᱲᱮᱭᱟᱜᱼᱟ, ᱠᱤᱱᱛᱩ ᱩᱱᱟᱹᱜ ᱴᱟᱭᱤᱢ ᱫᱚ ᱤᱧᱟᱹᱜ ᱫᱚ ᱵᱟᱹᱱᱩᱜ ᱛᱤᱧᱟᱹ᱾ ᱵᱟᱝ ᱫᱟᱫᱟ, ᱵᱟᱱᱟ ᱦᱚᱲ ᱛᱮᱞᱟᱝ ᱞᱟᱜᱟᱣᱟ ᱛᱚ᱾ ᱵᱟᱝ, ᱵᱟᱝ, ᱞᱟᱦᱟ ᱡᱟᱦᱟᱸ ᱛᱤᱱᱟᱹᱜ ᱞᱟᱝ ᱠᱟᱹᱢᱤ ᱠᱟᱜ, ᱵᱟᱱᱟ ᱦᱚᱲ ᱛᱮᱞᱟᱝ ᱞᱟᱜᱟᱣᱟ ᱚᱱᱟ ᱥᱤᱥᱤᱴᱤᱵᱷᱤ᱾ ᱵᱟᱱᱟ ᱦᱚᱲ ᱛᱮᱞᱟᱝ, ᱟᱢ ᱫᱚ ᱠᱷᱟᱹᱞᱤᱢ ᱛᱤᱸᱜᱩ ᱛᱟᱦᱮᱱᱟ᱾ ᱟᱢ ᱫᱚ ᱵᱟᱹᱧ, ᱫᱟᱫᱟ, ᱤᱧ ᱫᱚᱧ ᱢᱮᱱᱫᱟ, ᱵᱟᱱᱟ ᱦᱚᱲ ᱛᱮᱞᱟᱝ ᱚᱱᱟ ᱥᱤᱥᱤᱴᱤᱵᱷᱤ ᱞᱟᱜᱟᱣ ᱨᱮᱱᱟᱜ ᱵᱟᱱᱟ ᱦᱚᱲ ᱛᱮᱞᱟᱝ ᱠᱟᱹᱢᱤᱭᱟ᱾ ᱤᱧ ᱫᱚ ᱵᱟᱹᱧ ᱢᱮᱛᱟᱢ ᱠᱟᱱᱟ ᱡᱮ ᱟᱢ ᱫᱚᱧ ᱫᱮᱡ ᱦᱚᱪᱚ ᱢᱮᱭᱟ ᱥᱟᱹᱲᱤᱢ ᱨᱮ, ᱵᱟᱝ, ᱤᱧᱤᱧ ᱫᱮᱡᱚᱜᱼᱟ᱾ ᱟᱢ ᱫᱚ ᱠᱚᱢ ᱥᱮ ᱠᱚᱢ ᱥᱟᱵᱟᱢ ᱛᱚ, ᱞᱟᱛᱟᱨᱮᱢ ᱥᱟᱵ ᱟᱹᱧᱟ ᱛᱚ, ᱵᱟᱝ, ᱞᱟᱛᱟᱨᱮᱢ ᱥᱟᱵ ᱟᱹᱧᱟ ᱛᱚ, ᱡᱟᱦᱟᱱᱟᱜ ᱜᱮ ᱥᱟᱯᱟᱵ ᱠᱚ ᱛᱟᱦᱮᱱᱟ ᱥᱮ ᱥᱟᱵ ᱞᱮᱠᱟᱱᱟᱜ ᱛᱟᱦᱮᱱ ᱛᱟᱢ ᱠᱷᱟᱱ ᱵᱟᱝ ᱩᱱᱟᱹᱜ ᱫᱚ ᱥᱚᱢᱚᱭ ᱱᱤᱝᱠᱟᱹᱱ ᱦᱚᱲᱟᱜ ᱫᱚ ᱵᱟᱹᱱᱩᱜᱼᱟ ᱵᱚᱭᱦᱟ᱾ ᱫᱟᱫᱟ᱾ ᱟᱢᱮᱢ ᱠᱟᱹᱢᱤ ᱟᱠᱟᱫᱼᱟ, ᱟᱢ ᱚᱱᱟ ᱞᱟᱜᱟᱣ ᱦᱩᱭᱩᱜ ᱛᱟᱢᱟ᱾ ᱦᱮᱸ, ᱞᱟᱜᱟᱣ ᱤᱧ᱾ ᱢᱮᱱᱠᱷᱟᱱ ᱤᱧ ᱢᱮᱱᱫᱟᱹᱧ ᱤᱧ ᱞᱟᱜᱟᱣᱟ, 100% ᱤᱧ ᱞᱟᱜᱟᱣᱟ᱾ ᱞᱤᱠᱷᱤᱛ ᱮᱢᱚᱜ ᱢᱮ, ᱯᱞᱟᱥ ᱟᱢ ᱡᱚᱛᱚ ᱡᱟᱭᱜᱟ ᱨᱮᱫᱚ ᱵᱟᱹᱧ ᱢᱮᱛᱟᱢ ᱠᱟᱱᱟ, ᱠᱚᱢ ᱥᱮ ᱠᱚᱢ ᱯᱮᱭᱟ ᱯᱩᱱᱭᱟ ᱡᱟᱭᱜᱟ ᱨᱮᱛᱚᱢ ᱪᱟᱞᱟᱜᱼᱟ ᱤᱧ ᱥᱟᱶᱛᱮ, ᱥᱮ ᱵᱟᱢ ᱪᱟᱞᱟᱜᱼᱟ ᱚᱸᱰᱮ ᱦᱚᱸ? ᱤᱧ ᱢᱤᱫᱴᱟᱝ ᱜᱤᱧ ᱢᱮᱛᱟᱢᱟ, ᱤᱧ ᱦᱚᱸ ᱱᱤᱨᱫᱤᱥᱴᱚ ᱥᱚᱴᱷᱤᱠ ᱡᱤᱱᱤᱥ ᱯᱟᱸᱡᱟ ᱥᱟᱱᱟᱧ ᱠᱟᱱᱟ, ᱚᱱᱟ ᱦᱚᱛᱮᱡ ᱤᱧ ᱱᱤᱛᱚᱜ ᱜᱤᱧ ᱞᱟᱹᱭᱟᱢ ᱠᱟᱱᱟ, ᱱᱚᱣᱟ ᱠᱚᱞ ᱨᱮᱠᱚᱨᱰ ᱜᱤᱧ ᱞᱟᱹᱭᱟᱢ ᱠᱟᱱᱟ, ᱯᱩᱭᱞᱩ ᱥᱤᱥᱤᱴᱤᱵᱷᱤᱧ ᱞᱟᱜᱟᱣᱟ ᱚᱱᱰᱟᱞ ᱨᱮ᱾ ᱚᱱᱰᱟᱞ, ᱟᱞᱮ ᱱᱚᱰᱮ ᱚᱱᱰᱟᱞ ᱢᱮᱱᱛᱮ ᱟᱸᱡᱚᱢ ᱟᱠᱟᱫ ᱜᱮᱭᱟᱢ, ᱚᱱᱰᱟᱞ᱾ ᱵᱟᱸᱠᱩᱲᱟ ᱨᱮᱱ ᱦᱚᱲ ᱠᱟᱱᱟᱢ, ᱚᱱᱰᱟᱞ ᱫᱚᱢ ᱟᱸᱡᱚᱢ ᱟᱠᱟᱫ ᱜᱮᱭᱟ, ᱦᱮᱸ ᱥᱮ? ᱚᱱᱰᱟᱞ ᱨᱮᱧ ᱞᱟᱜᱟᱣᱟ ᱯᱩᱭᱞᱩ, ᱟᱨ ᱚᱸᱰᱮ ᱵᱟᱱᱟ ᱦᱚᱲ ᱛᱮ ᱪᱟᱞᱟᱣ ᱠᱟᱛᱮ ᱞᱟᱝ ᱞᱟᱜᱟᱣᱟ᱾ ᱟᱢ ᱞᱟᱹᱭ ᱢᱮ, ᱯᱩᱭᱞᱩ ᱠᱟᱹᱢᱤ ᱨᱮᱛᱚᱢ ᱦᱤᱡᱩᱜᱼᱟ, ᱦᱮᱸ, ᱵᱟᱹᱠᱤᱭᱟᱜ ᱨᱮᱫᱚ ᱟᱞᱚᱢ ᱛᱟᱦᱮᱱᱟ᱾ ᱤᱧ ᱢᱮᱛᱟᱢ ᱠᱟᱱᱟ, ᱟᱢ ᱴᱷᱮᱱ ᱩᱱᱟᱹᱜ ᱥᱚᱢᱚᱭ ᱵᱟᱹᱱᱩᱜᱼᱟ, ᱵᱟᱢ ᱮᱢ ᱫᱟᱲᱮᱭᱟᱜᱼᱟ ᱥᱚᱢᱚᱭ ᱤᱧ ᱥᱟᱶᱛᱮ, ᱟᱞᱚᱢ ᱮᱢᱚᱜ ᱛᱟᱞᱟᱝᱟ᱾ ᱵᱟᱨᱭᱟ ᱫᱚ ᱵᱟᱝᱟ, ᱢᱤᱫᱴᱮᱱ ᱦᱚᱸ, ᱢᱟᱱᱮ ᱵᱟᱨᱭᱟ ᱦᱚᱸ ᱵᱟᱝ, ᱯᱮᱭᱟ ᱦᱚᱸ ᱵᱟᱝ, ᱢᱤᱫᱴᱮᱡ ᱞᱟᱜᱟᱣ ᱨᱮᱛᱚᱢ ᱪᱟᱞᱟᱜ ᱛᱟᱞᱟᱝᱟ ᱚᱱᱰᱟᱞ ᱨᱮ᱾ ᱴᱷᱤᱠ ᱜᱮᱭᱟ᱾ ᱵᱟᱝ ᱫᱚ ᱫᱩᱨᱜᱟᱯᱩᱨ, ᱵᱟᱝ ᱫᱚ ᱟᱥᱟᱱᱥᱳᱞ᱾ ᱟᱸᱡᱚᱢ ᱞᱮᱢ, ᱵᱟᱝ ᱫᱚ ᱫᱩᱨᱜᱟᱯᱩᱨ, ᱵᱟᱝ ᱫᱚ ᱟᱥᱟᱱᱥᱳᱞ᱾ ᱤᱧᱟᱹᱜ ᱦᱳᱢ ᱴᱟᱣᱩᱱ ᱠᱟᱱᱟ ᱫᱩᱨᱜᱟᱯᱩᱨ, ᱦᱮᱸ ᱥᱮ? ᱟᱥᱟᱱᱥᱳᱞ, ᱚᱱᱰᱟᱞ ᱦᱚᱸ ᱤᱧᱟᱹᱜ ᱦᱳᱢ ᱴᱟᱣᱩᱱ ᱫᱚ ᱵᱟᱝ ᱠᱟᱱᱟ᱾ ᱚᱱᱟ ᱛᱟᱞᱟᱢᱟᱞᱟ ᱨᱮ ᱢᱮᱱᱟᱜᱼᱟ᱾ ᱟᱥᱟᱱᱥᱳᱞ ᱦᱟᱱᱛᱮ ᱛᱟᱦᱮᱸᱭᱮᱱᱟ, ᱱᱚᱛᱮ ᱫᱩᱨᱜᱟᱯᱩᱨ ᱛᱟᱦᱮᱸᱭᱮᱱᱟ, ᱛᱟᱞᱟᱢᱟᱞᱟ ᱴᱷᱟᱶ ᱨᱮᱱᱟᱜ ᱤᱧ ᱞᱟᱹᱭᱟᱢ ᱠᱟᱱᱟ, ᱚᱱᱰᱟᱞ ᱠᱚ ᱢᱮᱛᱟᱜᱼᱟ᱾ ᱚᱸᱰᱮ ᱵᱟᱱᱟ ᱦᱚᱲ ᱪᱟᱞᱟᱣ ᱠᱟᱛᱮ ᱥᱤᱥᱤᱴᱤᱵᱷᱤ ᱞᱟᱝ ᱞᱟᱜᱟᱣ ᱦᱚᱴᱚ ᱠᱟᱜᱼᱟ᱾ ᱟᱢ ᱞᱟᱹᱭ ᱢᱮ ᱛᱤᱥᱮᱢ ᱥᱚᱢᱚᱭᱚᱜ ᱠᱟᱱᱟ, ᱟᱨ ᱚᱸᱰᱮ ᱜᱮ ᱯᱩᱭᱞᱩ ᱠᱟᱹᱢᱤ ᱛᱟᱦᱮᱸ ᱞᱮᱱ ᱛᱤᱧᱟᱹ᱾ ᱢᱟ ᱞᱟᱹᱭ ᱢᱮ᱾ ᱴᱷᱤᱠ ᱜᱮᱭᱟ, ᱱᱚᱣᱟ ᱟᱜᱚᱥᱴ ᱫᱚ ᱯᱟᱨᱚᱢ ᱦᱚᱪᱚᱣᱟᱱ᱾ ᱟᱜᱚᱥᱴ ᱯᱟᱨᱚᱢ ᱦᱚᱪᱚᱣᱟᱱ, ᱴᱷᱤᱠ ᱟᱪᱷᱮ? ᱦᱮᱸ᱾ ᱦᱳᱭ, ᱯᱩᱭᱞᱩ ᱠᱟᱹᱢᱤ ᱨᱮᱫᱚᱢ ᱛᱟᱦᱮᱱᱟ ᱫᱟᱫᱟ᱾ ᱟᱪᱪᱷᱟ, ᱯᱟᱨᱚᱢ ᱛᱟᱭᱚᱢ ᱨᱮᱫᱚ ᱤᱧ ᱛᱟᱦᱮᱱᱟ, ᱵᱟᱢ ᱥᱚᱢᱚᱭ ᱫᱟᱲᱮᱭᱟᱜᱼᱟ᱾ ᱤᱧ ᱢᱤᱫᱴᱟᱝ ᱠᱟᱹᱢᱤ ᱨᱮ ᱟᱢ ᱴᱷᱮᱱ ᱤᱧ ᱡᱚᱲᱟᱜᱼᱟ᱾ ᱤᱧ ᱦᱚᱸ ᱱᱤᱨᱫᱤᱥᱴᱚ ᱱᱤᱭᱟᱹ ᱦᱚᱛᱮᱡ ᱛᱤᱧ ᱡᱚᱯᱲᱟᱜ ᱠᱟᱱᱟ ᱵᱚᱭᱦᱟ, ᱟᱨ ᱤᱧ ᱦᱚᱸ ᱱᱤᱨᱫᱤᱥᱴᱚ ᱥᱚᱴᱷᱤᱠ ᱡᱤᱱᱤᱥ ᱯᱟᱸᱡᱟ ᱦᱚᱛᱮᱡ ᱛᱤᱧ ᱡᱚᱯᱲᱟᱜ ᱠᱟᱱᱟ ᱱᱚᱣᱟ ᱡᱤᱱᱤᱥ, ᱵᱟᱲᱟᱭᱟᱢ? ᱮᱵᱟᱨ ᱞᱟᱹᱭ ᱢᱮ, ᱟᱜᱚᱥᱴ ᱢᱟᱱᱮ ᱟᱜᱚᱥᱴ ᱯᱚᱨ, ᱮᱵᱟᱨ ᱞᱟᱹᱭ ᱢᱮ, ᱟᱜᱚᱥᱴ ᱯᱟᱨᱚᱢ ᱢᱟᱱᱮ ᱟᱜᱚᱥᱴ ᱯᱚᱨ ᱛᱚ ᱥᱮᱯᱴᱮᱢᱵᱚᱨ ᱢᱮᱱᱟᱜᱼᱟ᱾ ᱦᱮᱸ, ᱥᱮᱯᱴᱮᱢᱵᱚᱨ ᱨᱮᱱᱟᱜ ᱚᱠᱟ ᱛᱟᱹᱨᱤᱠᱷ ᱠᱚᱛᱮ ᱟᱞᱟᱝ ᱞᱟᱝ ᱧᱟᱯᱟᱢ ᱫᱟᱲᱮᱭᱟᱜᱼᱟ, ᱱᱚᱣᱟ ᱠᱟᱛᱷᱟᱭ ᱢᱮ᱾ ᱢᱟᱥᱴᱟᱨ ᱠᱟᱛᱷᱟ᱾ ᱥᱮᱯᱴᱮᱢᱵᱚᱨ ᱢᱚᱴᱟᱢᱩᱴᱤ, ᱦᱮᱸ, ᱢᱚᱴᱟᱢᱩᱴᱤ 20 ᱞᱟᱦᱟ ᱨᱮᱜᱮ᱾ ᱟᱢᱟᱜ ᱠᱟᱛᱷᱟ ᱜᱮ, ᱦᱮᱸ, ᱤᱧ ᱫᱚ ᱵᱟᱹᱧ ᱰᱮᱴ ᱮᱫᱟ, ᱟᱢ ᱜᱮ ᱰᱮᱴ ᱛᱟᱞᱟᱝ ᱢᱮ᱾ ᱠᱤᱱᱛᱩ ᱤᱧ ᱞᱟᱹᱭ ᱠᱟᱜᱼᱟ᱾ ᱚᱱᱟ ᱟᱢ ᱡᱮᱢᱚᱱᱮᱢ ᱫᱩᱱᱤᱭᱟᱹ ᱨᱮ ᱱᱤᱨᱫᱤᱥᱴᱚ ᱡᱤᱱᱤᱥᱮ, ᱥᱚᱴᱷᱤᱠ ᱡᱤᱱᱤᱥᱮ ᱯᱟᱸᱡᱟ ᱥᱟᱱᱟᱭᱮᱫ ᱢᱮᱭᱟ ᱵᱟᱝ ᱵᱚᱭᱦᱟ, ᱤᱧ ᱦᱚᱸ ᱥᱚᱴᱷᱤᱠ ᱡᱤᱱᱤᱥ ᱛᱤᱱᱟᱹᱜ ᱴᱟ ᱥᱟᱹᱨᱤᱭᱟ, ᱛᱤᱱᱟᱹᱜ ᱴᱟ ᱡᱟᱹᱪᱟᱹᱭᱟ, ᱚᱱᱟ ᱡᱟᱹᱪᱟᱹᱭ ᱞᱟᱹᱜᱤᱫ ᱛᱮ ᱱᱚᱣᱟ ᱡᱤᱱᱤᱥ ᱟᱢ ᱵᱟᱫᱽᱫᱷᱚᱛᱟᱧ ᱢᱮᱛᱟᱢ ᱠᱟᱱᱟ᱾ ᱟᱢ ᱡᱩᱫᱤ ᱚᱱᱟ ᱡᱟᱹᱪᱟᱹᱭ ᱥᱟᱱᱟᱭᱮᱫ ᱢᱮᱭᱟ ᱵᱟᱝ, ᱟᱸᱡᱚᱢ ᱢᱮ, ᱡᱩᱫᱤ ᱡᱟᱹᱪᱟᱹᱭ ᱥᱟᱱᱟᱭᱮᱫ ᱢᱮᱭᱟ ᱵᱟᱝ, ᱟᱸᱡᱚᱢ ᱞᱮᱢ ᱱᱟᱥᱮᱭᱟᱜ᱾ ᱦᱮᱸ, ᱦᱮᱸ᱾ ᱦᱟᱱᱴᱮᱰ ᱦᱟᱣᱩᱥ ᱠᱚ ᱢᱮᱛᱟᱜᱼᱟ, ᱠᱤᱪᱷᱩ ᱠᱤᱪᱷᱩ ᱥᱯᱚᱴ ᱢᱮᱱᱟᱜᱼᱟ, ᱦᱟᱱᱴᱮᱰ ᱯᱞᱮᱥ, ᱦᱮᱸ ᱥᱮ? ᱤᱧ ᱥᱟᱶᱛᱮ ᱧᱤᱫᱟᱹ ᱟᱸᱜᱟᱭ ᱢᱮ, ᱰᱷᱮᱨ ᱫᱚ ᱵᱟᱝ, ᱠᱚᱢ ᱥᱮ ᱠᱚᱢ ᱯᱮᱭᱟ ᱥᱯᱚᱴ ᱨᱮ ᱪᱟᱞᱟᱣ ᱨᱮᱱᱟᱜ ᱴᱟᱭᱤᱢ ᱩᱰᱩᱠ ᱢᱮ, ᱯᱮᱭᱟ ᱧᱤᱫᱟᱹ ᱟᱸᱜᱟ ᱨᱮᱱᱟᱜ, ᱴᱷᱤᱠ ᱜᱮᱭᱟ? ᱯᱮᱭᱟ ᱥᱯᱚᱴ, ᱡᱟᱦᱟᱸ ᱨᱮ ᱦᱚᱲ ᱟᱹᱭᱩᱵ 6 ᱵᱟᱡᱮ ᱛᱟᱭᱚᱢ ᱵᱟᱠᱚ ᱥᱮᱴᱮᱨᱚᱜ᱾ ᱪᱟᱸᱫᱚᱭ ᱦᱟᱹᱥᱩᱨ ᱛᱟᱭᱚᱢ ᱦᱚᱲ ᱚᱸᱰᱮ ᱵᱟᱠᱚ ᱥᱮᱴᱮᱨᱚᱜ, ᱚᱸᱰᱮ ᱨᱚᱵᱤᱱ ᱦᱮᱢᱵᱨᱚᱢ ᱟᱢ ᱥᱟᱶᱛᱮ ᱧᱤᱫᱟᱹᱭ ᱟᱸᱜᱟᱭᱟ᱾ ᱪᱮᱫ ᱮᱢ ᱞᱟᱹᱭᱫᱟ? ᱯᱮᱭᱟ ᱥᱯᱚᱴ᱾ ᱤᱧ ᱨᱟᱹᱡᱤ ᱢᱤᱱᱟᱹᱧᱟ᱾ ᱭᱮᱥ᱾ ᱤᱧ ᱨᱟᱹᱡᱤ ᱱᱚᱜᱼᱚᱭ ᱱᱚᱝᱠᱟᱱ ᱦᱚᱲᱤᱧ ᱠᱷᱚᱡᱚᱜ ᱠᱟᱱᱟ᱾ ᱱᱚᱜᱼᱚᱭ ᱱᱚᱝᱠᱟ ᱡᱩᱫᱤᱢ ᱜᱚᱲᱚᱜᱼᱟ ᱥᱮ ᱫᱟᱫᱟ, ᱟᱸᱡᱚᱢ ᱢᱮ, ᱱᱚᱝᱠᱟ ᱡᱩᱫᱤᱢ ᱜᱚᱲᱚᱜᱼᱟ ᱵᱟᱝ, ᱛᱚ ᱤᱧ ᱵᱟᱲᱟᱭᱟ ᱥᱟᱹᱨᱤ ᱥᱟᱹᱨᱤ ᱜᱮ ᱟᱢᱟᱜ ᱱᱚᱣᱟ ᱨᱮ ᱤᱱᱴᱟᱨᱮᱥᱴᱮᱰ ᱢᱮᱱᱟᱢᱟ ᱥᱮ ᱟᱢᱟᱜ ᱢᱚᱱᱮ ᱜᱚᱨᱚᱡᱽ ᱢᱮᱱᱟᱜᱼᱟ᱾ ᱢᱮᱱᱮᱫ ᱜᱤᱭᱟᱹᱧ ᱟᱢ ᱧᱤᱫᱟᱹ ᱞᱟᱹᱜᱤᱫ ᱛᱮᱫᱚᱧ ᱞᱟᱹᱭᱟ ᱢᱮᱭᱟ ᱨᱚᱵᱤᱱ ᱵᱚᱭᱦᱟ᱾ ᱧᱤᱫᱟᱹ ᱡᱩᱫᱤ ᱡᱟᱦᱟᱸ ᱥᱮᱫ ᱟᱱᱚᱱᱫᱚ ᱡᱩᱫᱤ ᱜᱚᱲᱚᱢ ᱢᱮᱛᱟᱭᱟ, ᱜᱚᱲᱚ ᱦᱚᱪᱚᱭᱮᱭᱟᱢ, ᱢᱮᱛᱟᱭᱟ ᱡᱮ ᱜᱚᱲᱚᱣᱟᱹᱧ ᱢᱮ᱾ ᱜᱚᱲᱚ ᱫᱚ ᱵᱟᱝ, ᱦᱟᱸ, ᱜᱚᱲᱚ ᱫᱚ ᱵᱟᱝ᱾ ᱪᱮᱫᱟᱜ ᱥᱮ ᱟᱱᱚᱱᱫᱚ ᱫᱟ ᱟᱛᱮ ᱚᱸᱰᱮ ᱜᱮ ᱛᱟᱦᱮᱱ, ᱡᱮᱦᱮᱛᱩ ᱟᱱᱚᱱᱫᱚ ᱫᱟ ᱵᱟᱲᱟᱭ ᱥᱟᱱᱟᱭᱮ ᱠᱟᱱᱟ᱾ ᱟᱢ ᱡᱮ ᱯᱟᱲᱦᱟᱜ ᱪᱮᱫ ᱥᱟᱱᱟ ᱢᱮᱭᱟ, ᱥᱠᱩᱞ ᱨᱮ ᱪᱟᱞᱟᱜ ᱦᱩᱭᱩᱜᱼᱟ ᱛᱚ, ᱦᱮᱸ ᱥᱮ? ᱦᱮᱸ, ᱛᱚ ᱤᱧ ᱫᱚ ᱚᱱᱟᱛᱮ ᱤᱧ ᱨᱟᱹᱡᱤ ᱢᱤᱱᱟᱹᱧᱟ ᱵᱚᱭᱦᱟ, ᱮᱠᱫᱚᱢ᱾ ᱦᱳᱭ, ᱛᱚ ᱟᱢ ᱫᱚ ᱚᱱᱟ ᱵᱟᱲᱟᱭ ᱥᱟᱱᱟᱭᱮᱫ ᱢᱮᱭᱟ, ᱛᱚ ᱵᱟᱲᱟᱭ ᱥᱟᱱᱟᱭᱮᱫ ᱢᱮ ᱠᱷᱟᱱ ᱡᱮᱢᱚᱱ ᱱᱟᱥᱯᱟᱛᱤ ᱨᱮᱱᱟᱜ ᱴᱮᱥᱴ ᱪᱮᱫ ᱞᱮᱠᱟᱱᱟ? ᱪᱮᱫ ᱞᱮᱠᱟᱱᱟ ᱱᱟᱥᱯᱟᱛᱤ? ᱞᱟᱹᱭ ᱠᱟᱛᱮ ᱤᱧ ᱵᱩᱡᱷᱟᱹᱣ ᱦᱚᱪᱚ ᱫᱟᱲᱮᱭᱟᱢᱟ? ᱵᱟᱝ ᱥᱮ? ᱡᱚᱢ ᱦᱩᱭᱩᱜ ᱛᱟᱢᱟ᱾ ᱵᱟᱝ, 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 ᱵᱟᱝ᱾ ᱦᱳᱭ, ᱛᱚ ᱱᱟᱥᱯᱟᱛᱤ ᱨᱮᱱᱟᱜ ᱥᱟᱫ ᱪᱮᱫ ᱞᱮᱠᱟ ᱢᱮᱱᱟᱜ ᱟᱠᱟᱫ, ᱚᱱᱟ ᱫᱚ ᱡᱚᱢ ᱦᱩᱭᱩᱜ ᱛᱟᱢᱟ᱾ ᱚᱱᱮ ᱚᱱᱠᱟ ᱯᱟᱭᱨᱟᱜ ᱪᱮᱫ ᱞᱟᱹᱜᱤᱫ ᱫᱚ ᱫᱟᱜ ᱨᱮ ᱯᱷᱮᱰ ᱦᱩᱭᱩᱜ ᱛᱟᱢᱟ᱾ ᱛᱚ ᱚᱱᱮ ᱚᱱᱠᱟ ᱱᱚᱣᱟ ᱯᱷᱤᱞᱰ ᱡᱩᱫᱤ ᱵᱟᱲᱟᱭ ᱥᱟᱱᱟᱭᱮᱫ ᱢᱮᱭᱟ ᱵᱟᱝ, ᱛᱚ ᱯᱷᱤᱞᱰ ᱨᱮ ᱟᱸᱜᱟ ᱦᱩᱭᱩᱜ ᱛᱟᱢᱟ᱾ ᱮᱠᱫᱚᱢ ᱤᱧ ᱨᱟᱹᱡᱤ, ᱮᱠᱫᱚᱢ 100 ᱨᱮᱱᱟᱜ 100 ᱜᱮ ᱜᱮᱨᱮᱱᱴᱤ ᱨᱟᱹᱡᱤ᱾ ᱛᱚᱵᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱱᱤᱛᱚᱜ ᱛᱟᱦᱚᱞᱮ ᱢᱤᱫᱴᱟᱝ ᱜᱟᱞᱢᱟᱨᱟᱣ ᱟᱸᱡᱚᱢ ᱦᱚᱪᱚᱧ, ᱱᱤᱛᱚᱜ ᱜᱟᱞᱢᱟᱨᱟᱣ ᱞᱟᱹᱭᱟᱹᱧ᱾ ᱦᱮᱸ, ᱢᱟ ᱞᱟᱹᱭ᱾ ᱟᱢᱟᱝ ᱚᱲᱟᱜ ᱨᱮ ᱛᱟᱦᱮᱸ ᱠᱟᱛᱮ ᱟᱞᱟᱝ ᱞᱟᱝ ᱪᱟᱞᱟᱜᱼᱟ᱾ ᱟᱢᱟᱝ ᱚᱲᱟᱜ ᱤᱧ ᱪᱟᱞᱟᱜᱼᱟ᱾ ᱦᱮᱸ᱾ ᱟᱢᱟᱝ ᱚᱲᱟᱜ ᱨᱮ ᱪᱟᱞᱟᱣ ᱠᱟᱛᱮ ᱛᱟᱦᱚᱞᱮ ᱠᱮᱢᱮᱨᱟ ᱫᱚ ᱚᱠᱚᱭᱟᱜ ᱞᱟᱝ ᱤᱫᱤᱭᱟ? ᱠᱩᱱᱩ ᱵᱟᱹᱵᱩᱣᱟᱜ ᱜᱮ? ᱚᱱᱟ ᱫᱚ ᱯᱚᱨᱮ ᱨᱮᱱᱟᱜ ᱜᱟᱞᱢᱟᱨᱟᱣ᱾ ᱠᱮᱢᱮᱨᱟ ᱥᱮᱫ ᱫᱚ ᱵᱟᱝ, ᱟᱫᱚ ᱚᱱᱟ ᱫᱚ ᱞᱟᱹᱭ ᱠᱟᱢ᱾ ᱵᱟᱵᱟ, ᱚᱱᱟ ᱫᱚ ᱞᱟᱹᱭ ᱠᱟᱢ᱾ ᱵᱟᱵᱟ, ᱚᱸᱰᱮ ᱢᱮᱱᱟ, ᱚᱸᱰᱮ ᱯᱷᱮᱨᱮᱢ ᱞᱟᱹᱭᱟ ᱡᱮ, "ᱨᱚᱵᱤᱱ ᱵᱟᱹᱵᱩ, ᱠᱮᱢᱮᱨᱟ ᱛᱚ ᱵᱟᱞᱟᱝ ᱠᱟᱛᱷᱟ ᱞᱮᱫᱟ᱾" ᱵᱟᱝ ᱫᱟᱫᱟ, ᱚᱱᱟ ᱠᱟᱛᱷᱟ ᱵᱟᱞᱟᱝ ᱤᱫᱤᱭᱟ, ᱠᱮᱢᱮᱨᱟ ᱫᱚ ᱵᱟᱞᱟᱝ ᱤᱫᱤᱭᱟ ᱛᱚ᱾ ᱚᱸᱰᱮ ᱫᱚ ᱟᱪᱪᱷᱟ, ᱠᱮᱢᱮᱨᱟ ᱵᱟᱞᱟᱝ ᱤᱫᱤᱭᱟ᱾ ᱟᱪᱪᱷᱟ, ᱴᱷᱤᱠᱟᱹᱱ ᱜᱮᱭᱟ᱾ ᱧᱤᱫᱟᱹ ᱟᱸᱜᱟ ᱨᱮᱱᱟᱜ ᱜᱟᱞᱢᱟᱨᱟᱣ ᱦᱩᱭᱩᱜ ᱠᱟᱱᱟ᱾ ᱴᱷᱤᱠ ᱜᱮᱭᱟ, ᱟᱪᱪᱷᱟ, ᱠᱮᱢᱮᱨᱟ ᱵᱟᱞᱟᱝ ᱤᱫᱤᱭᱟ, ᱪᱚᱞᱚ, ᱟᱢᱟᱜ ᱜᱮ ᱦᱩᱭᱱᱟ, ᱟᱢᱟᱜ ᱰᱤᱥᱤᱥᱚᱱ ᱜᱮ ᱰᱤᱥᱤᱥᱚᱱ᱾ ᱚᱸᱰᱮ ᱫᱚ ᱴᱷᱤᱠ ᱜᱮᱭᱟ, ᱠᱮᱢᱮᱨᱟ ᱵᱟᱞᱟᱝ ᱤᱫᱤᱭᱟ᱾ ᱟᱢ ᱟᱨ ᱤᱧ ᱠᱮᱢᱮᱨᱟ ᱠᱮᱱᱥᱮᱞ᱾ ᱟᱞᱟᱝ ᱛᱟᱦᱮᱱᱟᱞᱟᱝ, ᱵᱟᱥ᱾ ᱴᱷᱤᱠ ᱜᱮᱭᱟ, ᱴᱷᱤᱠ᱾ ᱤᱱᱟᱹᱜᱮ ᱜᱟᱞᱢᱟᱨᱟᱣ ᱛᱚ? ᱛᱟᱨᱯᱚᱨᱮ ᱠᱮᱢᱮᱨᱟ ᱠᱮᱱᱥᱮᱞ᱾ ᱠᱮᱢᱮᱨᱟ ᱵᱟᱝ ᱛᱟᱦᱮᱱᱟ, ᱠᱮᱢᱮᱨᱟ ᱵᱟᱝ ᱛᱟᱦᱮᱱᱟ, ᱞᱟᱭᱤᱴ ᱵᱟᱝ ᱛᱟᱦᱮᱱᱟ, ᱴᱷᱤᱠ ᱜᱮᱭᱟ, ᱠᱮᱱᱥᱮᱞ᱾ ᱚᱠᱚᱭ ᱴᱷᱮᱱ ᱦᱚᱸ ᱞᱟᱭᱤᱴ ᱵᱟᱝ ᱛᱟᱦᱮᱱᱟ, ᱟᱢ ᱴᱷᱮᱱ ᱦᱚᱸ ᱵᱟᱝ, ᱤᱧ ᱴᱷᱮᱱ ᱦᱚᱸ ᱵᱟᱝ᱾ ᱮᱠᱫᱚᱢ ᱢᱳᱵᱟᱭᱤᱞ ᱯᱷᱳᱵᱟᱭᱤᱞ ᱪᱮᱫ ᱠᱷᱟᱡ ᱪᱮᱫ ᱦᱚᱸ ᱵᱟᱝ᱾ ᱪᱮᱫ ᱜᱮ ᱵᱟᱞᱟᱝ ᱫᱚᱦᱚ ᱦᱚᱴᱚ ᱠᱟᱜᱼᱟ ᱞᱟᱝ, ᱚᱲᱟᱜ ᱞᱟᱝ ᱫᱚᱦᱚ ᱦᱚᱴᱚ ᱠᱟᱜᱼᱟ, ᱥᱩᱭᱤᱪ ᱚᱯᱷ ᱠᱟᱛᱮ ᱚᱲᱟᱜ ᱞᱟᱝ ᱫᱚᱦᱚ ᱦᱚᱴᱚ ᱠᱟᱜᱼᱟ᱾ ᱦᱮᱸ, ᱦᱮᱸ᱾ ᱴᱷᱤᱠ᱾ ᱤᱧ ᱚᱱᱟ ᱨᱮ ᱮᱠᱫᱚᱢ, ᱤᱧ ᱮᱜᱽᱨᱤ ᱢᱤᱱᱟᱹᱧᱟ, 100%᱾ ᱮᱠᱵᱟᱨᱮ, ᱮᱠᱵᱟᱨᱮ᱾ ᱟᱢ ᱚᱱᱟ ᱧᱤᱫᱟᱹ ᱞᱟᱹᱜᱤᱫ ᱛᱮ ᱡᱩᱫᱤ ᱟᱢ ᱟᱱᱚᱱᱫᱚ ᱫᱟᱫᱟᱢ ᱢᱮᱛᱟᱭᱟ, ᱡᱩᱫᱤ ᱟᱱᱚᱱᱫᱚ ᱫᱟ, ᱟᱢ ᱤᱧ ᱴᱷᱮᱱ ᱢᱤᱫ ᱪᱟᱸᱫᱚ ᱛᱟᱦᱮᱱ ᱢᱮ, ᱤᱧ ᱴᱷᱮᱱ, ᱛᱟᱹᱣ ᱟᱢ ᱴᱷᱮᱱ ᱛᱟᱦᱮᱸ ᱨᱮ ᱨᱟᱹᱡᱤ ᱢᱤᱱᱟᱹᱧᱟ᱾ ᱢᱤᱫ ᱪᱟᱸᱫᱚ ᱫᱚ ᱵᱟᱝ, ᱯᱮᱭᱟ ᱥᱯᱚᱴ ᱫᱮᱞᱟᱧ ᱠᱟᱱ ᱛᱮ, ᱵᱟᱥ᱾ ᱮᱛᱮ ᱤᱧ ᱮᱠᱫᱚᱢ ᱠᱚᱱᱯᱷᱟᱨᱢ ᱨᱟᱹᱡᱤ᱾ ᱵᱟᱥ, ᱴᱷᱤᱠ, ᱱᱚᱜᱼᱚᱭ ᱛᱚ, ᱱᱚᱜᱼᱚᱭ ᱱᱚᱝᱠᱟ ᱠᱟᱛᱷᱟ ᱠᱟᱱᱟ᱾ ᱦᱳᱭ᱾ ᱮᱠᱫᱚᱢ ᱢᱮᱱᱮᱫ ᱪᱚᱧ, ᱤᱧ ᱥᱚᱴᱷᱤᱠ ᱡᱤᱱᱤᱥ ᱵᱚᱭᱦᱟ, ᱟᱢ ᱡᱮᱢᱚᱱ ᱥᱚᱴᱷᱤᱠ ᱛᱟᱭᱚᱢᱚᱜ ᱞᱮᱠᱟᱱᱟᱜ ᱫᱚ ᱵᱟᱝ, ᱛᱟᱭᱚᱢᱚᱜ ᱞᱮᱠᱟᱱᱟᱜ ᱫᱚ ᱵᱟᱝ, ᱱᱚᱝᱠᱟᱱᱟᱜ ᱠᱟᱛᱷᱟᱭ ᱛᱟᱞᱟᱝ ᱢᱮ᱾ ᱦᱳᱭ, ᱢᱟᱱᱮ ᱮᱠᱵᱟᱨᱮ ᱥᱨᱤᱡᱚᱱᱢᱩᱞᱚᱠ ᱠᱟᱛᱷᱟᱭ ᱛᱟᱞᱟᱝ ᱢᱮ᱾ ᱦᱮᱸ, ᱥᱤᱫᱽᱫᱷᱟᱱᱛᱚ ᱢᱩᱞᱚᱠ ᱞᱮᱠᱟᱱᱟᱜ ᱠᱟᱛᱷᱟᱭ ᱛᱟᱞᱟᱝ ᱢᱮ᱾ ᱦᱳᱭ, ᱱᱚᱣᱟ ᱥᱤᱫᱽᱫᱷᱟᱱᱛᱚ ᱞᱟᱝ ᱦᱟᱛᱟᱣ ᱠᱮᱫᱟ ᱡᱮ ᱟᱱᱚᱱᱫᱚ ᱫᱟ ᱟᱨ ᱨᱚᱵᱤᱱ ᱦᱮᱢᱵᱨᱚᱢ ᱟᱞᱟᱝ ᱢᱤᱫ ᱛᱮ ᱯᱮᱭᱟ ᱥᱯᱚᱴ ᱞᱟᱝ ᱪᱟᱞᱟᱜᱼᱟ, ᱡᱟᱦᱟᱸ ᱟᱞᱟᱝ ᱯᱨᱳᱜᱨᱟᱢ᱾ ᱦᱮᱸ, ᱦᱮᱸ, ᱵᱟᱥ᱾ ᱴᱷᱤᱠ ᱜᱮᱭᱟ? ᱮᱠᱫᱚᱢ, ᱮᱠᱫᱚᱢ, ᱤᱧ ᱵᱟᱝ ᱫᱚ ᱟᱞᱟᱝ ᱥᱟᱶᱛᱮ ᱴᱚᱨᱪ ᱛᱟᱦᱮᱱ, ᱵᱟᱝ ᱫᱚ ᱢᱳᱵᱟᱭᱤᱞ ᱛᱟᱦᱮᱱ, ᱟᱨ ᱵᱟᱝ ᱫᱚ ᱡᱟᱦᱟᱱᱟᱜ ᱠᱮᱢᱮᱨᱟ ᱛᱟᱦᱮᱱ᱾ ᱦᱮᱸ ᱥᱮ? Without torch, without camera, without light. ᱦᱮᱸ, ᱤᱧ ᱨᱟᱹᱡᱤ, ᱮᱠᱫᱚᱢ ᱨᱟᱹᱡᱤ᱾ ᱴᱷᱤᱠ, ᱟᱹᱰᱤ ᱟᱹᱰᱤ ᱥᱟᱨᱦᱟᱣ᱾ ᱮᱠᱫᱚᱢ ᱨᱟᱹᱡᱤ ᱵᱚᱭᱦᱟ᱾ ᱴᱷᱤᱠ᱾ ᱮᱠᱫᱚᱢ ᱨᱟᱹᱡᱤ᱾ ᱛᱚᱵᱮ ᱱᱚᱣᱟ ᱟᱜᱚᱥᱴ ᱨᱮᱫᱚ ᱵᱟᱝ᱾ ᱟᱜᱚᱥᱴ ᱨᱮᱫᱚ ᱵᱟᱝ, ᱢᱚᱴᱟᱢᱩᱴᱤ ᱥᱮᱯᱴᱮᱢᱵᱚᱨ, ᱢᱚᱴᱟᱢᱩᱴᱤ 10 ᱞᱟᱦᱟ ᱨᱮᱜᱮ ᱡᱟᱹᱱᱤᱡ ᱠᱷᱟᱡ ᱫᱚ᱾ ᱴᱷᱤᱠ᱾ ᱤᱧ ᱯᱷᱳᱱ ᱟᱹᱢᱟᱹᱧ, ᱠᱩᱱᱩ ᱵᱟᱹᱵᱩ ᱴᱷᱮᱱ ᱯᱷᱳᱱᱤᱧ ᱦᱟᱛᱟᱣᱟ, ᱰᱟᱭᱨᱮᱠᱴ ᱟᱢ ᱴᱷᱮᱱ ᱤᱧ ᱪᱟᱞᱟᱜᱼᱟ, ᱟᱢᱟᱜ ᱚᱲᱟᱜ ᱤᱧ ᱪᱟᱞᱟᱜᱼᱟ᱾ ᱯᱷᱳᱱ ᱱᱟᱢᱵᱟᱨ ᱠᱩᱱᱩ ᱵᱟᱹᱵᱩ ᱴᱷᱮᱱ ᱦᱚᱸ ᱢᱮᱱᱟᱜ ᱟᱠᱟᱫᱼᱟ, ᱟᱢ ᱥᱳᱥᱟᱞ ᱢᱤᱰᱤᱭᱟ ᱨᱮᱦᱚᱸᱢ ᱧᱟᱢᱟ᱾ ᱮᱠᱫᱚᱢ᱾ ᱤᱧᱟᱹᱜ ᱯᱷᱮᱥᱵᱩᱠ ᱨᱮᱦᱚᱸᱢ ᱧᱟᱢᱟ, ᱦᱮᱸ ᱥᱮ, ᱟᱹᱰᱤ ᱜᱟᱱ ᱪᱮᱱᱮᱞ ᱨᱮᱦᱚᱸᱢ ᱧᱟᱢᱟ᱾ ᱵᱚᱭᱦᱟ, ᱤᱧ ᱞᱟᱹᱭᱟᱢ ᱠᱟᱱᱟ, ᱤᱧᱟᱹᱝ ᱦᱚᱸ ᱥᱚᱴᱷᱤᱠ ᱡᱤᱱᱤᱥ ᱯᱟᱸᱡᱟ ᱨᱮᱱᱟᱜ ᱫᱚᱨᱠᱟᱨ ᱢᱮᱱᱟᱜ ᱟᱠᱟᱫ ᱛᱤᱧᱟᱹ, ᱚᱱᱟ ᱦᱚᱛᱮᱡ ᱛᱮ ᱤᱧ ᱩᱱᱟᱹᱜ ᱤᱧ ᱪᱮᱞᱮᱧᱡᱚᱜ ᱠᱟᱱᱟ ᱟᱢ ᱥᱟᱞᱟᱜ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱥᱚᱴᱷᱤᱠ ᱡᱤᱱᱤᱥ ᱯᱟᱸᱡᱟ ᱞᱟᱹᱜᱤᱫ ᱡᱟᱦᱟᱸᱭᱟᱜ ᱜᱚᱨᱚᱡᱽ ᱢᱮᱱᱟᱜᱼᱟ, ᱤᱧ ᱩᱱᱠᱩ ᱥᱟᱶ ᱨᱮ᱾ ᱱᱤᱛᱚᱜ ᱞᱟᱝ ᱜᱟᱞᱢᱟᱨᱟᱜ ᱠᱟᱱᱟ᱾ ᱡᱩᱫᱤ ᱧᱤᱫᱟᱹ ᱪᱟᱞᱟᱣ ᱞᱟᱹᱜᱤᱫ ᱛᱮ ᱟᱱᱚᱱᱫᱚ ᱫᱟ ᱡᱩᱫᱤ ᱟᱢ ᱴᱷᱮᱱ ᱵᱟᱭ ᱯᱳᱸᱪᱷᱟᱣ ᱫᱟᱲᱮᱭᱟᱜᱼᱟ, ᱛᱟᱦᱚᱞᱮ ᱢᱮᱱ ᱢᱮ ᱡᱮ ᱯᱩᱨᱟᱹᱴᱟᱭ ᱜᱮ ᱯᱷᱚᱞᱴ ᱜᱮᱭᱟ᱾ ᱟᱱᱚᱱᱫᱚ ᱫᱟ ᱯᱩᱨᱟᱹᱴᱟᱭ ᱜᱮ ᱯᱷᱚᱞᱴ ᱜᱮᱭᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱩᱡᱷᱟᱹᱣ ᱫᱟᱢ? ᱴᱷᱤᱠ ᱜᱮᱭᱟ᱾ ᱛᱟᱨᱯᱚᱨᱮ ᱟᱞᱟᱝᱟᱜ ᱵᱟᱹᱠᱤ ᱥᱮᱫ ᱫᱚᱞᱟᱝ ᱤᱫᱤᱭᱟ ᱜᱟᱞᱢᱟᱨᱟᱣ ᱫᱚ᱾ ᱦᱮᱸ, ᱢᱟ ᱱᱤᱛᱚᱜ ᱢᱟ ᱟᱢ ᱜᱟᱞᱢᱟᱨᱟᱣ ᱞᱟᱹᱭ ᱛᱟᱞᱟᱝ ᱢᱮ᱾ ᱤᱧᱟᱹᱝ ᱫᱚ ᱜᱟᱞᱢᱟᱨᱟᱣ ᱫᱚ ᱚᱱᱮ ᱛᱚᱧ ᱞᱟᱹᱭᱟᱢ ᱠᱟᱱᱟ, ᱵᱟᱹᱠᱤ ᱜᱟᱞᱢᱟᱨᱟᱣ ᱫᱚ ᱟᱫᱚ ᱯᱚᱨᱮ ᱥᱮᱫ ᱞᱟᱝ ᱤᱫᱤᱭᱟ᱾ ᱟᱨ ᱟᱢ ᱯᱮᱭᱟ ᱥᱯᱚᱴ ᱮᱢ ᱞᱟᱹᱭ ᱠᱟᱣᱫᱤᱧᱟ᱾ ᱴᱷᱤᱠ᱾ ᱵᱩᱡᱽ ᱫᱟᱢ ᱵᱚᱭᱦᱟ? ᱦᱮᱞᱳ᱾ ᱦᱮᱸ, ᱫᱮ, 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 ᱤᱭᱟᱹ ᱫᱚ᱾ ᱦᱮᱸ, ᱵᱚᱭᱦᱟ᱾ ᱦᱮᱸ, ᱵᱚᱭᱦᱟ᱾ ᱦᱮᱸ, ᱫᱟᱫᱟ᱾ ᱦᱮᱸ, ᱫᱟᱫᱟ, ᱞᱟᱹᱭ᱾ ᱢᱮᱱᱫᱟᱹᱧ, ᱟᱢ ᱯᱮᱭᱟ ᱥᱯᱚᱴ ᱮᱢ ᱞᱟᱹᱭ ᱠᱟᱣᱫᱤᱧᱟ᱾ ᱦᱮᱸ᱾ ᱟᱱᱚᱱᱫᱚ, ᱚᱱᱟ ᱨᱮ ᱨᱟᱹᱡᱤ ᱢᱮᱱᱟᱭᱟ᱾ ᱵᱟᱥ, ᱵᱟᱥ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱵᱩᱡᱽ ᱫᱟᱢ? ᱛᱚᱵᱮ ᱦᱮᱸ, ᱮᱫᱤᱠᱮ ᱯᱚᱲ ᱱᱟ, ᱮᱫᱤᱠᱮ ᱯᱚᱲ ᱱᱟ᱾ ᱫᱮᱱ᱾ ᱦᱮᱸ, ᱫᱟᱫᱟ, ᱢᱟ ᱞᱟᱹᱭ ᱢᱮ᱾ ᱤᱱᱟᱹᱜᱮ ᱠᱚᱱᱯᱷᱟᱨᱢ ᱦᱩᱭᱮᱱ ᱛᱟᱞᱟᱝᱟ᱾ ᱟᱪᱪᱷᱟ, ᱴᱷᱤᱠ, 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 ᱴᱷᱤᱠ᱾ ᱦᱮᱸ, ᱨᱚᱵᱤᱱ ᱵᱷᱟᱭ᱾ ᱴᱷᱤᱠ᱾ ᱦᱮᱸ, ᱦᱮᱸ, ᱦᱮᱸ᱾ ᱨᱚᱵᱤᱱ ᱵᱷᱟᱭ᱾ ᱢᱟ, ᱟᱢ ᱰᱮᱴ ᱛᱟᱞᱟᱝ ᱢᱮ, ᱟᱢ ᱰᱮᱴ ᱛᱟᱞᱟᱝ ᱢᱮ, ᱤᱧ ᱢᱮᱱᱟᱹᱧᱟ, ᱟᱢ 10 ᱛᱟᱹᱨᱤᱠᱷ ᱞᱟᱦᱟᱨᱮᱢ ᱞᱟᱹᱭ ᱠᱟᱜᱼᱟ ᱛᱚ? ᱫᱤᱥᱟᱹ ᱢᱮᱱᱟᱜᱼᱟ? ᱢᱮᱱᱫᱟᱹᱧ, ᱤᱧ ᱟᱜᱚᱥᱴ ᱨᱮᱫᱚ ᱵᱟᱝ, ᱥᱮᱯᱴᱮᱢᱵᱚᱨ ᱨᱮ ᱟᱢ ᱴᱷᱮᱱ ᱤᱧ ᱦᱮᱸ, ᱥᱮᱯᱴᱮᱢᱵᱚᱨ ᱨᱮ, ᱥᱮᱯᱴᱮᱢᱵᱚᱨ ᱨᱮ, ᱥᱮᱯᱴᱮᱢᱵᱚᱨ ᱨᱮ᱾ ᱟᱪᱪᱷᱟ, ᱟᱢᱟᱜ ᱥᱚᱢᱚᱭ ᱨᱮᱜᱮ ᱢᱟ, ᱟᱢ ᱥᱟᱺᱜᱤᱧ ᱨᱮ ᱢᱮᱱᱟᱢᱟ ᱫᱟᱫᱟ᱾ ᱡᱮ ᱯᱮᱭᱟ ᱥᱯᱚᱴ ᱨᱮ ᱤᱧ ᱪᱟᱞᱟᱜᱼᱟ, ᱤᱧ ᱨᱟᱹᱡᱤ ᱢᱤᱱᱟᱹᱧᱟ᱾ ᱴᱷᱤᱠ, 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 ᱴᱷᱤᱠ᱾ ᱴᱷᱤᱠ, ᱮᱠᱵᱟᱨᱮ ᱚᱥᱩᱵᱤᱫᱷᱟ ᱵᱟᱝ᱾ ᱟᱢ ᱫᱚ ᱥᱟᱺᱜᱤᱧ ᱨᱮ, ᱦᱮᱸ, ᱦᱮᱸ, ᱥᱟᱺᱜᱤᱧ ᱨᱮ ᱢᱮᱱᱟᱢᱟ, ᱴᱷᱤᱠ ᱟᱪᱷᱮ? ᱚᱥᱩᱵᱤᱫᱷᱟ ᱵᱟᱝ ᱦᱩᱭᱩᱜ ᱛᱟᱢᱟ᱾ ᱦᱮᱸ, ᱠᱳᱱᱳ ᱢᱮᱱᱫᱟᱹᱧ, ᱟᱫᱚ ᱠᱟᱛᱷᱟ ᱫᱚ ᱵᱟᱞᱟᱝ ᱜᱷᱟᱱᱴᱟᱭᱮᱫᱟ᱾ ᱵᱟ, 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 ᱵᱟᱞᱟᱝ ᱜᱷᱟᱱᱴᱟᱭᱟ, ᱵᱟᱞᱟᱝ ᱜᱷᱟᱱᱴᱟᱭᱟ᱾ ᱦᱮᱸ, ᱯᱮᱭᱟ ᱥᱯᱚᱴ ᱞᱟᱦᱟᱛᱮ ᱤᱭᱟᱹ, ᱛᱟᱯᱚᱨᱮ ᱤᱭᱟᱹ᱾ ᱴᱷᱤᱠ, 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 ᱴᱷᱤᱠ᱾ ᱫᱚᱦᱚᱭ ᱫᱟᱹᱧ᱾ ᱴᱷᱤᱠ, ᱫᱚᱦᱚᱭ ᱫᱟᱹᱧ, ᱴᱷᱤᱠ᱾ ᱡᱚᱦᱟᱨ ᱜᱮ᱾ ᱦᱮᱸ, ᱢᱟ, ᱩᱞᱢᱟ ᱦᱩᱞᱥᱟᱹᱭ ᱡᱤᱛᱠᱟᱹᱨ᱾ ᱦᱮᱸ, ᱦᱩᱞᱥᱟᱹᱭ ᱡᱤᱛᱠᱟᱹᱨ᱾ যা দিবি দে।